ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱤᱸᱜᱟᱹᱲ᱾ ᱪᱚᱞᱚ, ᱚᱠᱛᱚ ᱵᱟᱝ ᱵᱤᱞᱚᱢ ᱠᱟᱛᱮ ᱛᱮᱦᱮᱧᱟᱜ ᱠᱞᱟᱥ ᱫᱚᱵᱚᱱ ᱮᱛᱚᱦᱚᱵ ᱢᱟ᱾ ᱞᱟᱦᱟ ᱫᱤᱱ ᱚᱱᱟ ᱚᱦᱚᱢ ᱥᱞᱳᱠ ᱵᱚᱱ ᱯᱟᱲᱦᱟᱜ ᱠᱟᱱ ᱛᱟᱦᱮᱸᱱ, ᱩᱱ ᱚᱠᱛᱚ ᱜᱮ ᱠᱤᱪᱷᱩ ᱴᱮᱠᱱᱤᱠᱮᱞ ᱯᱷᱚᱞᱴ ᱦᱩᱭ ᱠᱟᱱ ᱛᱟᱦᱮᱸᱱᱟ, ᱚᱱᱟ ᱠᱷᱟᱹᱛᱤᱨ ᱵᱟᱵᱚᱱ ᱠᱚᱱᱴᱤᱱᱤᱭᱩ ᱞᱮᱫᱟ᱾ ᱛᱟᱦᱚᱞᱮ ᱠᱷᱟᱱ ᱫᱚ ᱱᱚᱰᱮ ᱠᱷᱚᱱ ᱜᱮᱵᱚᱱ ᱥᱩᱨᱩᱭ ᱢᱟ ᱦᱟᱸᱜ, ᱡᱮ ᱚᱦᱚᱢ ᱞᱚ ᱫᱚ ᱪᱮᱫ ᱠᱟᱱᱟ? ᱚᱦᱚᱢ ᱞᱚ, Ohm's law state that the current flow through a conductor, ᱢᱟᱱᱮ ᱪᱮᱫ ᱢᱮᱱᱫᱟᱭ? ᱡᱮ ᱡᱟᱦᱟᱸ ᱠᱟᱨᱮᱱᱴ ᱯᱷᱞᱳᱜ ᱠᱟᱱᱟ ᱛᱷᱨᱩ ᱠᱚᱱᱰᱟᱠᱴᱚᱨ, ᱢᱟᱱᱮ ᱠᱚᱱᱰᱟᱠᱴᱚᱨ ᱫᱚ ᱡᱟᱦᱟᱸ ᱚᱠᱟᱴᱟᱜ ᱵᱚᱱ ᱢᱮᱛᱟᱜ ᱠᱟᱱᱟ, ᱡᱟᱦᱟᱸ ᱢᱟᱫᱽᱫᱷᱚᱢ ᱛᱮ ᱠᱟᱨᱮᱱᱴ ᱯᱷᱞᱳᱜᱼᱟ ᱟᱨᱠᱤ, between two point is directly proportional to the voltage, ᱡᱟᱦᱟᱸ ᱫᱚ ᱯᱨᱚᱯᱳᱨᱥᱚᱱᱟᱞ ᱢᱮᱱᱛᱮ ᱫᱚᱵᱚᱱ ᱢᱮᱛᱟᱜ ᱠᱟᱱᱟ ᱪᱮᱫ? ᱡᱮ ᱥᱚᱢᱟᱱᱩᱯᱟᱛᱤᱠ ᱟᱨᱠᱤ, to the voltage across the two point and inversely proportional to the resistance of the conductor. ᱛᱟᱦᱞᱮ ᱡᱟᱦᱟᱸ ᱠᱟᱨᱮᱱᱴ ᱯᱷᱞᱳᱜ ᱠᱟᱱᱟ ᱚᱱᱟ ᱫᱚ, ᱥᱚᱨᱤ, ᱡᱟᱦᱟᱸ ᱠᱟᱨᱮᱱᱴ ᱯᱷᱞᱳᱜ ᱠᱟᱱᱟ ᱚᱱᱟ ᱫᱚ ᱪᱮᱫ ᱢᱮᱱᱫᱟ? ᱡᱮ ᱵᱷᱳᱞᱴᱮᱡᱽ ᱥᱟᱶᱛᱮ ᱰᱟᱭᱨᱮᱠᱴᱞᱤ ᱯᱨᱚᱯᱳᱨᱥᱚᱱᱟᱞ, ᱢᱟᱱᱮ ᱡᱟᱦᱟᱸ ᱛᱤᱱᱟᱹᱜ ᱠᱟᱨᱮᱱᱴ ᱯᱷᱞᱳᱜᱼᱟ, ᱢᱟᱱᱮ ᱠᱟᱨᱮᱱᱴ ᱡᱩᱫᱤ ᱮᱠᱪᱩᱭᱮᱞᱤ ᱫᱚ ᱪᱮᱫ ᱦᱩᱭᱩᱜᱼᱟ ᱡᱮ ᱵᱷᱳᱞᱴᱮᱡᱽ ᱯᱨᱚᱯᱳᱨᱥᱚᱱᱟᱞ ᱴᱩ ᱠᱟᱨᱮᱱᱴ, ᱢᱟᱱᱮ ᱮᱠᱪᱩᱭᱮᱞᱤ ᱞᱮᱸᱜᱟ ᱥᱮᱱ ᱫᱚ ᱚᱠᱟᱴᱟᱜ ᱵᱚᱱ ᱚᱞ ᱛᱟᱦᱮᱱᱟ? ᱡᱮ ᱥᱚᱵ ᱥᱚᱢᱚᱭ ᱚᱱᱟ ᱫᱚ ᱠᱚᱡᱽ, ᱟᱨ ᱨᱟᱭᱤᱴ ᱥᱟᱭᱤᱰ ᱫᱚ ᱡᱟᱦᱟᱸ ᱵᱚᱱ ᱚᱞ ᱛᱟᱦᱮᱱᱟ ᱚᱱᱟ ᱫᱚ ᱤᱯᱷᱮᱠᱴ᱾ ᱡᱮ ᱠᱟᱨᱮᱱᱴ ᱪᱮᱫᱟᱜ ᱯᱷᱞᱳᱜᱼᱟ? ᱠᱟᱨᱮᱱᱴ ᱯᱷᱞᱳᱜᱼᱟ ᱡᱩᱫᱤ ᱡᱚᱛᱚᱠᱷᱚᱱ ᱵᱟᱝ ᱵᱷᱳᱞᱴᱮᱡᱽ ᱰᱤᱯᱷᱟᱨᱮᱱᱥ ᱛᱟᱦᱮᱱᱟ ᱛᱚᱛᱚᱠᱷᱚᱱ ᱠᱟᱨᱮᱱᱴ ᱵᱟᱝ ᱯᱷᱞᱳᱜᱼᱟ᱾ ᱠᱟᱨᱮᱱᱴ ᱯᱷᱞᱳ ᱞᱟᱹᱜᱤᱫ ᱡᱮᱠᱳᱱᱳ ᱡᱤᱱᱤᱥ ᱯᱷᱞᱳᱜᱼᱟ, ᱢᱟᱱᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜᱼᱟ ᱛᱤᱱᱨᱮ? ᱡᱮ ᱡᱚᱛᱚᱠᱷᱚᱱ ᱚᱸᱰᱮ ᱠᱤᱪᱷᱩ ᱰᱤᱯᱷᱟᱨᱮᱱᱥ ᱛᱟᱦᱮᱱᱟ᱾ ᱡᱮᱢᱚᱱ ᱫᱟᱜ ᱜᱮ ᱡᱩᱫᱤ ᱵᱚᱱ ᱯᱷᱞᱳᱭᱟ, ᱛᱟᱦᱞᱮ ᱪᱮᱛᱟᱱ ᱠᱷᱚᱱᱟᱜ ᱞᱟᱛᱟᱨ ᱥᱮᱱ ᱦᱤᱡᱩᱜᱼᱟ, ᱛᱟᱦᱞᱮ ᱚᱸᱰᱮᱱᱟᱜ ᱰᱤᱯᱷᱟᱨᱮᱱᱥ ᱢᱮᱱᱟᱜ ᱟᱠᱟᱫᱟ ᱡᱮ ᱪᱮᱛᱟᱱ ᱦᱟᱭ ᱵᱷᱳᱞᱴᱮᱡᱽ ᱭᱟ ᱦᱟᱭ ᱵᱷᱳᱞᱴᱮᱡᱽ ᱠᱷᱚᱱ ᱞᱳ ᱵᱷᱳᱞᱴᱮᱡᱽ᱾ ᱛᱟᱦᱞᱮ ᱚᱱᱠᱟᱜᱮ ᱠᱟᱨᱮᱱᱴ ᱦᱚᱸ ᱡᱟᱦᱟᱸ ᱯᱷᱞᱳᱜᱼᱟ, ᱚᱱᱟ ᱫᱚ ᱪᱮᱫ ᱢᱮᱱᱫᱟ? ᱡᱮ ᱵᱷᱳᱞᱴᱮᱡᱽ ᱥᱟᱶᱛᱮ ᱰᱟᱭᱨᱮᱠᱴᱞᱤ ᱯᱨᱚᱯᱳᱨᱥᱚᱱᱟᱞ, ᱢᱟᱱᱮ ᱥᱚᱢᱟᱱᱩᱯᱟᱛᱤᱠ, ᱟᱨ ᱨᱮᱡᱤᱥᱴᱮᱱᱥ ᱥᱟᱶ, ᱛᱟᱦᱞᱮ ᱚᱱᱟ ᱨᱮᱡᱤᱥᱴᱮᱱᱥ ᱥᱟᱶ ᱤᱱᱵᱷᱟᱨᱥᱞᱤ ᱯᱨᱚᱯᱳᱨᱥᱚᱱᱟᱞ, ᱢᱟᱱᱮ ᱡᱟᱦᱟᱸ ᱛᱤᱱᱟᱹᱜ ᱨᱮᱡᱤᱥᱴᱮᱱᱥ ᱡᱩᱫᱤ ᱵᱟᱹᱲᱛᱤᱜᱼᱟ, ᱛᱟᱦᱞᱮ ᱠᱟᱨᱮᱱᱴ ᱠᱚᱢ ᱯᱷᱞᱳᱜᱼᱟ, ᱟᱨ ᱨᱮᱡᱤᱥᱴᱮᱱᱥ ᱡᱩᱫᱤ ᱠᱚᱢᱚᱜᱼᱟ, ᱛᱟᱦᱞᱮ ᱠᱟᱨᱮᱱᱴ ᱵᱮᱥᱤ ᱯᱷᱞᱳᱜᱼᱟ᱾ ᱟᱪᱪᱷᱟ, ᱨᱮᱡᱤᱥᱴᱮᱱᱥ ᱢᱮᱱᱛᱮ ᱫᱚ ᱚᱠᱟᱴᱟᱜ ᱵᱚᱱ ᱵᱩᱡᱟ? ᱨᱮᱡᱤᱥᱴᱮᱱᱥ ᱢᱟᱱᱮ ᱦᱩᱭᱩᱜ ᱠᱟᱱᱟ ᱨᱳᱫᱷ᱾ ᱨᱮᱡᱤᱥᱴᱮᱱᱥ ᱢᱟᱱᱮ ᱫᱚ ᱦᱩᱭᱩᱜ ᱠᱟᱱᱟ ᱨᱳᱫᱷ᱾ ᱨᱳᱫᱷ ᱢᱮᱱᱛᱮ ᱫᱚ ᱚᱠᱟᱴᱟᱜ ᱵᱚᱱ ᱵᱩᱡᱟ? ᱭᱟ ᱨᱳᱫᱷ ᱫᱚ ᱚᱠᱟᱴᱟᱜ? ᱡᱮ resistance is a property of a material that resist the flow of electric current. ᱢᱟᱱᱮ ᱪᱮᱫ? ᱡᱮ ᱨᱮᱡᱤᱥᱴᱮᱱᱥ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱮ ᱢᱤᱫᱴᱮᱱ ᱢᱮᱴᱮᱨᱤᱭᱟᱞ ᱨᱮᱱᱟᱜ ᱠᱤᱪᱷᱩ, ᱢᱟᱱᱮ ᱡᱮ ᱠᱳᱱᱳ ᱢᱮᱴᱮᱨᱤᱭᱟᱞ ᱨᱮᱱᱟᱜ ᱯᱨᱚᱯᱟᱨᱴᱤ, ᱡᱟᱦᱟᱸ ᱫᱚ ᱠᱟᱨᱮᱱᱴ ᱯᱷᱞᱳ ᱫᱚ ᱪᱤᱠᱟᱹᱭᱮᱫᱟᱭ? ᱨᱮᱡᱤᱥᱴ ᱮᱫᱟᱭ, ᱢᱟᱱᱮ ᱵᱟᱫᱷᱟᱭ ᱮᱢᱟᱜ ᱠᱟᱱᱟ᱾ ᱡᱮᱢᱚᱱ ᱨᱟᱥᱛᱟ ᱨᱮ ᱵᱮᱥᱤᱨ ᱵᱷᱟᱜᱽ ᱥᱚᱢᱚᱭ, ᱨᱟᱥᱛᱟ ᱨᱮ ᱡᱚᱠᱷᱚᱱ ᱜᱮᱵᱚᱱ ᱪᱟᱞᱟᱜᱼᱟ, ᱛᱟᱦᱞᱮ ᱨᱟᱥᱛᱟ ᱨᱮᱵᱚᱱ ᱧᱮᱞᱟ ᱡᱮ ᱨᱟᱥᱛᱟ ᱨᱮ ᱠᱚᱛᱷᱟ, ᱢᱟᱱᱮ ᱠᱳᱱᱳ ᱠᱳᱱᱳ ᱡᱟᱭᱜᱟ ᱨᱮ ᱵᱟᱢᱯ ᱠᱚ ᱮᱢᱟᱜ ᱠᱟᱱᱟ, ᱵᱟᱢᱯ ᱢᱟᱱᱮ ᱵᱟᱢᱯᱟᱨ ᱭᱟ ᱵᱮᱨᱤᱭᱟᱨ ᱡᱟᱦᱟᱸ ᱠᱚ ᱢᱮᱛᱟᱜ ᱠᱟᱱᱟ᱾ ᱟᱨ ᱚᱱᱠᱟᱜᱮ ᱨᱮᱡᱤᱥᱴᱮᱱᱥ ᱦᱚᱸ ᱪᱮᱫ ᱠᱟᱱᱟ? ᱡᱮ ᱠᱟᱨᱮᱱᱴ ᱯᱷᱞᱳᱜᱼᱟ, ᱡᱮ ᱠᱟᱨᱮᱱᱴ ᱡᱚᱠᱷᱚᱱ ᱜᱮ ᱪᱟᱞᱟᱜᱼᱟ, ᱚᱱᱟ ᱠᱟᱨᱮᱱᱴ ᱯᱷᱞᱳ ᱞᱟᱹᱜᱤᱫ ᱵᱟᱫᱷᱟᱭ ᱮᱢᱚᱜ ᱛᱟᱦᱮᱱᱟ, ᱚᱱᱟ ᱜᱮᱠᱚ ᱢᱮᱛᱟᱜ ᱠᱟᱱᱟ ᱨᱮᱡᱤᱥᱴᱮᱱᱥ᱾ ᱛᱟᱦᱚᱞᱮ ᱱᱚᱰᱮ ᱠᱷᱚᱱᱟᱜ ᱪᱮᱫ ᱵᱚᱱ ᱧᱮᱞ ᱮᱫᱟ? ᱳᱦᱢᱥ ᱞᱚ, ᱢᱟᱱᱮ V proportional two ᱪᱮᱫ ᱦᱩᱭᱩᱜ ᱠᱟᱱᱟ? V proportional to I R, V proportional to I ᱢᱟᱱᱮ ᱦᱩᱭᱩᱜ ᱠᱟᱱᱟ ᱡᱟᱦᱟᱸ ᱛᱤᱱᱟᱹᱜ ᱵᱷᱳᱞᱴᱮᱡᱽ ᱰᱤᱯᱷᱟᱨᱮᱱᱥ ᱦᱩᱭᱩᱜᱼᱟ, ᱤᱱᱟᱹᱜ ᱜᱮ ᱠᱟᱨᱮᱱᱴ ᱯᱷᱞᱳᱜᱼᱟ᱾ ᱛᱟᱦᱚᱞᱮ ᱱᱚᱜᱼᱚᱭ ᱞᱟᱝ ᱡᱮ ᱯᱨᱚᱯᱳᱨᱥᱚᱱᱟᱞ ᱴᱩ ᱠᱤᱝᱵᱟ ᱱᱚᱜᱼᱚᱭ ᱡᱮ ᱡᱟᱦᱟᱸ ᱥᱚᱢᱟᱱᱩᱯᱟᱛᱤᱠ ᱵᱚᱱ ᱢᱮᱛᱟᱜ ᱠᱟᱱᱟ, ᱱᱚᱣᱟ ᱡᱚᱠᱷᱚᱱ ᱵᱚᱱ ᱚᱪᱚᱜᱟ, ᱛᱟᱦᱞᱮ V, ᱱᱚᱣᱟ ᱯᱨᱚᱯᱳᱨᱥᱚᱱᱟᱞ ᱠᱷᱚᱱᱟᱜ ᱡᱚᱠᱷᱚᱱ ᱜᱮᱵᱚᱱ ᱤᱠᱩᱭᱟᱞᱥ ᱴᱩ ᱵᱚᱱ ᱟᱹᱜᱩᱭᱟ, ᱛᱟᱦᱞᱮ V ᱢᱤᱫᱴᱮᱱ ᱠᱚᱱᱥᱴᱮᱱᱴ ᱵᱚᱱ ᱵᱟᱹᱭᱥᱟᱹᱣ ᱛᱟᱦᱮᱱᱟ, ᱢᱟᱱᱮ ᱫᱷᱨᱩᱵᱚᱠ ᱢᱤᱫᱴᱮᱱ, ᱛᱟᱦᱞᱮ ᱚᱱᱟ ᱫᱚ ᱦᱩᱭᱩᱜ ᱠᱟᱱᱟ R᱾ ᱡᱩᱫᱤ R ᱫᱷᱨᱩᱵᱚᱠ ᱵᱚᱱ ᱵᱟᱹᱭᱥᱟᱹᱣ ᱮᱫᱟ, ᱛᱟᱦᱞᱮ ᱡᱟᱦᱟᱸ ᱛᱤᱱᱟᱹᱜ ᱠᱟᱨᱮᱱᱴ ᱯᱷᱞᱳᱜ ᱠᱟᱱᱟ, ᱠᱟᱨᱮᱱᱴ is proportional two, ᱱᱟ, ᱵᱷᱳᱞᱴᱮᱡᱽ ᱯᱨᱚᱯᱳᱨᱥᱚᱱᱟᱞ ᱴᱩ ᱠᱟᱨᱮᱱᱴ᱾ ᱛᱟᱦᱞᱮ ᱚᱱᱟ ᱡᱮ ᱯᱨᱚᱯᱳᱨᱥᱚᱱᱟᱞ ᱴᱩ ᱡᱚᱠᱷᱚᱱ ᱜᱮᱵᱚᱱ ᱚᱪᱚᱜᱟ, ᱚᱱᱟ ᱯᱨᱚᱯᱳᱨᱥᱚᱱᱟᱞ ᱴᱩ ᱚᱪᱚᱜ ᱞᱟᱹᱜᱤᱫ ᱛᱮ ᱢᱤᱫᱴᱮᱱ ᱫᱷᱨᱩᱵᱚᱠ ᱵᱚᱱ ᱵᱟᱹᱭᱥᱟᱹᱣ ᱛᱟᱦᱮᱱᱟ᱾ ᱱᱚᱣᱟ ᱫᱷᱨᱩᱵᱚᱠ ᱫᱚᱠᱚ ᱢᱮᱛᱟᱜ ᱠᱟᱱᱟ, ᱚᱱᱟ ᱜᱮᱵᱚᱱ ᱢᱮᱛᱟᱜ ᱠᱟᱱᱟ ᱨᱮᱡᱤᱥᱴᱮᱱᱥ ᱵᱟ ᱨᱳᱫᱷ᱾ ᱟᱪᱪᱷᱟ, ᱨᱮᱡᱤᱥᱴᱮᱱᱥ ᱠᱷᱚᱱᱟᱜ ᱜᱮ ᱠᱩᱥᱪᱮᱱ ᱦᱩᱭᱩᱜ ᱛᱟᱦᱮᱱᱟ ᱡᱮ ᱡᱩᱫᱤ ᱱᱚᱣᱟ ᱨᱮᱡᱤᱥᱴᱮᱱᱥ ᱠᱚᱫᱚ ᱥᱟᱵ ᱠᱟᱜ ᱢᱮ ᱡᱮ ᱡᱩᱫᱤ ᱥᱤᱨᱤᱡ ᱨᱮᱵᱚᱱ ᱥᱤᱨᱤᱡᱽ ᱢᱟᱱᱮ ᱦᱩᱭᱩᱜ ᱠᱟᱱᱟ ᱡᱮ ᱥᱨᱮᱱᱤ ᱥᱚᱢᱚᱵᱟᱭ ᱟᱨ ᱥᱚᱢᱟᱱᱛᱚᱨᱟᱞ ᱥᱚᱢᱚᱵᱟᱭ ᱨᱮ, ᱛᱟᱦᱞᱮ ᱚᱱᱟ ᱨᱮᱱᱟᱜ ᱨᱮᱡᱟᱞᱴᱮᱱᱴ ᱨᱮᱡᱤᱥᱴᱮᱱᱥ ᱠᱤᱝᱵᱟ ᱡᱟᱦᱟᱸ ᱠᱚ ᱢᱮᱛᱟᱜ ᱠᱟᱱᱟ ᱡᱮ ᱞᱚᱵᱽᱫᱷᱤ ᱨᱳᱫᱷ᱾ ᱢᱚᱱᱮ ᱠᱚᱨᱚ ᱡᱮ ᱠᱚᱭᱮᱠᱴᱟ ᱨᱳᱫᱷ ᱢᱮᱱᱟᱜ ᱟᱠᱟᱫᱟ᱾ ᱥᱟᱵ ᱫᱟᱹᱧ ᱱᱚᱰᱮ R1 ᱨᱳᱫᱷ ᱢᱮᱱᱟᱜᱼᱟ, ᱱᱚᱣᱟ ᱫᱚ ᱦᱩᱭᱩᱜ ᱠᱟᱱᱟ R2 ᱟᱨ R3᱾ Current ᱯᱷᱞᱳᱜ ᱠᱟᱱᱟ, I current ᱯᱷᱞᱳᱜ ᱠᱟᱱᱟ᱾ ᱛᱟᱦᱚᱞᱮ ᱱᱚᱰᱮ ᱵᱚᱱ ᱥᱟᱵ ᱢᱟ ᱡᱮ ᱛᱟᱦᱞᱮ ᱨᱳᱫᱷ, ᱛᱟᱦᱞᱮ ᱯᱨᱚᱛᱛᱮᱠᱴᱟ ᱨᱳᱫᱷ ᱨᱮ ᱱᱚᱰᱮ ᱵᱷᱳᱞᱴᱮᱡᱽ ᱨᱮᱱᱟᱜ ᱰᱤᱯᱷᱟᱨᱮᱱᱥ ᱦᱩᱭᱩᱜᱼᱟ᱾ ᱛᱟᱦᱞᱮ ᱱᱚᱣᱟ ᱫᱚ V1 difference ᱡᱩᱫᱤ ᱦᱩᱭᱩᱜᱼᱟ, ᱱᱚᱣᱟ ᱫᱚ ᱡᱩᱫᱤ V2 ᱦᱩᱭᱩᱜᱼᱟ, ᱱᱚᱰᱮ ᱵᱷᱳᱞᱴᱮᱡᱽ ᱨᱮᱱᱟᱜ ᱰᱤᱯᱷᱟᱨᱮᱱᱥ ᱡᱩᱫᱤ V3 ᱦᱩᱭᱩᱜᱼᱟ, ᱛᱟᱦᱚᱞᱮ ᱱᱚᱜᱼᱚ ᱱᱚᱣᱟ ᱡᱮ ᱯᱮᱭᱟ ᱨᱮᱡᱤᱥᱴᱮᱱᱥ ᱚᱪᱚᱜ ᱠᱟᱛᱮ ᱡᱩᱫᱤ ᱢᱤᱫᱴᱮᱱ ᱜᱮ ᱨᱮᱡᱤᱥᱴᱮᱱᱥ ᱵᱚᱱ ᱞᱟᱜᱟᱣᱟ, ᱚᱱᱟ ᱯᱮᱭᱟ ᱨᱮᱡᱤᱥᱴᱮᱱᱥ ᱢᱮᱱᱟᱜ ᱟᱠᱟᱫᱟ, ᱡᱟᱦᱟᱸ ᱫᱚ ᱪᱮᱫ ᱨᱮ ᱢᱮᱱᱟᱜᱼᱟ? ᱥᱤᱨᱤᱡᱽ ᱨᱮ ᱵᱟ ᱥᱨᱮᱱᱤ ᱥᱚᱢᱚᱵᱟᱭ ᱨᱮ ᱡᱩᱫᱤ ᱢᱮᱱᱟᱜᱼᱟ, ᱛᱟᱦᱚᱞᱮ ᱱᱚᱣᱟ ᱯᱮᱭᱟ ᱨᱮᱡᱤᱥᱴᱮᱱᱥ ᱚᱪᱚᱜ ᱠᱟᱛᱮ ᱡᱩᱫᱤ ᱢᱤᱫᱴᱮᱱ ᱜᱮ ᱨᱮᱡᱤᱥᱴᱮᱱᱥ ᱵᱚᱱ ᱞᱟᱜᱟᱣᱟ, ᱛᱟᱦᱚᱞᱮ ᱠᱷᱟᱱ ᱫᱚ ᱚᱱᱟ ᱨᱮᱡᱤᱥᱴᱮᱱᱥ ᱨᱮᱱᱟᱜ ᱢᱟᱱ ᱛᱤᱱᱟᱹᱜ ᱦᱩᱭᱩᱜᱼᱟ? ᱛᱟᱦᱚᱞᱮ ᱯᱨᱚᱛᱛᱮᱠᱴᱟ ᱨᱮᱜᱮ ᱠᱟᱨᱮᱱᱴ ᱫᱚ ᱤᱠᱩᱭᱮᱞ ᱠᱟᱨᱮᱱᱴ ᱯᱷᱞᱳᱜ ᱠᱟᱱᱟ, ᱠᱤᱱᱛᱩ ᱵᱷᱳᱞᱴᱮᱡᱽ ᱰᱤᱯᱷᱟᱨᱮᱱᱥ ᱯᱨᱚᱛᱛᱮᱠᱴᱟ ᱨᱮᱜᱮ ᱟᱞᱟᱫᱟ ᱟᱞᱟᱫᱟ ᱢᱮᱱᱟᱜ ᱟᱠᱟᱫᱟ᱾ ᱛᱟᱦᱚᱞᱮ ᱱᱚᱰᱮ ᱠᱷᱚᱱ ᱪᱮᱫ ᱵᱚᱱ ᱧᱮᱞ ᱠᱮᱫᱟ? V equals to ᱛᱤᱱᱟᱹᱜ ᱦᱩᱭᱩᱜ ᱠᱟᱱᱟ? I into R᱾ ᱛᱟᱦᱚᱞᱮ ᱱᱚᱣᱟ ᱯᱨᱚᱛᱷᱚᱢ ᱢᱟᱱᱮ R1 resistance ᱞᱟᱹᱜᱤᱫ V ᱛᱤᱱᱟᱹᱜ ᱦᱩᱭᱩᱜ ᱠᱟᱱᱟ? ᱛᱟᱦᱞᱮ V1 equals to ᱛᱤᱱᱟᱹᱜ ᱦᱩᱭᱩᱜᱼᱟ? I ᱛᱚ I ᱜᱮ ᱢᱮᱱᱟᱜ ᱟᱠᱟᱫᱟ᱾ ᱛᱟᱦᱞᱮ ᱥᱟᱱᱟᱢ ᱯᱨᱚᱛᱛᱮᱠᱴᱟ ᱨᱮᱜᱮ ᱠᱟᱨᱮᱱᱴ ᱫᱚ ᱥᱚᱢᱟᱱ ᱜᱮ ᱯᱷᱞᱳᱜ ᱠᱟᱱᱟ᱾ ᱛᱟᱦᱞᱮ V1 equals to I R1᱾ ᱟᱪᱪᱷᱟ, ᱫᱤᱛᱤᱭᱚ ᱡᱟᱦᱟᱸ ᱥᱮᱠᱮᱱᱰ, ᱛᱟᱦᱞᱮ ᱥᱮᱠᱮᱱᱰ ᱡᱟᱦᱟᱸ ᱨᱮᱡᱤᱥᱴᱮᱱᱥ ᱴᱟ ᱢᱮᱱᱟᱜ ᱟᱠᱟᱫᱟ, ᱚᱸᱰᱮ ᱵᱷᱳᱞᱴᱮᱡᱽ ᱰᱤᱯᱷᱟᱨᱮᱱᱥ ᱢᱟᱱᱮ V2 ᱛᱤᱱᱟᱹᱜ ᱦᱩᱭᱩᱜᱼᱟ? I R2᱾ ᱟᱨ 3 ᱱᱚᱢᱵᱚᱨ ᱡᱟᱦᱟᱸ ᱢᱮᱱᱟᱜ ᱟᱠᱟᱫᱟ ᱨᱮᱡᱤᱥᱴᱮᱱᱥ, ᱚᱱᱟᱨᱮ ᱵᱷᱳᱞᱴᱮᱡᱽ ᱛᱤᱱᱟᱹᱜ ᱦᱩᱭᱩᱜ ᱠᱟᱱᱟ? ᱛᱟᱦᱞᱮ V3 equals ᱛᱤᱱᱟᱹᱜ ᱦᱩᱭᱩᱜ ᱠᱟᱱᱟ? I R3᱾ ᱛᱟᱦᱚᱞᱮ ᱱᱚᱜᱼᱚ ᱱᱚᱣᱟ ᱠᱚ ᱨᱮᱡᱤᱥᱴᱮᱱᱥ, ᱯᱮᱭᱟ ᱨᱮᱡᱤᱥᱴᱮᱱᱥ ᱚᱪᱚᱜ ᱠᱟᱛᱮ ᱡᱩᱫᱤ ᱢᱤᱫᱴᱮᱱ ᱜᱮ ᱨᱮᱡᱤᱥᱴᱮᱱᱥ ᱵᱚᱱ ᱞᱟᱜᱟᱣᱟ, ᱛᱟᱦᱞᱮ ᱱᱚᱣᱟ ᱯᱮᱭᱟ ᱨᱮᱡᱤᱥᱴᱮᱱᱥ, ᱱᱚᱣᱟ ᱠᱚ ᱚᱪᱚᱜ ᱠᱟᱛᱮ ᱡᱩᱫᱤ ᱢᱤᱫᱴᱮᱱ ᱜᱮ ᱨᱮᱡᱤᱥᱴᱮᱱᱥ ᱵᱚᱱ ᱞᱟᱜᱟᱣᱟ, ᱛᱟᱦᱚᱞᱮ ᱚᱱᱟ ᱠᱷᱮᱛᱨᱮ ᱫᱚ ᱪᱤᱠᱟᱹᱜ ᱠᱟᱱᱟ ᱡᱮ ᱱᱚᱣᱟ ᱯᱮᱭᱟ ᱨᱮᱡᱤᱥᱴᱮᱱᱥ ᱚᱪᱚᱜ ᱠᱟᱛᱮ ᱢᱤᱫᱴᱮᱱ ᱜᱮ ᱨᱮᱡᱤᱥᱴᱮᱱᱥ ᱡᱩᱫᱤᱧ ᱞᱟᱜᱟᱣᱟ, ᱛᱟᱦᱞᱮ ᱠᱟᱨᱮᱱᱴ ᱯᱷᱞᱳᱜ ᱠᱟᱱᱟ I, ᱛᱟᱦᱞᱮ ᱚᱱᱟ ᱨᱮᱡᱤᱥᱴᱮᱱᱥ ᱨᱮᱱᱟᱜ ᱢᱟᱱ ᱤᱧ ᱥᱟᱵ ᱮᱫᱟ R, ᱟᱨ ᱵᱷᱳᱞᱴᱮᱡᱽ, ᱢᱟᱱᱮ ᱵᱷᱳᱞᱴᱮᱡᱽ ᱫᱚ ᱛᱤᱱᱟᱹᱜ ᱢᱮᱱᱟᱜ ᱟᱠᱟᱫᱟ? ᱵᱷᱳᱞᱴᱮᱡᱽ ᱤᱧ ᱥᱟᱵ ᱮᱫᱟ V᱾ ᱛᱟᱦᱚᱞᱮ ᱱᱚᱣᱟ, ᱚᱱᱟ ᱯᱮᱭᱟ ᱚᱪᱚᱜ ᱠᱟᱛᱮ ᱡᱟᱦᱟᱸ ᱨᱮᱡᱤᱥᱴᱮᱱᱥ ᱤᱧ ᱞᱟᱜᱟᱣ ᱮᱫᱟ, ᱚᱱᱟᱨᱮ ᱵᱷᱳᱞᱴᱮᱡᱽ V ᱥᱚᱢᱟᱱ ᱛᱤᱱᱟᱹᱜ ᱦᱩᱭᱩᱜ ᱠᱟᱱᱟ? I into R᱾ ᱱᱚᱣᱟ ᱫᱚ ᱳᱦᱚᱢ ᱨᱮᱱᱟᱜ ᱞᱚ ᱠᱷᱚᱱᱟᱜ ᱵᱚᱱ ᱵᱟᱲᱟᱭ ᱠᱟᱫᱟ V equals to IR᱾ ᱛᱟᱦᱚᱞᱮ ᱱᱚᱣᱟ ᱯᱨᱚᱛᱛᱮᱠᱴᱟ ᱨᱮᱱᱟᱜ ᱵᱷᱳᱞᱴᱮᱡᱽ ᱛᱤᱱᱟᱹᱜ ᱦᱩᱭᱩᱜ ᱠᱟᱱᱟ? ᱱᱚᱣᱟ ᱡᱮᱢᱚᱱ ᱯᱨᱚᱛᱛᱮᱠᱴᱟ ᱢᱮᱱᱟᱜ ᱟᱠᱟᱫᱟ, R1 ᱨᱮᱱᱟᱜ ᱵᱷᱳᱞᱴᱮᱡᱽ, R2 ᱞᱟᱹᱜᱤᱫ ᱡᱟᱦᱟᱸ ᱵᱷᱳᱞᱴᱮᱡᱽ ᱰᱤᱯᱷᱟᱨᱮᱱᱥ, R3 ᱞᱟᱹᱜᱤᱫ ᱡᱟᱦᱟᱸ ᱵᱷᱳᱞᱴᱮᱡᱽ ᱰᱤᱯᱷᱟᱨᱮᱱᱥ᱾ ᱛᱟᱦᱚᱞᱮ ᱱᱚᱰᱮ ᱠᱷᱚᱱᱟᱜ ᱪᱮᱫ ᱵᱚᱱ ᱞᱟᱹᱭ ᱫᱟᱲᱮᱭᱟᱜᱼᱟ ᱡᱮ ᱵᱷᱳᱞᱴᱮᱡᱽ V ᱥᱚᱢᱟᱱ ᱛᱤᱱᱟᱹᱜ ᱦᱩᱭᱩᱜ ᱠᱟᱱᱟ? I R1, ᱢᱟᱱᱮ ᱵᱷᱳᱞᱴᱮᱡᱽ ᱤᱠᱩᱭᱟᱞᱥ ᱴᱩ ᱡᱟᱦᱟᱸ ᱵᱷᱳᱞᱴᱮᱡᱽ ᱦᱩᱭᱩᱜ ᱠᱟᱱᱟ, ᱚᱱᱟ ᱡᱩᱫᱤ V ᱵᱚᱱ ᱥᱟᱵᱟ, ᱛᱟᱦᱚᱞᱮ V ᱥᱚᱢᱟᱱ ᱛᱤᱱᱟᱹᱜ ᱦᱩᱭᱩᱜ ᱠᱟᱱᱟ? V1 plus V2 plus V3᱾ ᱟᱪᱪᱷᱟ, ᱱᱚᱣᱟ V ᱡᱟᱭᱜᱟ ᱨᱮ ᱛᱤᱱᱟᱹᱜ ᱵᱚᱱ ᱚᱞ ᱫᱟᱲᱮᱭᱟᱜᱼᱟ? V equal to IR᱾ ᱛᱟᱦᱚᱞᱮ V equal to ᱛᱤᱱᱟᱹᱜ ᱤᱧ ᱚᱞ ᱮᱫᱟ? I into R᱾ ᱟᱨ V1 ᱠᱷᱟᱹᱛᱤᱨ ᱛᱤᱱᱟᱹᱜ ᱵᱚᱱ ᱧᱮᱞ ᱠᱮᱫᱟ? V ᱥᱚᱢᱟᱱ ᱦᱩᱭᱩᱜ ᱠᱟᱱᱟ I R1 plus V2 ᱠᱷᱟᱹᱛᱤᱨ ᱛᱤᱱᱟᱹᱜ ᱦᱩᱭᱩᱜ ᱠᱟᱱᱟ? I R2 plus I R3᱾ ᱛᱟᱦᱚᱞᱮ ᱯᱨᱚᱛᱛᱮᱠᱴᱟ ᱨᱮᱜᱮ ᱱᱚᱰᱮ ᱦᱚᱸ I ᱢᱮᱱᱟᱜ ᱟᱠᱟᱫᱟ ᱟᱨ ᱱᱚᱣᱟ ᱯᱨᱚᱛᱛᱮᱠᱴᱟ ᱨᱮᱜᱮ I ᱢᱮᱱᱟᱜ ᱟᱠᱟᱫᱟ᱾ ᱛᱟᱦᱚᱞᱮ I ᱫᱚ ᱡᱩᱫᱤ ᱠᱚᱢᱚᱱ ᱵᱚᱱ ᱦᱟᱛᱟᱣᱟ, IR, ᱛᱟᱦᱚᱞᱮ ᱱᱚᱛᱮ ᱦᱚᱸ I ᱡᱩᱫᱤ ᱠᱚᱢᱚᱱ ᱵᱚᱱ ᱦᱟᱛᱟᱣᱟ, ᱛᱟᱦᱚᱞᱮ ᱛᱤᱱᱟᱹᱜ ᱦᱩᱭᱩᱜ ᱠᱟᱱᱟ? R1 plus R2 plus R3᱾ ᱛᱟᱦᱚᱞᱮ ᱱᱚᱣᱟ R R ᱠᱮᱱᱥᱮᱞᱚᱜᱼᱟ᱾ ᱛᱟᱦᱚᱞᱮ R ᱥᱚᱢᱟᱱ ᱛᱤᱱᱟᱹᱜ ᱦᱩᱭᱩᱜ ᱠᱟᱱ ᱛᱟᱵᱚᱱᱟ? ᱡᱟᱦᱟᱸ ᱨᱮᱡᱟᱞᱴᱮᱱᱴ, ᱡᱟᱦᱟᱸ ᱢᱟᱱᱮ ᱞᱚᱵᱽᱫᱷᱤ, ᱡᱟᱦᱟᱸ ᱨᱳᱫᱷ ᱦᱩᱭᱩᱜᱼᱟ, ᱚᱱᱟ ᱫᱚ R ᱥᱚᱢᱟᱱ ᱛᱤᱱᱟᱹᱜ ᱦᱩᱭᱩᱜ ᱠᱟᱱᱟ? R1 plus R2 plus R3᱾ ᱛᱟᱦᱚᱞᱮ ᱠᱤᱝᱵᱟ ᱡᱩᱫᱤ ᱟᱨᱚ ᱱᱚᱛᱮ ᱥᱤᱨᱤᱡᱽ ᱨᱮ ᱟᱨᱦᱚᱸ ᱡᱩᱫᱤ ᱨᱮᱡᱤᱥᱴᱮᱱᱥ ᱛᱟᱦᱮᱸ ᱠᱚᱜ ᱠᱮᱭᱟ, ᱛᱟᱦᱚᱞᱮ ᱠᱷᱟᱱ ᱫᱚ ᱱᱚᱰᱮ ᱟᱨᱚ R4 plus R5 ᱱᱤᱝᱠᱟ ᱰᱚᱴ ᱰᱚᱴ ᱟᱨᱚ ᱪᱟᱞᱟᱣ ᱤᱫᱤᱜᱼᱟ ᱚᱱᱛᱮ ᱞᱟᱦᱟ ᱥᱮᱱ᱾ ᱛᱟᱦᱚᱞᱮ ᱥᱤᱨᱤᱡᱽ ᱨᱮ ᱡᱚᱠᱷᱚᱱ ᱨᱳᱫᱷ ᱛᱟᱦᱮᱱᱟ, ᱛᱟᱦᱚᱞᱮ ᱚᱱᱟ ᱨᱮᱱᱟᱜ ᱨᱮᱡᱟᱞᱴᱮᱱᱴ ᱡᱟᱦᱟᱸ ᱨᱳᱫᱷ ᱦᱩᱭᱩᱜᱼᱟ, R equals to ᱛᱤᱱᱟᱹᱜ ᱦᱩᱭᱩᱜ ᱠᱟᱱᱟ? R1 plus R2 plus R3 plus dot dot ᱟᱨᱚ ᱡᱟᱦᱟᱸ ᱛᱤᱱᱟᱹᱜ ᱜᱮ ᱛᱟᱦᱮᱱᱟ, ᱚᱱᱟ ᱫᱚ ᱱᱚᱛᱮ ᱡᱳᱜ ᱤᱫᱤᱜᱼᱟ᱾ ᱟᱪᱪᱷᱟ, ᱵᱩᱡᱷᱟᱹᱣ ᱧᱟᱢ ᱠᱟᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ ᱠᱚ᱾ ᱟᱪᱪᱷᱟ, ᱧᱮᱞ ᱠᱮᱫᱟ ᱵᱚᱱ ᱱᱚᱣᱟ ᱫᱚ ᱪᱮᱫ ᱦᱩᱭᱩᱜ ᱠᱟᱱᱟ? ᱥᱤᱨᱤᱡᱽ ᱵᱟ ᱱᱚᱣᱟ ᱫᱚᱠᱚ ᱢᱮᱛᱟᱜ ᱠᱟᱱᱟ ᱥᱨᱮᱱᱤ ᱥᱚᱢᱚᱵᱟᱭ᱾ ᱟᱪᱪᱷᱟ, ᱮᱨᱯᱚᱨ ᱵᱚᱱ ᱧᱮᱞᱟ ᱡᱮ ᱥᱚᱢᱟᱱᱛᱚᱨᱟᱞ ᱥᱚᱢᱚᱵᱟᱭ ᱨᱮ ᱥᱚᱢᱟᱱᱛᱚᱨᱟᱞ ᱢᱮᱱᱛᱮ ᱫᱚ ᱡᱩᱫᱤ ᱠᱟᱱᱮᱠᱥᱚᱱ ᱫᱚ ᱱᱚᱝᱠᱟ ᱛᱟᱦᱮᱱᱟ ᱡᱮ ᱱᱚᱰᱮ ᱥᱟᱵ ᱢᱮ R1 ᱢᱮᱱᱟᱜ ᱟᱠᱟᱫᱟ, R2 ᱨᱳᱫᱷ ᱢᱮᱱᱟᱜᱼᱟ, R1 ᱨᱳᱫᱷ, ᱱᱚᱣᱟ ᱫᱚ ᱦᱩᱭᱩᱜ ᱠᱟᱱᱟ R2 ᱨᱳᱫᱷ, ᱱᱚᱣᱟ ᱫᱚᱧ ᱥᱟᱵ ᱮᱫᱟ R3 ᱨᱳᱫᱷ᱾ ᱯᱮᱭᱟ ᱨᱳᱫᱷ ᱢᱮᱱᱟᱜ ᱟᱠᱟᱫᱟ, ᱡᱟᱦᱟᱸ ᱫᱚ ᱥᱚᱢᱟᱱᱛᱚᱨᱟᱞ ᱵᱟ ᱡᱟᱦᱟᱸ ᱫᱚᱵᱚᱱ ᱢᱮᱛᱟᱜ ᱠᱟᱱᱟ ᱯᱮᱨᱟᱞᱟᱞ ᱨᱮ ᱡᱩᱫᱤ ᱢᱮᱱᱟᱜᱼᱟ, ᱯᱮᱨᱟᱞᱟᱞ ᱵᱟ ᱱᱚᱣᱟ ᱫᱚᱠᱚ ᱢᱮᱛᱟᱜ ᱠᱟᱱᱟ ᱥᱚᱢᱟᱱᱛᱚᱨᱟᱞ᱾ ᱛᱟᱦᱞᱮ ᱡᱚᱠᱷᱚᱱ ᱥᱚᱢᱟᱱᱛᱚᱨᱟᱞ ᱥᱚᱢᱚᱵᱟᱭ ᱨᱮ ᱛᱟᱦᱮᱱᱟ, ᱛᱟᱦᱞᱮ ᱩᱱ ᱨᱮᱫᱚ ᱪᱮᱫ ᱛᱟᱦᱮᱱᱟ ᱡᱮ ᱯᱨᱚᱛᱛᱮᱠᱴᱟ ᱨᱮᱜᱮ ᱵᱷᱳᱞᱴᱮᱡᱽ ᱰᱤᱯᱷᱟᱨᱮᱱᱥ ᱫᱚ ᱪᱤᱠᱟᱹᱱ ᱜᱮᱭᱟ? ᱵᱷᱳᱞᱴᱮᱡᱽ ᱰᱤᱯᱷᱟᱨᱮᱱᱥ ᱫᱚ ᱮᱠᱤ ᱜᱮᱭᱟ, ᱠᱤᱱᱛᱩ ᱠᱟᱨᱮᱱᱴ, ᱱᱚᱛᱮ ᱠᱷᱚᱱ ᱡᱟᱦᱟᱸ ᱠᱟᱨᱮᱱᱴ, I current ᱡᱩᱫᱤ ᱪᱟᱞᱟᱜᱼᱟ, ᱛᱟᱦᱞᱮ ᱯᱮᱭᱟ ᱨᱮᱡᱤᱥᱴᱮᱱᱥ ᱨᱮ ᱠᱟᱨᱮᱱᱴ ᱫᱚ ᱟᱞᱟᱫᱟ ᱟᱞᱟᱫᱟ ᱦᱩᱭᱩᱜᱼᱟ᱾ ᱱᱚᱰᱮ ᱫᱚ I1 current ᱪᱟᱞᱟᱜ ᱠᱟᱱᱟ, ᱱᱚᱰᱮ ᱤᱧ ᱥᱟᱵ ᱮᱫᱟ ᱡᱮ I2 current ᱪᱟᱞᱟᱜ ᱠᱟᱱᱟ, ᱱᱚᱣᱟ ᱫᱚ I3 ᱪᱟᱞᱟᱜ ᱠᱟᱱᱟ᱾ ᱛᱟᱦᱚᱞᱮ ᱯᱨᱚᱛᱛᱮᱠᱴᱟ ᱨᱮᱜᱮ ᱵᱷᱳᱞᱴᱮᱡᱽ ᱰᱤᱯᱷᱟᱨᱮᱱᱥ ᱫᱚ, ᱱᱚᱣᱟ ᱡᱩᱫᱤ ᱵᱚᱱ ᱠᱟᱱᱮᱠᱴᱟ, ᱛᱟᱦᱚᱞᱮ ᱯᱨᱚᱛᱛᱮᱠᱴᱟ ᱨᱮᱜᱮ ᱵᱷᱳᱞᱴᱮᱡᱽ ᱰᱤᱯᱷᱟᱨᱮᱱᱥ ᱫᱚ ᱮᱠᱤ ᱜᱮ ᱦᱩᱭᱩᱜ ᱠᱟᱱᱟ᱾ ᱛᱟᱦᱚᱞᱮ ᱱᱚᱰᱮ ᱠᱷᱚᱱ ᱡᱩᱫᱤ ᱵᱚᱱ ᱧᱮᱞᱟ, ᱛᱟᱦᱚᱞᱮ V ᱥᱚᱢᱟᱱ ᱯᱨᱚᱛᱷᱚᱢ ᱨᱮᱡᱤᱥᱴᱮᱱᱥ ᱨᱮ V ᱥᱚᱢᱟᱱ ᱛᱤᱱᱟᱹᱜ ᱦᱩᱭᱩᱜ ᱠᱟᱱᱟ? I1 R1᱾ ᱱᱚᱰᱮ ᱠᱷᱚᱱ ᱡᱩᱫᱤᱧ ᱧᱮᱞᱟ ᱡᱮ I1 ᱥᱚᱢᱟᱱ ᱛᱤᱱᱟᱹᱜ ᱦᱩᱭᱩᱜᱼᱟ? I1 ᱥᱚᱢᱟᱱ V by R1᱾ ᱪᱮᱫ ᱵᱚᱱ ᱵᱟᱲᱟᱭᱟ ᱡᱮ ᱛᱟᱦᱞᱮ ᱯᱨᱚᱛᱷᱚᱢ ᱨᱮᱡᱤᱥᱴᱮᱱᱥ ᱞᱟᱹᱜᱤᱫ ᱡᱮ V ᱥᱚᱢᱟᱱ, ᱡᱮᱦᱮᱛᱩ ᱯᱨᱚᱛᱛᱮᱠᱴᱟ ᱮᱠᱤ ᱜᱮᱭᱟ, ᱱᱚᱰᱮ ᱠᱷᱚᱱᱟᱜ ᱵᱷᱳᱞᱴᱮᱡᱽ ᱰᱤᱯᱷᱟᱨᱮᱱᱥ ᱫᱚ ᱮᱠᱤ ᱠᱟᱱᱟ, ᱛᱟᱦᱞᱮ V ᱥᱚᱢᱟᱱ I1 R1᱾ ᱛᱟᱦᱞᱮ ᱱᱚᱰᱮ ᱠᱷᱚᱱ ᱡᱩᱫᱤᱧ ᱢᱮᱱᱟ ᱡᱮ I1 ᱥᱚᱢᱟᱱ ᱛᱤᱱᱟᱹᱜ ᱦᱩᱭᱩᱜ ᱠᱟᱱᱟ, ᱛᱟᱦᱞᱮ V, ᱟᱨ ᱱᱚᱰᱮ ᱡᱮᱦᱮᱛᱩ R1 ᱜᱩᱱ ᱢᱮᱱᱟᱜ ᱟᱠᱟᱫᱟ, ᱛᱟᱦᱞᱮ ᱱᱚᱛᱮ ᱱᱚᱣᱟ ᱟᱲᱮ ᱡᱩᱫᱤ ᱵᱚᱱ ᱟᱹᱜᱩᱭᱟ, ᱛᱟᱦᱞᱮ ᱠᱷᱟᱱ ᱵᱷᱟᱜᱚᱜᱼᱟ᱾ ᱛᱟᱦᱞᱮ I ᱥᱚᱢᱟᱱ ᱦᱩᱭᱩᱜ ᱠᱟᱱᱟ V by R1᱾ ᱚᱱᱠᱟᱜᱮ I2 ᱥᱚᱢᱟᱱ ᱛᱤᱱᱟᱹᱜ ᱦᱩᱭᱩᱜᱼᱟ? I2 ᱥᱚᱢᱟᱱ ᱛᱤᱱᱟᱹᱜ ᱦᱩᱭᱩᱜᱼᱟ? ᱵᱷᱳᱞᱴᱮᱡᱽ ᱰᱤᱯᱷᱟᱨᱮᱱᱥ ᱡᱮᱦᱮᱛᱩ ᱮᱠᱤ ᱜᱮᱭᱟ, ᱛᱟᱦᱞᱮ V by R2᱾ ᱚᱱᱠᱟᱜᱮ I3 ᱥᱚᱢᱟᱱ ᱛᱤᱱᱟᱹᱜ ᱦᱩᱭᱩᱜᱼᱟ? ᱛᱟᱦᱞᱮ V by R3᱾ ᱡᱮᱦᱮᱛᱩ ᱠᱟᱨᱮᱱᱴ ᱫᱚ ᱮᱠᱤ ᱜᱮᱭᱟ ᱟᱨ ᱠᱟᱨᱮᱱᱴ ᱫᱚ ᱮᱠᱤ ᱨᱚᱠᱚᱢ ᱠᱟᱨᱮᱱᱴ ᱪᱟᱞᱟᱜ ᱠᱟᱱᱟ, ᱚᱱᱟᱜᱮ ᱵᱷᱟᱜᱚᱜ ᱠᱟᱱᱟ᱾ ᱛᱟᱦᱞᱮ ᱪᱮᱫ ᱵᱚᱱ ᱢᱮᱱ ᱫᱟᱲᱮᱭᱟᱜᱼᱟ ᱡᱮ I ᱥᱚᱢᱟᱱ ᱛᱤᱱᱟᱹᱜ ᱦᱩᱭᱩᱜ ᱠᱟᱱᱟ? I ᱥᱚᱢᱟᱱ I1 plus I2 plus I3᱾ ᱟᱪᱪᱷᱟ, ᱱᱚᱜᱼᱚ ᱱᱚᱣᱟ ᱠᱚ ᱡᱩᱫᱤ ᱯᱮᱭᱟ ᱡᱟᱦᱟᱸ ᱥᱚᱢᱟᱱᱛᱚᱨᱟᱞ ᱥᱚᱢᱚᱵᱟᱭ ᱨᱮ ᱡᱟᱦᱟᱸ ᱨᱳᱫᱷ ᱠᱚ ᱢᱮᱱᱟᱜ ᱟᱠᱟᱫᱟ, ᱱᱚᱣᱟ ᱠᱚ ᱚᱪᱚᱜ ᱠᱟᱛᱮ ᱡᱩᱫᱤ ᱢᱤᱫᱴᱮᱱ ᱜᱮ ᱨᱳᱫᱷ ᱵᱚᱱ ᱞᱟᱜᱟᱣᱟ, ᱛᱟᱦᱚᱞᱮ ᱚᱱᱟ ᱨᱮᱱᱟᱜ ᱨᱳᱫᱷ ᱫᱚ, ᱛᱟᱦᱞᱮ ᱚᱱᱟ ᱨᱮᱱᱟᱜ ᱨᱳᱫᱷ ᱡᱩᱫᱤ ᱵᱚᱱ ᱥᱟᱵᱟ, ᱟᱨ ᱵᱷᱳᱞᱴᱮᱡᱽ ᱫᱚ V R current I ᱜᱮ ᱡᱩᱫᱤ ᱪᱟᱞᱟᱜ ᱠᱟᱱᱟ, ᱛᱟᱦᱚᱞᱮ ᱠᱷᱟᱱ ᱫᱚ I ᱥᱚᱢᱟᱱ ᱪᱮᱫ ᱦᱩᱭᱩᱜᱼᱟ? ᱱᱚᱛᱮ ᱦᱚᱸ I ᱥᱚᱢᱟᱱ ᱦᱩᱭᱩᱜ ᱛᱟᱵᱚᱱᱟ V by R᱾ ᱛᱟᱦᱚᱞᱮ ᱱᱤᱭᱟᱹ ᱥᱟᱭᱤᱰ ᱫᱚ ᱛᱤᱱᱟᱹᱜ ᱦᱩᱭᱩᱜ ᱠᱟᱱᱟ? I ᱡᱟᱭᱜᱟ ᱨᱮᱵᱚᱱ ᱚᱞᱟ V by R1 plus V by R2 plus V by R3᱾ ᱛᱟᱦᱞᱮ ᱯᱨᱚᱛᱛᱮᱠᱴᱟ ᱠᱷᱚᱱᱟᱜ V ᱡᱩᱫᱤ ᱠᱚᱢᱚᱱ ᱵᱚᱱ ᱦᱟᱛᱟᱣᱟ, ᱛᱟᱦᱞᱮ ᱛᱤᱱᱟᱹᱜ ᱦᱩᱭᱩᱜ ᱠᱟᱱᱟ? V by R1 equals to V by, ᱯᱨᱚᱛᱛᱮᱠᱴᱟ ᱨᱮ ᱪᱮᱛᱟᱱ ᱨᱮ ᱧᱮᱞ ᱛᱟᱵᱚᱱ ᱯᱮ V ᱢᱮᱱᱟᱜ ᱟᱠᱟᱫᱟ, ᱛᱟᱦᱞᱮ ᱠᱚᱢᱚᱱ ᱡᱩᱫᱤᱧ ᱦᱟᱛᱟᱣᱟ, ᱛᱟᱦᱞᱮ 1 by R1 plus 1 by R2 plus 1 by R3᱾ ᱛᱟᱦᱞᱮ ᱚᱱᱟ V V ᱠᱮᱱᱥᱮᱞᱚᱜ ᱠᱟᱱᱟ, ᱛᱟᱦᱞᱮ ᱪᱮᱫ ᱦᱩᱭᱩᱜ ᱠᱟᱱᱟ? V V ᱡᱩᱫᱤ ᱠᱮᱱᱥᱮᱞᱚᱜᱼᱟ, ᱛᱟᱦᱞᱮ ᱥᱟᱨᱮᱡᱚᱜ ᱠᱟᱱᱟ ᱪᱮᱫ? 1 by R ᱥᱚᱢᱟᱱ 1 by R1 plus 1 by R2 plus 1 by R3᱾ ᱚᱱᱠᱟᱜᱮ ᱟᱨᱚ ᱡᱩᱫᱤ ᱱᱚᱛᱮ ᱟᱨᱚ ᱡᱩᱫᱤ ᱨᱮᱡᱤᱥᱴᱮᱱᱥ ᱟᱨᱚ ᱡᱩᱫᱤ ᱞᱟᱜᱟᱣ ᱛᱟᱦᱮᱱᱟ, ᱛᱟᱦᱞᱮ ᱚᱱᱠᱟᱜᱮ ᱱᱚᱛᱮ ᱟᱨᱚ ᱡᱳᱜ ᱤᱫᱤ 1 by R4, 1 by R5, dot dot, ᱟᱨᱦᱚᱸ ᱱᱚᱛᱮ ᱡᱩᱫᱤ ᱟᱨᱚ ᱨᱮᱡᱤᱥᱴᱮᱱᱥ ᱞᱟᱜᱟᱣ ᱛᱟᱦᱮᱱᱟ ᱠᱷᱟᱱ ᱱᱤᱝᱠᱟ ᱡᱳᱜ ᱤᱫᱤᱭᱟ᱾ ᱛᱟᱦᱚᱞᱮ ᱥᱨᱮᱱᱤ ᱥᱚᱢᱚᱵᱟᱭ ᱨᱮ ᱪᱮᱫ ᱵᱚᱱ ᱧᱮᱞ ᱠᱮᱫᱟ? ᱡᱮ ᱥᱨᱮᱱᱤ ᱥᱚᱢᱚᱵᱟᱭ ᱨᱮ ᱡᱟᱦᱟᱸ ᱛᱩল্য ᱨᱳᱫᱷ ᱠᱚ ᱢᱮᱛᱟᱜ ᱠᱟᱱᱟ, ᱚᱱᱟ ᱫᱚ R ᱥᱚᱢᱟᱱ ᱪᱮᱫ ᱵᱚᱱ ᱧᱮᱞ ᱠᱮᱫᱟ? ᱡᱮ ᱯᱨᱚᱛᱛᱮᱠᱴᱟ ᱜᱮ ᱥᱤᱨᱤᱡ ᱨᱮᱫᱚ ᱪᱤᱠᱟᱹᱜ ᱠᱟᱱᱟ? R1 plus R2 plus R3 ᱚᱱᱠᱟ ᱡᱳᱜᱚᱜ ᱠᱟᱱᱟ᱾ ᱟᱨ ᱥᱚᱢᱟᱱᱛᱚᱨᱟᱞ ᱥᱚᱢᱚᱵᱟᱭ ᱨᱮᱫᱚ ᱪᱤᱠᱟᱹᱜ ᱠᱟᱱᱟ? ᱡᱮ 1 by R, ᱡᱟᱦᱟᱸ ᱛᱩল্য ᱨᱳᱫᱷ ᱦᱩᱭᱩᱜ ᱠᱟᱱᱟ, ᱚᱱᱟ ᱫᱚ ᱛᱤᱱᱟᱹᱜ ᱦᱩᱭᱩᱜ ᱠᱟᱱᱟ? 1 by R1 plus 1 by R2 plus 1 by R3 dot dot ᱟᱨᱦᱚᱸ ᱤᱱᱠᱟᱹ ᱜᱮ ᱪᱟᱞᱟᱣ ᱤᱫᱤᱜᱼᱟ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱟᱪᱪᱷᱟ, ᱛᱟᱦᱚᱞᱮ ᱱᱚᱰᱮ ᱪᱮᱫ ᱢᱮᱱᱫᱟᱭ ᱡᱮ the current flow through a resistor is inversely proportional to its, ᱢᱟᱱᱮ ᱡᱟᱦᱟᱸ ᱠᱟᱨᱮᱱᱴ ᱯᱷᱞᱳᱜ ᱠᱟᱱᱟ ᱚᱱᱟ ᱫᱚ ᱤᱱᱵᱷᱟᱨᱥᱞᱤ ᱯᱨᱚᱯᱳᱨᱥᱚᱱᱟᱞ, ᱢᱟᱱᱮ ᱚᱠᱟ ᱥᱟᱶ ᱫᱚ ᱤᱱᱵᱷᱟᱨᱥᱞᱤ ᱯᱨᱚᱯᱳᱨᱥᱚᱱᱟᱞ ᱦᱩᱭᱩᱜ ᱠᱟᱱᱟ? ᱤᱱᱵᱷᱟᱨᱥᱞᱤ ᱯᱨᱚᱯᱳᱨᱥᱚᱱᱟᱞ ᱢᱟᱱᱮ ᱵᱮᱥᱛᱟᱱᱩᱯᱟᱛᱤᱠ᱾ ᱡᱟᱦᱟᱸ ᱠᱟᱨᱮᱱᱴ ᱯᱷᱞᱳᱜᱼᱟ ᱚᱱᱟ ᱫᱚ ᱪᱮᱫ ᱥᱟᱶ ᱵᱮᱥᱛᱟᱱᱩᱯᱟᱛᱤᱠ ᱦᱩᱭᱩᱜᱼᱟ? ᱢᱮᱱᱫᱟ ᱯᱚᱴᱮᱱᱥᱤᱭᱟᱞ ᱰᱤᱯᱷᱟᱨᱮᱱᱥ, ᱢᱟᱱᱮ ᱵᱷᱳᱞᱴᱮᱡᱽ ᱥᱟᱶ, ᱥᱮ ᱨᱮᱡᱤᱥᱴᱮᱱᱥ ᱥᱟᱶ, ᱥᱮ ᱤᱞᱮᱠᱴᱨᱤᱠ ᱪᱟᱨᱡᱽ ᱥᱟᱶ, ᱥᱮ ᱦᱤᱴ ᱥᱟᱶ᱾ Current flow through a resistor is inversely proportional to its. ᱛᱟᱦᱞᱮ V ᱥᱚᱢᱟᱱ ᱪᱮᱫ ᱵᱚᱱ ᱵᱟᱲᱟᱭᱟ? V ᱥᱚᱢᱟᱱ I into R᱾ ᱛᱟᱦᱚᱞᱮ ᱚᱱᱟ I ᱪᱮᱫ ᱥᱟᱶ ᱤᱱᱵᱷᱟᱨᱥᱞᱤ ᱯᱨᱚᱯᱳᱨᱥᱚᱱᱟᱞ ᱦᱩᱭᱩᱜ ᱠᱟᱱᱟ? ᱛᱟᱦᱞᱮ I ᱥᱚᱢᱟᱱ ᱪᱮᱫ ᱵᱚᱱ ᱚᱞ ᱫᱟᱲᱮᱭᱟᱜᱼᱟ? I ᱥᱚᱢᱟᱱ ᱦᱩᱭᱩᱜ ᱠᱟᱱᱟ V ᱵᱟᱭ R᱾ ᱛᱟᱦᱚᱞᱮ ᱨᱮᱡᱤᱥᱴᱮᱱᱥ ᱡᱟᱦᱟᱸ ᱛᱤᱱᱟᱹᱜ ᱜᱮ ᱵᱟᱲᱦᱟᱜᱼᱟ, ᱢᱟᱱᱮ ᱵᱟᱫᱷᱟ ᱡᱟᱦᱟᱸ ᱛᱤᱱᱟᱹᱜ ᱵᱟᱹᱲᱛᱤᱜᱼᱟ, ᱠᱟᱨᱮᱱᱴ ᱯᱷᱞᱳ ᱩᱱᱟᱹᱜ ᱜᱮ ᱠᱚᱢᱚᱜᱼᱟ᱾ ᱵᱟᱫᱷᱟ ᱡᱩᱫᱤ ᱠᱚᱢᱚᱜᱼᱟ, ᱛᱟᱦᱚᱞᱮ ᱠᱷᱟᱱ ᱠᱟᱨᱮᱱᱴ ᱵᱮᱥᱤ ᱯᱷᱞᱳᱜᱼᱟ᱾ ᱚᱱᱟ ᱡᱮ ᱨᱮᱡᱤᱥᱴᱮᱱᱥ ᱡᱟᱦᱟᱸ ᱦᱩᱭᱩᱜ ᱠᱟᱱᱟ, ᱨᱮᱡᱤᱥᱴᱮᱱᱥ ᱢᱟᱱᱮ ᱫᱚ ᱦᱩᱭᱩᱜ ᱠᱟᱱᱟ ᱪᱮᱫ? ᱨᱳᱫᱷ᱾ ᱢᱚᱱᱮ ᱠᱚᱨᱚ ᱡᱮ ᱨᱳᱫᱷ ᱡᱩᱫᱤ ᱵᱟᱹᱲᱛᱤᱜᱼᱟ, ᱱᱚᱣᱟ ᱠᱚᱱᱰᱟᱠᱴᱚᱨ ᱡᱩᱫᱤ, ᱱᱚᱣᱟ ᱢᱤᱫᱴᱮᱱ ᱠᱚᱱᱰᱟᱠᱴᱚᱨ ᱠᱟᱱᱟ, ᱛᱟᱦᱞᱮ ᱱᱚᱰᱮ ᱡᱩᱫᱤ ᱨᱳᱫᱷ ᱵᱟᱹᱲᱛᱤᱜᱼᱟ, ᱨᱳᱫᱷ ᱡᱩᱫᱤ ᱵᱟᱹᱲᱛᱤᱜᱼᱟ, ᱛᱟᱦᱚᱞᱮ ᱠᱷᱟᱱ ᱫᱚ ᱪᱤᱠᱟᱹᱜᱼᱟ? ᱡᱮ ᱠᱟᱨᱮᱱᱴ ᱯᱷᱞᱳ ᱠᱚᱢ ᱦᱩᱭᱩᱜᱼᱟ, ᱢᱟᱱᱮ ᱡᱟᱦᱟᱸ ᱛᱤᱱᱟᱹᱜ ᱡᱩᱫᱤ ᱵᱮᱥᱤ ᱵᱟᱫᱷᱟᱢ ᱮᱢᱟᱭᱟ, ᱛᱟᱦᱚᱞᱮ ᱠᱷᱟᱱ ᱫᱚ ᱱᱤᱥᱪᱚᱭ ᱩᱱᱤᱭᱟᱜ ᱯᱷᱞᱳ ᱠᱚᱢᱚᱜᱼᱟ, ᱢᱟᱱᱮ ᱩᱱᱟᱹᱜ ᱜᱮ ᱠᱚᱢᱮ ᱪᱟᱞᱟᱣ ᱫᱟᱲᱮᱭᱟᱜᱼᱟ᱾ ᱛᱟᱦᱚᱞᱮ ᱚᱠᱟᱴᱟᱜ ᱦᱩᱭᱩᱜᱼᱟ? ᱠᱟᱨᱮᱱᱴ ᱯᱷᱞᱳ ᱫᱚ ᱪᱮᱫ ᱥᱟᱶ ᱨᱮ ᱤᱱᱵᱷᱟᱨᱥᱞᱤ ᱯᱨᱚᱯᱳᱨᱥᱚᱱᱟᱞ, ᱢᱟᱱᱮ ᱵᱮᱥᱛᱟᱱᱩᱯᱟᱛᱤᱠ ᱫᱚ ᱚᱠᱟᱴᱟᱜ ᱥᱟᱶ ᱦᱩᱭᱩᱜ ᱠᱟᱱᱟ? ᱛᱟᱦᱞᱮ ᱨᱮᱡᱤᱥᱴᱮᱱᱥ ᱥᱟᱶ, ᱢᱟᱱᱮ ᱨᱳᱫᱷ ᱥᱟᱶ᱾ ᱡᱟᱦᱟᱸ ᱛᱤᱱᱟᱹᱜ ᱨᱳᱫᱷ ᱡᱩᱫᱤ ᱵᱟᱹᱲᱛᱤᱜᱼᱟ, ᱛᱟᱦᱞᱮ ᱠᱟᱨᱮᱱᱴ ᱯᱷᱞᱳ ᱠᱚᱢᱚᱜᱼᱟ, ᱨᱳᱫᱷ ᱡᱩᱫᱤ ᱠᱚᱢᱚᱜᱼᱟ, ᱛᱟᱦᱞᱮ ᱠᱟᱨᱮᱱᱴ ᱯᱷᱞᱳ ᱵᱟᱹᱲᱛᱤᱜᱼᱟ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱟᱪᱪᱷᱟ, ᱱᱮᱠᱥᱴ ᱠᱚᱥᱪᱮᱱ ᱦᱩᱭᱩᱜ ᱠᱟᱱᱟ ᱡᱮ when a electric current of 4 ampere flow from a source through an electric heater, its potential difference is 60 volt. If the potential difference increase to 165 volt, what will be the current? ᱢᱮᱱᱫᱟᱭ ᱡᱩᱫᱤ ᱠᱳᱱᱳ ᱢᱟᱱᱮ ᱤᱞᱮᱠᱴᱨᱤᱠ ᱠᱟᱨᱮᱱᱴ ᱛᱤᱱᱟᱹᱜ ᱢᱮᱱᱟᱜ ᱟᱠᱟᱫᱟ? 4 ᱮᱢᱯᱤᱭᱟᱨ ᱢᱮᱱᱟᱜ ᱟᱠᱟᱫᱟ᱾ ᱪᱮᱫ ᱥᱟᱶ ᱠᱟᱱᱮᱠᱴ ᱢᱮᱱᱟᱜ ᱟᱠᱟᱫᱟ? ᱛᱟᱦᱞᱮ ᱵᱷᱳᱞᱴᱮᱡᱽ ᱰᱤᱯᱷᱟᱨᱮᱱᱥ ᱛᱤᱱᱟᱹᱜ ᱢᱮᱱᱟᱜ ᱟᱠᱟᱫᱟ? 60 ᱵᱷᱳᱞᱴ ᱨᱮᱱᱟᱜ᱾ ᱢᱮᱱᱫᱟᱭ ᱡᱩᱫᱤ ᱵᱷᱳᱞᱴᱮᱡᱽ ᱰᱤᱯᱷᱟᱨᱮᱱᱥ ᱛᱤᱱᱟᱹᱜ ᱦᱩᱭᱩᱜᱼᱟ? ᱡᱩᱫᱤ ᱵᱷᱳᱞᱴᱮᱡᱽ ᱰᱤᱯᱷᱟᱨᱮᱱᱥ 165 ᱵᱷᱳᱞᱴ ᱦᱩᱭᱩᱜᱼᱟ, ᱛᱟᱦᱚᱞᱮ ᱠᱷᱟᱱ ᱫᱚ ᱛᱚᱠᱷᱚᱱ ᱠᱟᱨᱮᱱᱴ ᱯᱷᱞᱳ ᱫᱚ ᱛᱤᱱᱟᱹᱜ ᱦᱩᱭᱩᱜᱼᱟ? ᱛᱟᱦᱚᱞᱮ I ᱥᱚᱢᱟᱱ ᱛᱤᱱᱟᱹᱜ ᱢᱮᱱᱟᱜ ᱟᱠᱟᱫᱟ? 11 ᱮᱢᱯᱤᱭᱟᱨ᱾ 4 ᱮᱢᱯᱤᱭᱟᱨ᱾ I ᱥᱚᱢᱟᱱ ᱦᱩᱭᱩᱜ ᱠᱟᱱᱟ 4 ᱮᱢᱯᱤᱭᱟᱨ᱾ V ᱥᱚᱢᱟᱱ ᱛᱤᱱᱟᱹᱜ ᱢᱮᱱᱟᱜ ᱟᱠᱟᱫᱟ? 60 ᱵᱷᱳᱞᱴ᱾ ᱴᱷᱤᱠ ᱜᱮᱭᱟ, ᱛᱤᱱᱟᱹᱜ ᱦᱩᱭᱩᱜ ᱠᱟᱱᱟ? ᱚᱠᱚᱭ ᱯᱮ ᱞᱟᱹᱭ ᱠᱮᱫᱟ ᱦᱟᱸᱜ, ᱛᱤᱱᱟᱹᱜ ᱮᱢᱯᱤᱭᱟᱨ ᱦᱩᱭᱩᱜ ᱠᱟᱱᱟ? ᱮᱱᱥᱟᱨ ᱫᱚ ᱜᱚᱢᱠᱮ D ᱦᱩᱭᱩᱜᱼᱟ᱾ ᱮᱱᱥᱟᱨ D ᱦᱩᱭᱩᱜᱼᱟ᱾ ᱟᱪᱪᱷᱟ, ᱛᱟᱦᱞᱮ I ᱦᱩᱭᱩᱜ ᱠᱟᱱᱟ ᱛᱤᱱᱟᱹᱜ? 4 ᱮᱢᱯᱤᱭᱟᱨ᱾ ᱵᱷᱳᱞᱴᱮᱡᱽ ᱦᱩᱭᱩᱜ ᱠᱟᱱ ᱛᱟᱵᱚᱱᱟ 60 ᱵᱷᱳᱞᱴ᱾ ᱛᱟᱦᱚᱞᱮ ᱠᱷᱟᱱ ᱫᱚ ᱪᱮᱫ ᱢᱮᱱᱫᱟ ᱡᱮ ᱠᱟᱨᱮᱱᱴ ᱯᱷᱞᱳ ᱛᱤᱱᱟᱹᱜ ᱦᱩᱭᱩᱜᱼᱟ? If the potential difference increase to 165 volt, ᱛᱟᱦᱚᱞᱮ ᱱᱚᱰᱮ ᱠᱷᱚᱱᱟᱜ ᱡᱩᱫᱤ ᱵᱚᱱ ᱧᱮᱞᱟ, ᱨᱮᱡᱤᱥᱴᱮᱱᱥ ᱫᱚ ᱛᱤᱱᱟᱹᱜ ᱦᱩᱭᱩᱜᱼᱟ? V ᱥᱚᱢᱟᱱ ᱛᱤᱱᱟᱹᱜ ᱦᱩᱭᱩᱜ ᱠᱟᱱᱟ? I into R᱾ ᱛᱟᱦᱚᱞᱮ V ᱢᱮᱱᱟᱜ ᱟᱠᱟᱫᱟ ᱛᱤᱱᱟᱹᱜ? 60 ᱵᱷᱳᱞᱴ, I ᱢᱮᱱᱟᱜ ᱟᱠᱟᱫᱟ 4, ᱛᱟᱦᱚᱞᱮ R ᱥᱚᱢᱟᱱ ᱛᱤᱱᱟᱹᱜ ᱦᱩᱭᱩᱜ ᱠᱟᱱᱟ? ᱛᱟᱦᱚᱞᱮ R equals to ᱦᱩᱭᱩᱜ ᱛᱟᱵᱚᱱᱟ 60 by 4, ᱢᱟᱱᱮ ᱦᱩᱭᱩᱜ ᱠᱟᱱᱟ ᱛᱤᱱᱟᱹᱜ? 4 12 48, ᱢᱟᱱᱮ R ᱦᱩᱭᱩᱜ ᱠᱟᱱᱟ 12 ᱳᱦᱚᱢ᱾ What will be the current? ᱛᱟᱦᱚᱞᱮ V ᱛᱤᱱᱟᱹᱜ ᱦᱩᱭ ᱠᱟᱱᱟ? 165᱾ ᱛᱟᱦᱚᱞᱮ V ᱦᱩᱭ ᱠᱟᱱᱟ 165᱾ R ᱛᱤᱱᱟᱹᱜ ᱠᱟᱱᱟ? R ᱦᱩᱭᱩᱜ ᱠᱟᱱᱟ 12᱾ ᱛᱟᱦᱚᱞᱮ I ᱥᱚᱢᱟᱱ ᱛᱤᱱᱟᱹᱜ ᱦᱩᱭᱩᱜᱼᱟ? Difference increase to 165. ᱟᱪᱪᱷᱟ, ᱚᱠᱚᱭ ᱞᱟᱹᱭ ᱠᱮᱫᱟ 11 ᱦᱩᱭᱩᱜ ᱠᱟᱱᱟ? ᱚᱠᱟ ᱞᱮᱠᱟ ᱦᱩᱭᱩᱜ ᱠᱟᱱᱟ ᱥᱮ ᱞᱟᱹᱭ ᱢᱮ ᱦᱟᱸᱜ᱾ ᱦᱮᱞᱳ᱾ ᱦᱮᱞᱳ᱾ ᱱᱚᱣᱟ ᱱᱤᱝᱠᱟᱹ ᱵᱚᱱ ᱠᱚᱨᱟᱣ ᱫᱟᱲᱮᱭᱟᱜᱼᱟ᱾ ᱡᱮᱢᱚᱱ V ᱥᱚᱢᱟᱱ ᱛᱤᱱᱟᱹᱜ ᱦᱩᱭᱩᱜ ᱠᱟᱱᱟ? V equal to I into R. V ᱥᱚᱢᱟᱱ ᱛᱤᱱᱟᱹᱜ ᱦᱩᱭᱩᱜ ᱠᱟᱱᱟ? I into R. ᱛᱟᱦᱚᱞᱮ ᱯᱨᱚᱛᱷᱚᱢ ᱨᱮ V ᱢᱮᱱᱟᱜ ᱟᱠᱟᱫᱟ, ᱛᱟᱦᱚᱞᱮ ᱱᱚᱣᱟ ᱡᱩᱫᱤ ᱵᱚᱱ ᱢᱮᱱᱟ V1, ᱱᱚᱣᱟ ᱫᱚ I1, ᱱᱚᱣᱟ ᱫᱚ R1᱾ ᱛᱟᱦᱚᱞᱮ ᱱᱚᱣᱟ ᱫᱚ ᱱᱤᱝᱠᱟ ᱦᱚᱸ ᱠᱚᱨᱟᱣ ᱜᱟᱱᱚᱜᱼᱟ ᱡᱮ ᱫᱤᱛᱤᱭᱚᱴᱟᱜ ᱠᱷᱮᱛᱨᱮ ᱨᱮᱫᱚ ᱡᱩᱫᱤᱧ ᱥᱟᱵᱟ ᱡᱮ V2 ᱥᱚᱢᱟᱱ I2 into R2, ᱛᱟᱦᱚᱞᱮ ᱨᱳᱫᱷ ᱫᱚ ᱯᱨᱚᱛᱛᱮᱠᱴᱟ ᱨᱮᱜᱮ ᱥᱚᱢᱟᱱ ᱛᱟᱦᱮᱱ ᱠᱟᱱᱟ᱾ ᱛᱟᱦᱚᱞᱮ ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ ᱡᱮ V1 ᱵᱟ V2 ᱥᱚᱢᱟᱱ I1 by R2, I1 by I2᱾ ᱛᱟᱦᱚᱞᱮ ᱯᱨᱚᱛᱷᱚᱢ ᱨᱮ ᱵᱷᱳᱞᱴᱮᱡᱽ ᱛᱤᱱᱟᱹᱜ ᱛᱟᱦᱮᱸ ᱠᱟᱱᱟ? ᱯᱨᱚᱛᱷᱚᱢ ᱨᱮ ᱵᱷᱳᱞᱴᱮᱡᱽ ᱢᱮᱱᱟᱜ ᱟᱠᱟᱫᱟ 60, ᱯᱚᱨᱮ ᱛᱤᱱᱟᱹᱜ ᱦᱩᱭ ᱠᱟᱱᱟ? 165᱾ I1 ᱛᱤᱱᱟᱹᱜ ᱛᱟᱦᱮᱸ ᱠᱟᱱᱟ? 4 ᱵᱷᱳᱞᱴ, 4 ᱮᱢᱯᱤᱭᱟᱨ, ᱛᱟᱦᱞᱮ I2 ᱥᱚᱢᱟᱱ ᱛᱤᱱᱟᱹᱜ ᱦᱩᱭᱩᱜᱼᱟ? ᱛᱟᱦᱞᱮ I2 equals to ᱛᱤᱱᱟᱹᱜ ᱦᱩᱭᱩᱜ ᱛᱟᱵᱚᱱᱟ? 4 into 165 by 60᱾ ᱛᱟᱦᱚᱞᱮ 4 ᱫᱤᱭᱮ ᱡᱩᱫᱤᱢ ᱠᱟᱴᱟᱣᱟ, 4 15 60, ᱟᱨ 15 ᱫᱤᱭᱮ 15 ᱮᱠᱮ 15, 15 ᱮᱠᱮ 15, ᱛᱟᱦᱚᱞᱮ ᱛᱤᱱᱟᱹᱜ ᱦᱩᱭᱩᱜ ᱠᱟᱱᱟ? 11 ᱮᱢᱯᱤᱭᱟᱨ᱾ ᱛᱟᱦᱚᱞᱮ ᱱᱚᱣᱟ ᱫᱚ ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱪᱮᱫ ᱞᱮᱠᱟ? ᱡᱮ V1 V2 ᱥᱚᱢᱟᱱ I1 ᱵᱟᱭ I2, ᱱᱚᱝᱠᱟ ᱦᱚᱸ ᱠᱚᱨᱟᱣ ᱜᱟᱱᱚᱜᱼᱟ᱾ ᱟᱨ ᱱᱤᱝᱠᱟ ᱦᱚᱸᱵᱚᱱ ᱠᱚᱨᱟᱣᱟ ᱡᱮ V1 ᱵᱟᱭ V2 ᱥᱚᱢᱟᱱ R1 ᱵᱟᱭ R2᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ᱾ ᱵᱩᱡᱷᱟᱹᱣ ᱠᱟᱱᱟ ᱜᱚᱝᱠᱮ᱾ ᱟᱪᱪᱷᱟ, ᱪᱮᱫ ᱠᱚ ᱢᱮᱛᱟᱜ ᱠᱟᱱᱟ? Electric power. Electric power ᱫᱚ ᱚᱠᱟᱴᱟᱜ ᱵᱚᱱ ᱢᱮᱛᱟᱜ ᱠᱟᱱᱟ? Electric power is the amount of energy used or produced per second in an electric circuit. ᱛᱟᱦᱞᱮ ᱤᱞᱮᱠᱴᱨᱤᱠ ᱯᱟᱣᱟᱨ ᱢᱮᱱᱛᱮ ᱫᱚ ᱚᱠᱟᱴᱟᱜ ᱵᱚᱱ ᱵᱩᱡᱟ? ᱡᱮ ᱯᱟᱣᱟᱨ ᱢᱮᱱᱛᱮ ᱫᱚ ᱚᱠᱟᱴᱟᱜ ᱵᱚᱱ ᱵᱩᱡᱟ? ᱡᱮ ᱛᱤᱱᱟᱹᱜ ᱜᱟᱱ ᱠᱟᱹᱢᱤ ᱦᱩᱭᱩᱜ ᱠᱟᱱᱟ ᱵᱟ ᱠᱟᱨᱡᱚ ᱵᱟᱭ ᱥᱚᱢᱚᱭ᱾ ᱮᱠᱪᱩᱭᱮᱞᱤ ᱯᱟᱣᱟᱨ ᱢᱮᱱᱛᱮ ᱫᱚ ᱚᱠᱟᱴᱟᱜ ᱵᱚᱱ ᱵᱩᱡᱟ? ᱡᱮ ᱚᱠᱚᱭᱟᱜ ᱛᱤᱱᱟᱹᱜ ᱯᱟᱣᱟᱨ ᱢᱮᱱᱟᱜ ᱟᱠᱟᱫᱟ ᱠᱤᱝᱵᱟ ᱯᱟᱣᱟᱨ ᱛᱤᱱᱟᱹᱜ ᱦᱩᱭᱩᱜ ᱠᱟᱱᱟ, ᱚᱱᱟ ᱢᱮᱱᱛᱮ ᱫᱚ ᱪᱮᱫ ᱵᱚᱱ ᱵᱩᱡᱟ? ᱡᱮ ᱯᱟᱣᱟᱨ P ᱥᱚᱢᱟᱱ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱡᱮ ᱮᱢᱟᱣᱩᱱᱴ ᱚᱯᱷ ᱮᱱᱟᱨᱡᱤ ᱤᱭᱩᱡᱽᱰ, ᱢᱟᱱᱮ ᱡᱟᱦᱟᱸ ᱛᱤᱱᱟᱹᱜ ᱮᱱᱟᱨᱡᱤ ᱤᱭᱩᱡᱚᱜ ᱠᱟᱱᱟ ᱠᱤᱝᱵᱟ ᱯᱨᱚᱰᱤᱭᱩᱥ, ᱢᱟᱱᱮ ᱩᱛᱯᱚᱱᱱᱚᱜ ᱠᱟᱱᱟ᱾ ᱡᱮ ᱯᱟᱣᱟᱨ ᱥᱚᱢᱟᱱ ᱛᱤᱱᱟᱹᱜ ᱦᱩᱭᱩᱜ ᱠᱟᱱᱟ? ᱡᱮ ᱮᱱᱟᱨᱡᱤ ᱛᱤᱱᱟᱹᱜ ᱜᱟᱱ ᱠᱷᱚᱨᱚᱪᱚᱜ ᱠᱟᱱᱟ ᱠᱤᱝᱵᱟ ᱛᱤᱱᱟᱹᱜ ᱜᱟᱱ ᱯᱟᱣᱟᱨ, ᱢᱟᱱᱮ ᱛᱤᱱᱟᱹᱜ ᱜᱟᱱ ᱮᱱᱟᱨᱡᱤ ᱩᱛᱯᱚᱱᱱᱚᱜ ᱠᱟᱱᱟ ᱯᱨᱚᱛᱤ ᱥᱮᱠᱮᱱᱰ᱾ ᱛᱟᱦᱞᱮ ᱯᱟᱣᱟᱨ P ᱥᱚᱢᱟᱱ ᱛᱤᱱᱟᱹᱜ ᱦᱩᱭᱩᱜ ᱠᱟᱱᱟ? E ᱵᱟᱭ S᱾ ᱠᱤᱝᱵᱟ ᱛᱟᱦᱞᱮ electric power is the amount of energy used, ᱢᱟᱱᱮ ᱛᱤᱱᱟᱹᱜ ᱜᱟᱱ ᱮᱱᱟᱨᱡᱤ ᱤᱭᱩᱡᱚᱜ ᱠᱟᱱᱟ ᱠᱤᱝᱵᱟ ᱯᱨᱚᱰᱤᱭᱩᱥᱚᱜ ᱠᱟᱱᱟ ᱯᱟᱨ ᱥᱮᱠᱮᱱᱰ, ᱯᱨᱚᱛᱮᱠ ᱥᱮᱠᱮᱱᱰ ᱨᱮ, ᱛᱟᱦᱞᱮ ᱚᱱᱟ ᱜᱮᱵᱚᱱ ᱢᱮᱛᱟᱜ ᱠᱟᱱᱟ ᱤᱞᱮᱠᱴᱨᱤᱠ ᱯᱟᱣᱟᱨ᱾ ᱛᱟᱦᱞᱮ ᱤᱞᱮᱠᱴᱨᱤᱠ ᱥᱟᱨᱠᱤᱴ ᱨᱮ ᱡᱟᱦᱟᱸ ᱛᱤᱱᱟᱹᱜ ᱜᱟᱱ ᱯᱟᱣᱟᱨ ᱯᱨᱚᱰᱤᱭᱩᱥᱚᱜ ᱠᱟᱱᱟ ᱠᱤᱝᱵᱟ ᱠᱷᱚᱨᱚᱪᱚᱜ ᱠᱟᱱᱟ ᱯᱟᱨ ᱥᱮᱠᱮᱱᱰ, ᱛᱟᱦᱚᱞᱮ ᱚᱱᱟ ᱜᱮᱵᱚᱱ ᱢᱮᱛᱟᱜ ᱠᱟᱱᱟ ᱯᱟᱣᱟᱨ᱾ ᱛᱟᱦᱞᱮ P ᱥᱚᱢᱟᱱ ᱦᱩᱭᱩᱜ ᱠᱟᱱᱟ E ᱵᱟᱭ S᱾ ᱟᱨ ᱢᱤᱫᱴᱮᱱ ᱪᱮᱫ ᱵᱚᱱ ᱵᱟᱲᱟᱭᱟ ᱡᱮ ᱯᱟᱣᱟᱨ P ᱥᱚᱢᱟᱱ ᱦᱩᱭᱩᱜ ᱠᱟᱱᱟ ᱵᱷᱳᱞᱴᱮᱡᱽ ᱰᱤᱯᱷᱟᱨᱮᱱᱥ ᱤᱱᱴᱩ ᱠᱟᱨᱮᱱᱴ᱾ ᱛᱟᱦᱞᱮ P equals to voltage into current. ᱟᱪᱪᱷᱟ, ᱯᱟᱣᱟᱨ ᱨᱮᱱᱟᱜ ᱡᱟᱦᱟᱸ ᱮᱠᱚᱠ, ᱛᱟᱦᱞᱮ ᱯᱟᱣᱟᱨ ᱨᱮᱱᱟᱜ ᱡᱩᱫᱤ ᱮᱠᱚᱠ ᱵᱚᱱ ᱧᱮᱞᱟ, ᱛᱟᱦᱞᱮ ᱛᱤᱱᱟᱹᱜ ᱦᱩᱭᱩᱜ ᱠᱟᱱᱟ? ᱱᱚᱜᱼᱚᱭ ᱡᱮ ᱮᱱᱟᱨᱡᱤ, ᱮᱱᱟᱨᱡᱤ ᱨᱮᱱᱟᱜ ᱮᱠᱚᱠ ᱪᱮᱫ ᱠᱟᱱᱟ? ᱡᱩᱞ᱾ ᱟᱨ ᱥᱚᱢᱚᱭ ᱨᱮᱱᱟᱜ ᱮᱠᱚᱠ ᱦᱩᱭᱩᱜ ᱠᱟᱱᱟ ᱥᱮᱠᱮᱱᱰ᱾ ᱟᱨ ᱱᱚᱣᱟ ᱡᱩᱞ ᱯᱟᱨ ᱥᱮᱠᱮᱱᱰ ᱜᱮ ᱪᱮᱫ ᱵᱚᱱ ᱢᱮᱛᱟᱜ ᱛᱟᱦᱮᱱᱟ? ᱡᱩᱞ ᱯᱟᱨ ᱥᱮᱠᱮᱱᱰ ᱜᱮᱵᱚᱱ ᱢᱮᱛᱟᱜ ᱛᱟᱦᱮᱱᱟ ᱣᱟᱴ᱾ ᱛᱟᱦᱞᱮ ᱯᱟᱣᱟᱨ ᱨᱮᱱᱟᱜ ᱡᱟᱦᱟᱸ ᱮᱠᱚᱠ, ᱚᱱᱟ ᱫᱚ ᱦᱩᱭᱩᱜ ᱠᱟᱱᱟ, SI ᱮᱠᱚᱠ ᱦᱩᱭᱩᱜ ᱠᱟᱱᱟ ᱛᱤᱱᱟᱹᱜ? ᱡᱮ ᱡᱩᱞ ᱯᱟᱨ ᱥᱮᱠᱮᱱᱰ ᱵᱟ ᱣᱟᱴ᱾ ᱵᱩᱡᱷᱟᱹᱣ ᱧᱟᱢ ᱠᱟᱱᱟ? ᱟᱪᱪᱷᱟ, ᱧᱮᱞ ᱛᱟᱵᱚᱱ ᱯᱮ, ᱪᱮᱫ ᱢᱮᱱᱫᱟᱭ ᱡᱮ calculate the electric current when a generator of 220 volt output connected with a motor of 1100 watt power. ᱛᱟᱦᱚᱞᱮ ᱪᱮᱫ ᱢᱮᱱᱫᱟᱭ ᱡᱮ ᱤᱞᱮᱠᱴᱨᱤᱠ ᱠᱟᱨᱮᱱᱴ ᱛᱤᱱᱟᱹᱜ ᱦᱩᱭᱩᱜᱼᱟ ᱡᱚᱠᱷᱚᱱ ᱢᱤᱫᱴᱮᱱ ᱡᱮᱱᱟᱨᱮᱴᱟᱨ ᱛᱤᱱᱟᱹᱜ ᱟᱣᱩᱴᱯᱩᱴ ᱮᱢᱚᱜ ᱠᱟᱱᱟ, ᱡᱮ 220 ᱵᱷᱳᱞᱴ ᱨᱮᱱᱟᱜ ᱟᱣᱩᱴᱯᱩᱴ ᱮᱢᱚᱜ ᱠᱟᱱᱟ᱾ ᱯᱟᱣᱟᱨ, ᱢᱚᱴᱚᱨ ᱴᱟᱜ ᱨᱮᱱᱟᱜ ᱯᱟᱣᱟᱨ ᱛᱤᱱᱟᱹᱜ ᱢᱮᱱᱟᱜ ᱟᱠᱟᱫᱟ? 1100 ᱣᱟᱴ᱾ ᱛᱟᱦᱚᱞᱮ ᱛᱤᱱᱟᱹᱜ ᱠᱟᱨᱮᱱᱴ, ᱢᱟᱱᱮ ᱠᱟᱨᱮᱱᱴ ᱛᱤᱱᱟᱹᱜ ᱦᱩᱭᱩᱜᱼᱟ? ᱛᱟᱦᱞᱮ ᱯᱟᱣᱟᱨ ᱛᱤᱱᱟᱹᱜ ᱢᱮᱱᱟᱜ ᱟᱠᱟᱫᱟ? ᱯᱟᱣᱟᱨ ᱮᱢ ᱢᱮᱱᱟᱜ ᱟᱠᱟᱫᱟ 1100 ᱣᱟᱴ, ᱟᱨ ᱵᱷᱳᱞᱴᱮᱡᱽ ᱢᱮᱱᱟᱜ ᱟᱠᱟᱫᱟ 220 ᱵᱷᱳᱞᱴ, 220 ᱵᱷᱳᱞᱴ᱾ ᱛᱟᱦᱚᱞᱮ ᱠᱟᱨᱮᱱᱴ ᱥᱚᱢᱟᱱ ᱛᱤᱱᱟᱹᱜ ᱦᱩᱭᱩᱜᱼᱟ? ᱪᱮᱫ ᱵᱚᱱ ᱧᱮᱞ ᱠᱮᱫᱟ? P ᱥᱚᱢᱟᱱ, ᱢᱟᱱᱮ ᱯᱟᱣᱟᱨ ᱥᱚᱢᱟᱱ ᱛᱤᱱᱟᱹᱜ ᱦᱩᱭᱩᱜ ᱠᱟᱱᱟ? ᱯᱟᱣᱟᱨ ᱥᱚᱢᱟᱱ ᱦᱩᱭᱩᱜ ᱠᱟᱱᱟ voltage into current, voltage into current. ᱛᱟᱦᱚᱞᱮ I ᱥᱚᱢᱟᱱ ᱛᱤᱱᱟᱹᱜ ᱦᱩᱭᱩᱜᱼᱟ? ᱩᱰᱩᱠ ᱢᱟᱵᱚᱱ ᱦᱟᱸᱜ᱾ ᱛᱟᱦᱞᱮ P equals to V into I᱾ ᱛᱟᱦᱞᱮ ᱯᱟᱣᱟᱨ ᱮᱢ ᱢᱮᱱᱟᱜ ᱟᱠᱟᱫᱟ ᱛᱤᱱᱟᱹᱜ? 1100 ᱣᱟᱴ᱾ ᱵᱷᱳᱞᱴᱮᱡᱽ ᱢᱮᱱᱟᱜ ᱟᱠᱟᱫᱟ 220 ᱤᱱᱴᱩ I ᱦᱩᱭᱩᱜ ᱠᱟᱱᱟ᱾ ᱛᱟᱦᱞᱮ I ᱥᱚᱢᱟᱱ ᱛᱤᱱᱟᱹᱜ ᱦᱩᱭᱩᱜᱼᱟ? 1100 ᱵᱟᱭ 220᱾ 0 0 ᱠᱮᱱᱥᱮᱞ, 11 ᱫᱤᱭᱮ, 11 ᱫᱩᱜᱩᱱᱮ 22, 10, ᱛᱟᱦᱞᱮ 5 ᱫᱩᱜᱩᱱᱮ 10, ᱢᱟᱱᱮ ᱛᱤᱱᱟᱹᱜ ᱦᱩᱭᱩᱜ ᱠᱟᱱᱟ? 5 ᱮᱢᱯᱤᱭᱟᱨ᱾ ᱵᱩᱡᱷᱟᱹᱣ ᱧᱟᱢ ᱠᱟᱱᱟ ᱥᱮ ᱵᱟᱝ? ᱥᱟᱞᱟᱭ ᱛᱟᱵᱚᱱ ᱯᱮ ᱦᱟᱸᱜ᱾ ᱦᱮᱸ, ᱵᱩᱡᱷᱟᱹᱣ ᱠᱟᱱᱟ᱾ And what would be the electric current in electric bulb from the source of 220 volt if the resistance of the bulb filament is 1200 ohm? ᱪᱮᱫ ᱢᱮᱱᱫᱟᱭ ᱡᱮ what would be the electric current, ᱢᱟᱱᱮ I ᱛᱤᱱᱟᱹᱜ ᱦᱩᱭᱩᱜᱼᱟ? ᱪᱮᱫ ᱪᱮᱫ ᱮᱢ ᱢᱮᱱᱟᱜ ᱟᱠᱟᱫᱟ? ᱵᱷᱳᱞᱴᱮᱡᱽ ᱮᱢ ᱢᱮᱱᱟᱜ ᱟᱠᱟᱫᱟ, V ᱥᱚᱢᱟᱱ ᱛᱤᱱᱟᱹᱜ ᱦᱩᱭᱩᱜ ᱠᱟᱱᱟ? 220 ᱵᱷᱳᱞᱴ᱾ ᱟᱨ ᱨᱮᱡᱤᱥᱴᱮᱱᱥ ᱛᱤᱱᱟᱹᱜ ᱢᱮᱱᱟᱜ ᱟᱠᱟᱫᱟ? R ᱥᱚᱢᱟᱱ ᱢᱮᱱᱟᱜ ᱟᱠᱟᱫᱟ 1200 ᱳᱦᱚᱢ᱾ ᱛᱟᱦᱚᱞᱮ I ᱥᱚᱢᱟᱱ ᱛᱤᱱᱟᱹᱜ ᱦᱩᱭᱩᱜᱼᱟ? ᱩᱰᱩᱠ ᱠᱟᱛᱮ ᱞᱟᱹᱭ ᱛᱟᱵᱚᱱ ᱯᱮ ᱦᱟᱸᱜ᱾ ᱱᱚᱰᱮ ᱫᱚ ᱪᱮᱫ ᱯᱷᱚᱨᱢᱩᱞᱟ ᱵᱚᱱ ᱞᱟᱜᱟᱣᱟ? V ᱥᱚᱢᱟᱱ I into R᱾ ᱛᱟᱦᱞᱮ V ᱢᱮᱱᱟᱜ ᱟᱠᱟᱫᱟ ᱛᱤᱱᱟᱹᱜ? 220᱾ I ᱩᱰᱩᱠ ᱞᱟᱜᱟᱣ ᱟᱵᱚᱱᱟ, ᱤᱱᱴᱩ R ᱢᱮᱱᱟᱜ ᱟᱠᱟᱫᱟ 1200᱾ ᱛᱟᱦᱞᱮ I ᱥᱚᱢᱟᱱ ᱛᱤᱱᱟᱹᱜ ᱦᱩᱭᱩᱜᱼᱟ? 220 ᱵᱟᱭ 1200᱾ 0 0 ᱠᱮᱱᱥᱮᱞ᱾ 22, ᱚᱱᱟ ᱛᱤᱱᱟᱹᱜ ᱦᱩᱭᱩᱜ ᱠᱟᱱᱟ? 11 ᱵᱟᱭ 60᱾ ᱛᱟᱦᱞᱮ ᱱᱚᱣᱟ ᱵᱚᱱ ᱠᱚᱨᱟᱣᱟ, ᱛᱤᱱᱟᱹᱜ ᱦᱩᱭᱩᱜ ᱠᱟᱱᱟ? 11 ᱵᱟᱭ 60᱾ 11 ᱵᱟᱭ 60 ᱡᱩᱫᱤ ᱵᱚᱱ ᱧᱮᱞᱟ, ᱠᱮᱞᱠᱩᱞᱮᱴ ᱠᱟᱛᱮ ᱦᱩᱭᱩᱜᱼᱟ 1, ᱢᱟᱱᱮ 0.183 ᱵᱟ 0.8, ᱢᱟᱱᱮ 0.8 ᱮᱢᱯᱤᱭᱟᱨ, ᱢᱟᱱᱮ ᱚᱯᱥᱮᱱ B ᱦᱩᱭᱩᱜ ᱛᱟᱵᱚᱱᱟ᱾ ᱟᱪᱪᱷᱟ, ᱱᱮᱠᱥᱴ ᱠᱚᱥᱪᱮᱱ ᱢᱮᱱᱟᱜ ᱟᱠᱟᱫᱟ, when a potential difference of 140 volt applied to a resistance of 10 ohm, calculate the amount of current through it. ᱢᱟᱱᱮ ᱯᱚᱴᱮᱱᱥᱤᱭᱟᱞ ᱰᱤᱯᱷᱟᱨᱮᱱᱥ VM ᱢᱮᱱᱟᱜ ᱟᱠᱟᱫᱟ 140, ᱨᱮᱡᱤᱥᱴᱮᱱᱥ R ᱢᱮᱱᱟᱜ ᱟᱠᱟᱫᱟ 10 ᱳᱦᱚᱢ, ᱛᱟᱦᱚᱞᱮ I ᱥᱚᱢᱟᱱ ᱛᱤᱱᱟᱹᱜ ᱦᱩᱭᱩᱜᱼᱟ? ᱞᱟᱹᱭ ᱛᱟᱵᱚᱱ ᱯᱮ ᱦᱟᱸᱜ᱾ A᱾ ᱛᱤᱱᱟᱹᱜ ᱦᱩᱭᱩᱜ ᱠᱟᱱᱟ? Answer A. Answer A, 40᱾ ᱛᱟᱦᱞᱮ V ᱥᱚᱢᱟᱱ ᱦᱩᱭᱩᱜ ᱠᱟᱱᱟ I into R᱾ ᱛᱟᱦᱞᱮ V ᱢᱮᱱᱟᱜ ᱟᱠᱟᱫᱟ 140 ᱥᱚᱢᱟᱱ I ᱩᱰᱩᱠ ᱞᱟᱜᱟᱜᱼᱟ, R ᱢᱮᱱᱟᱜ ᱟᱠᱟᱫᱟ 10᱾ ᱛᱟᱦᱞᱮ 10 0 ᱠᱮᱱᱥᱮᱞ, ᱢᱟᱱᱮ I ᱥᱚᱢᱟᱱ ᱦᱩᱭᱩᱜ ᱠᱟᱱᱟ X, I ᱥᱚᱢᱟᱱ 14᱾ ᱛᱟᱦᱞᱮ 14 ᱮᱢᱯᱤᱭᱟᱨ᱾ ᱟᱪᱪᱷᱟ, ᱢᱮᱱᱫᱟ, the two resistance of 10 ohm and 20 ohm in series combination are connected with 6 volt battery, the electric current in the circuit will be. ᱢᱟᱱᱮ ᱪᱮᱫ ᱢᱮᱱᱫᱟᱭ? ᱛᱟᱦᱞᱮ ᱥᱤᱨᱤᱡ ᱨᱮ ᱡᱩᱫᱤ ᱵᱚᱱ, ᱢᱟᱱᱮ ᱵᱟᱨᱭᱟ ᱨᱮᱡᱤᱥᱴᱮᱱᱥ ᱢᱮᱱᱟᱜ ᱟᱠᱟᱫᱟ, ᱡᱟᱦᱟᱸ ᱫᱚ ᱥᱤᱨᱤᱡ ᱨᱮ, ᱢᱟᱱᱮ ᱥᱨᱮᱱᱤ ᱥᱚᱢᱚᱵᱟᱭ ᱨᱮ ᱡᱩᱠᱛᱚ ᱢᱮᱱᱟᱜ ᱟᱠᱟᱫᱟ, ᱛᱟᱦᱚᱞᱮ ᱚᱱᱟ ᱨᱮᱱᱟᱜ ᱨᱮᱡᱟᱞᱴᱮᱱᱴ ᱵᱟ ᱞᱚᱵᱽᱫᱷᱤ ᱨᱳᱫᱷ ᱫᱚ ᱛᱤᱱᱟᱹᱜ ᱦᱩᱭᱩᱜᱼᱟ? ᱥᱨᱮᱱᱤ ᱥᱚᱢᱚᱵᱟᱭ ᱨᱮ ᱠᱷᱟᱱ ᱫᱚ ᱪᱮᱫ ᱵᱚᱱ ᱵᱟᱲᱟᱭᱟ? R ᱥᱚᱢᱟᱱ R1 plus R2, ᱵᱟᱨᱭᱟ ᱨᱳᱫᱷ ᱢᱮᱱᱟᱜ ᱟᱠᱟᱫᱟ, ᱛᱟᱦᱚᱞᱮ ᱠᱷᱟᱱ ᱫᱚ ᱨᱳᱫᱷ ᱛᱤᱱᱟᱹᱜ ᱦᱩᱭᱩᱜᱼᱟ? R1 plus R2᱾ ᱛᱟᱦᱚᱞᱮ ᱛᱤᱱᱟᱹᱜ ᱦᱩᱭᱩᱜ ᱠᱟᱱᱟ? R1 plus R2 ᱢᱟᱱᱮ 10 ᱯᱞᱟᱥ 20, ᱢᱟᱱᱮ ᱦᱩᱭᱩᱜ ᱠᱟᱱᱟ 30 ᱳᱦᱚᱢ᱾ ᱨᱳᱫᱷ ᱦᱩᱭᱱᱟ 30 ᱳᱦᱚᱢ᱾ ᱵᱷᱳᱞᱴᱮᱡᱽ ᱰᱤᱯᱷᱟᱨᱮᱱᱥ ᱛᱤᱱᱟᱹᱜ ᱢᱮᱱᱟᱜ ᱟᱠᱟᱫᱟ? V ᱥᱚᱢᱟᱱ ᱢᱮᱱᱟᱜ ᱟᱠᱟᱫᱟ 6᱾ V ᱥᱚᱢᱟᱱ ᱢᱮᱱᱟᱜ ᱟᱠᱟᱫᱟ ᱛᱤᱱᱟᱹᱜ? 6 ᱵᱷᱳᱞᱴ᱾ ᱛᱟᱦᱚᱞᱮ I ᱥᱚᱢᱟᱱ ᱛᱤᱱᱟᱹᱜ ᱦᱩᱭᱩᱜᱼᱟ? ᱱᱚᱰᱮ ᱪᱮᱫ ᱵᱚᱱ ᱧᱮᱞ ᱠᱮᱫᱟ ᱡᱮ ᱨᱮᱡᱤᱥᱴᱮᱱᱥ ᱪᱮᱫ ᱨᱮ ᱢᱮᱱᱟᱜ ᱟᱠᱟᱫᱟ? The two resistance of 10 ohm and 20 ohm in series. ᱛᱟᱦᱞᱮ ᱵᱟᱨᱭᱟ ᱨᱮᱡᱤᱥᱴᱮᱱᱥ ᱪᱮᱫ ᱨᱮ ᱢᱮᱱᱟᱜ ᱟᱠᱟᱫᱟ? ᱥᱤᱨᱤᱡ ᱠᱚᱢᱵᱤᱱᱮᱥᱚᱱ ᱨᱮ ᱡᱩᱠᱛᱚ ᱢᱮᱱᱟᱜ ᱟᱠᱟᱫᱟ᱾ ᱟᱨ ᱛᱟᱦᱞᱮ ᱵᱷᱳᱞᱴᱮᱡᱽ ᱰᱤᱯᱷᱟᱨᱮᱱᱥ ᱪᱮᱫ ᱢᱮᱱᱟᱜ ᱟᱠᱟᱫᱟ? Connected with 6 volt batteries. ᱛᱟᱦᱞᱮ ᱵᱷᱳᱞᱴᱮᱡᱽ ᱨᱮᱱᱟᱜ ᱰᱤᱯᱷᱟᱨᱮᱱᱥ ᱛᱤᱱᱟᱹᱜ ᱢᱮᱱᱟᱜ ᱟᱠᱟᱫᱟ? ᱵᱷᱳᱞᱴᱮᱡᱽ ᱰᱤᱯᱷᱟᱨᱮᱱᱥ ᱢᱮᱱᱟᱜ ᱟᱠᱟᱫᱟ 6 ᱵᱷᱳᱞᱴ᱾ ᱛᱟᱦᱞᱮ ᱱᱚᱰᱮ ᱠᱷᱚᱱᱟᱜ ᱵᱚᱱ ᱩᱰᱩᱠ ᱫᱟᱲᱮᱭᱟᱜᱼᱟ, ᱨᱳᱫᱷ ᱵᱚᱱ ᱧᱟᱢ ᱠᱮᱫᱟ ᱛᱤᱱᱟᱹᱜ ᱦᱩᱭᱱᱟ? ᱡᱮᱦᱮᱛᱩ ᱯᱮᱨᱟᱞ ᱥᱤᱨᱤᱡ ᱨᱮ ᱢᱮᱱᱟᱜ ᱟᱠᱟᱫᱟ, ᱛᱟᱦᱞᱮ ᱥᱤᱨᱤᱡ ᱨᱮ, ᱛᱟᱦᱞᱮ ᱴᱳᱴᱟᱞ ᱨᱳᱫᱷ ᱦᱩᱭᱮᱱ ᱛᱟᱵᱚᱱᱟ 30 ᱳᱦᱚᱢ, ᱵᱷᱳᱞᱴᱮᱡᱽ ᱦᱩᱭᱱᱟ 6, ᱛᱟᱦᱞᱮ ᱪᱮᱫ ᱵᱚᱱ ᱵᱟᱲᱟᱭᱟ? V ᱥᱚᱢᱟᱱ I into R᱾ V ᱢᱮᱱᱟᱜ ᱟᱠᱟᱫᱟ 6 ᱥᱚᱢᱟᱱ I ᱩᱰᱩᱠ ᱞᱟᱜᱟᱜᱼᱟ, R ᱛᱤᱱᱟᱹᱜ ᱦᱩᱭᱱᱟ? R ᱦᱩᱭᱱᱟ 30᱾ ᱛᱟᱦᱚᱞᱮ I ᱥᱚᱢᱟᱱ ᱛᱤᱱᱟᱹᱜ ᱦᱩᱭᱩᱜᱼᱟ? ᱱᱚᱛᱮ 6 ᱢᱮᱱᱟᱜ ᱟᱠᱟᱫᱟ ᱟᱨ ᱱᱚᱣᱟ 30 ᱱᱚᱛᱮ ᱵᱷᱟᱜᱚᱜᱼᱟ, ᱛᱟᱦᱞᱮ 6 ᱵᱟᱭ 30, ᱛᱟᱦᱞᱮ 6 ᱮᱠᱮ 6, 5 ᱪᱷᱚᱠ 30, 1 ᱵᱟᱭ 5᱾ ᱛᱟᱦᱞᱮ 1 ᱵᱟᱭ 5 ᱢᱟᱱᱮ ᱛᱤᱱᱟᱹᱜ ᱦᱩᱭᱩᱜᱼᱟ? 0.2, 1/5 ᱢᱟᱱᱮ ᱦᱩᱭᱩᱜ ᱠᱟᱱᱟ 0.2 ᱮᱢᱯᱤᱭᱟᱨ, 0.2 ᱮᱢᱯᱤᱭᱟᱨ᱾ ᱵᱩᱡᱷᱟᱹᱣ ᱧᱟᱢ ᱫᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ᱾ ᱟᱪᱪᱷᱟ, ᱱᱮᱠᱥᱴ ᱠᱚᱥᱪᱮᱱ ᱦᱩᱭᱩᱜ ᱠᱟᱱᱟ, the amount of electric charge flowing through a electric circuit in 10 minutes is 300 coulombs. Find the electric current drawn by the filament of the electric bulb. ᱟᱪᱪᱷᱟ, ᱱᱚᱣᱟ ᱫᱚ ᱞᱟᱦᱟ ᱫᱤᱱ ᱨᱮᱱᱟᱜ ᱠᱞᱟᱥ ᱨᱮᱵᱚᱱ ᱧᱮᱞ ᱟᱠᱟᱫ ᱛᱟᱦᱮᱱᱟ᱾ ᱪᱮᱫ ᱠᱟᱱᱟ? ᱡᱮ the amount of electric charge flow through the electric circuit in 10 minute. ᱛᱟᱦᱞᱮ ᱥᱚᱢᱚᱭ ᱮᱢ ᱢᱮᱱᱟᱜ ᱟᱠᱟᱫᱟ t ᱥᱚᱢᱟᱱ 10 ᱢᱤᱱᱤᱴ᱾ ᱪᱟᱨᱡᱽ ᱮᱢ ᱢᱮᱱᱟᱜ ᱟᱠᱟᱫᱟ ᱛᱤᱱᱟᱹᱜ? Q ᱢᱮᱱᱟᱜ ᱟᱠᱟᱫᱟ 300 ᱠᱩᱞᱚᱢ᱾ ᱛᱟᱦᱚᱞᱮ ᱪᱮᱫ ᱢᱮᱱᱫᱟᱭ? ᱡᱮ the amount of electric charge flow through a electric circuit in 10 minutes is 300 coulomb. Find the electric current drawn by the filament of the electric bulb. ᱛᱟᱦᱚᱞᱮ I ᱥᱚᱢᱟᱱ ᱠᱟᱨᱮᱱᱴ ᱩᱰᱩᱠ ᱮ ᱢᱮᱱᱫᱟ, ᱛᱤᱱᱟᱹᱜ ᱦᱩᱭᱩᱜᱼᱟ? ᱟᱪᱪᱷᱟ, ᱪᱮᱫ ᱵᱚᱱ ᱧᱮᱞ ᱞᱮᱫᱟ? ᱡᱮ ᱱᱚᱜᱼᱚᱭ ᱱᱚᱣᱟ ᱡᱟᱦᱟᱸ ᱴᱟᱭᱤᱢ ᱢᱮᱱᱟᱜ ᱟᱠᱟᱫᱟ, ᱴᱟᱭᱤᱢ ᱫᱚ ᱪᱤᱠᱟᱹᱭᱟᱵᱚᱱ? ᱢᱤᱱᱤᱴ ᱨᱮ ᱢᱮᱱᱟᱜ ᱟᱠᱟᱫᱟ ᱡᱮᱦᱮᱛᱩ, ᱛᱟᱦᱞᱮ ᱢᱤᱱᱤᱴ ᱠᱷᱚᱱ ᱪᱮᱫ ᱨᱮᱵᱚᱱ ᱟᱹᱜᱩᱭᱟ? ᱥᱮᱠᱮᱱᱰ ᱨᱮ᱾ ᱛᱟᱦᱞᱮ ᱥᱮᱠᱮᱱᱰ ᱢᱟᱱᱮ 10 ᱤᱱᱴᱩ 60, ᱤᱱᱟᱹᱜ ᱥᱮᱠᱮᱱᱰ ᱦᱩᱭᱩᱜᱼᱟ᱾ ᱛᱟᱦᱞᱮ Q ᱥᱚᱢᱟᱱ ᱪᱮᱫ ᱵᱚᱱ ᱵᱟᱲᱟᱭᱟ? ᱞᱟᱹᱭ ᱛᱟᱵᱚᱱ ᱯᱮ᱾ Q ᱥᱚᱢᱟᱱ ᱪᱮᱫ? ᱞᱟᱦᱟ ᱠᱞᱟᱥ ᱨᱮᱵᱚᱱ ᱠᱚᱨᱟᱣ ᱟᱠᱟᱫ ᱛᱟᱦᱮᱱᱟ, Q ᱥᱚᱢᱟᱱ I into T᱾ ᱛᱟᱦᱚᱞᱮ ᱠᱤᱭᱩ ᱛᱤᱱᱟᱹᱜ ᱢᱮᱱᱟᱜ ᱟᱠᱟᱫᱟ? ᱠᱤᱭᱩ ᱫᱚ ᱢᱟᱱᱮ ᱦᱩᱭᱩᱜ ᱠᱟᱱᱟ ᱤᱞᱮᱠᱴᱨᱤᱠ ᱪᱟᱨᱡᱽ᱾ ᱛᱤᱱᱟᱹᱜ ᱪᱟᱨᱡᱽ ᱦᱩᱭᱩᱜᱼᱟ? ᱡᱮ ᱛᱚᱲᱤᱛ ᱯᱨᱚᱵᱟᱦᱚ, ᱢᱟᱱᱮ ᱤᱞᱮᱠᱴᱨᱤᱠ ᱠᱟᱨᱮᱱᱴ ᱤᱱᱴᱩ ᱥᱚᱢᱚᱭ᱾ ᱥᱚᱢᱚᱭ ᱫᱚ ᱪᱮᱫ ᱨᱮ ᱢᱮᱱᱟᱜ ᱟᱠᱟᱫᱟ? ᱥᱮᱠᱮᱱᱰ ᱨᱮ ᱥᱚᱵ ᱥᱚᱢᱚᱭ ᱵᱚᱱ ᱟᱹᱜᱩᱭᱟ᱾ ᱛᱟᱦᱚᱞᱮ ᱛᱤᱱᱟᱹᱜ ᱦᱩᱭᱩᱜ ᱠᱟᱱᱟ? ᱛᱤᱱᱟᱹᱜ ᱠᱩᱞᱚᱢ? 300 ᱠᱩᱞᱚᱢ᱾ ᱟᱭ ᱫᱚ ᱩᱰᱩᱠ ᱞᱟᱜᱟᱜᱼᱟ᱾ ᱥᱚᱢᱚᱭ ᱛᱤᱱᱟᱹᱜ ᱦᱩᱭᱩᱜ ᱠᱟᱱᱟ? 600᱾ ᱟᱫᱚ ᱛᱤᱱᱟᱹᱜ ᱥᱮᱠᱮᱱᱰ ᱦᱩᱭᱩᱜ ᱠᱟᱱᱟ? 10 ᱤᱱᱴᱩ 60 ᱢᱟᱱᱮ ᱦᱩᱭᱩᱜ ᱠᱟᱱᱟ 600 ᱥᱮᱠᱮᱱᱰ᱾ ᱛᱟᱦᱞᱮ ᱟᱭ ᱥᱚᱢᱟᱱ ᱛᱤᱱᱟᱹᱜ ᱦᱩᱭᱩᱜᱼᱟ? ᱟᱭ ᱥᱚᱢᱟᱱ ᱱᱚᱰᱮ 300 ᱟᱨ ᱱᱚᱰᱮ ᱞᱟᱛᱟᱨ ᱚᱱᱟ 600 ᱡᱮᱦᱮᱛᱩ ᱜᱩᱱ ᱢᱮᱱᱟᱜ ᱟᱠᱟᱫᱟ, ᱱᱚᱰᱮ ᱵᱷᱟᱜᱚᱜᱼᱟ᱾ ᱛᱟᱦᱞᱮ ᱟᱭ ᱥᱚᱢᱟᱱ ᱦᱩᱭᱩᱜ ᱠᱟᱱ ᱛᱟᱵᱚᱱᱟ 300 ᱵᱟᱭ 600᱾ ᱛᱟᱦᱞᱮ 300 ᱵᱟᱭ 600 ᱢᱟᱱᱮ 1 ᱵᱟᱭ 2᱾ ᱛᱟᱦᱞᱮ 1 ᱵᱟᱭ 2 ᱢᱟᱱᱮ ᱦᱩᱭᱩᱜ ᱠᱟᱱᱟ 0.5 ᱮᱢᱯᱤᱭᱟᱨ᱾ ᱛᱟᱦᱞᱮ ᱤᱞᱮᱠᱴᱨᱤᱠ ᱠᱟᱨᱮᱱᱴ ᱛᱤᱱᱟᱹᱜ ᱦᱩᱭᱩᱜ ᱠᱟᱱᱟ? 0.5 ᱮᱢᱯᱤᱭᱟᱨ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱸ ᱜᱚᱝᱠᱮ, ᱵᱩᱡᱷᱟᱹᱣ ᱮᱱᱟ᱾ ᱮᱠᱪᱩᱭᱮᱞᱤ ᱡᱟᱦᱟᱸ ᱵᱚᱱ ᱢᱮᱱ ᱛᱟᱦᱮᱱᱟ ᱠᱟᱨᱮᱱᱴ, ᱱᱚᱜᱼᱚᱭ ᱡᱮ ᱠᱟᱨᱮᱱᱴ, ᱠᱟᱨᱮᱱᱴ ᱢᱮᱱᱛᱮ ᱫᱚ ᱪᱮᱫ ᱵᱚᱱ ᱢᱮᱛᱟᱜᱼᱟ? ᱡᱮ ᱛᱤᱱᱟᱹᱜ ᱯᱚᱨᱤᱢᱟᱱ ᱪᱟᱨᱡᱽ ᱯᱷᱞᱳᱜ ᱠᱟᱱᱟ ᱯᱨᱚᱛᱤ ᱥᱮᱠᱮᱱᱰ ᱨᱮ᱾ ᱡᱮ ᱟᱭ ᱥᱚᱢᱟᱱ ᱛᱤᱱᱟᱹᱜ ᱦᱩᱭᱩᱜ ᱛᱟᱦᱮᱱᱟ? ᱢᱟᱱᱮ ᱱᱚᱜᱼᱚᱭ ᱡᱮ ᱤᱞᱮᱠᱴᱨᱤᱠ ᱠᱟᱨᱮᱱᱴ, ᱱᱚᱣᱟ ᱫᱚ ᱯᱨᱚᱛᱮᱠ ᱥᱮᱠᱮᱱᱰ, ᱢᱟᱱᱮ ᱮᱠᱚᱠ ᱥᱚᱢᱚᱭ ᱨᱮ ᱛᱤᱱᱟᱹᱜ ᱜᱟᱱ ᱪᱟᱨᱡᱽ ᱯᱷᱞᱳᱜ ᱠᱟᱱᱟ, ᱚᱱᱟ ᱜᱮᱵᱚᱱ ᱢᱮᱛᱟᱜ ᱠᱟᱱᱟ ᱤᱞᱮᱠᱴᱨᱤᱠ ᱠᱟᱨᱮᱱᱴ᱾ ᱛᱟᱦᱞᱮ ᱚᱱᱟ ᱴᱟᱭᱤᱢ ᱡᱩᱫᱤ 1 ᱦᱩᱭᱩᱜᱼᱟ, ᱴᱟᱭᱤᱢ ᱡᱩᱫᱤ 1 ᱦᱩᱭᱩᱜᱼᱟ, ᱛᱟᱦᱞᱮ ᱡᱟᱦᱟᱸ ᱛᱤᱱᱟᱹᱜ ᱪᱟᱨᱡᱽ ᱯᱷᱞᱳᱜ ᱠᱟᱱᱟ, ᱚᱱᱟ ᱜᱮ ᱦᱩᱭᱩᱜ ᱠᱟᱱᱟ ᱠᱟᱨᱮᱱᱴ᱾ ᱛᱟᱦᱞᱮ ᱱᱚᱰᱮ ᱠᱷᱚᱱᱟᱜ ᱵᱚᱱ ᱵᱟᱲᱟᱭᱟ ᱠᱤᱭᱩ ᱥᱚᱢᱟᱱ, ᱱᱚᱜᱼᱚᱭ ᱡᱮᱦᱮᱛᱩ ᱴᱤ ᱢᱮᱱᱟᱜᱼᱟ ᱞᱟᱛᱟᱨ, ᱚᱱᱟ ᱵᱷᱟᱜᱽ ᱢᱮᱱᱟᱜ ᱟᱠᱟᱫᱟ, ᱱᱚᱛᱮ ᱦᱮᱡ ᱞᱮᱱᱠᱷᱟᱱ ᱪᱤᱠᱟᱹᱜᱼᱟ? ᱜᱩᱱᱚᱜᱼᱟ᱾ ᱛᱟᱦᱞᱮ ᱚᱸᱰᱮ ᱠᱷᱚᱱᱟᱜ ᱜᱮᱵᱚᱱ ᱵᱟᱲᱟᱭᱟ ᱡᱮ ᱠᱤᱭᱩ ᱥᱚᱢᱟᱱ ᱟᱭ ᱤᱱᱴᱩ ᱴᱤ᱾ ᱟᱪᱪᱷᱟ, ᱪᱮᱫ ᱢᱮᱱᱫᱟᱭ? The value of V by I is a constant. ᱱᱚᱣᱟ ᱡᱮ ᱵᱷᱮᱞᱩ V by I ᱫᱚ ᱡᱟᱦᱟᱸ ᱢᱤᱫᱴᱮᱱ ᱠᱚᱱᱥᱴᱮᱱᱴ ᱠᱟᱱᱟ, then what is called? ᱢᱟᱱᱮ ᱱᱚᱣᱟ ᱫᱚ ᱪᱮᱫ ᱵᱚᱱ ᱢᱮᱛᱟᱜ ᱠᱟᱱᱟ? V by I ᱢᱟᱱᱮ ᱪᱮᱫ ᱵᱚᱱ ᱢᱮᱛᱟᱜ ᱠᱟᱱᱟ? ᱯᱚᱴᱮᱱᱥᱤᱭᱟᱞ ᱰᱤᱯᱷᱟᱨᱮᱱᱥ ᱥᱮ ᱯᱚᱴᱮᱱᱥᱤᱭᱟᱞ ᱤᱞᱮᱠᱴᱨᱤᱠ ᱠᱟᱨᱮᱱᱴ ᱥᱮ ᱠᱩᱞᱚᱢ ᱥᱮ ᱨᱮᱡᱤᱥᱴᱮᱱᱥ? ᱱᱚᱣᱟ ᱫᱚ V by I ᱢᱤᱫᱴᱮᱱ ᱪᱮᱫ ᱠᱟᱱᱟ? ᱡᱮ V ᱥᱚᱢᱟᱱ I into R ᱛᱚ, ᱛᱟᱦᱞᱮ R ᱥᱚᱢᱟᱱ ᱛᱤᱱᱟᱹᱜ ᱦᱩᱭᱩᱜ ᱠᱟᱱᱟ? V by I᱾ ᱛᱟᱦᱞᱮ ᱚᱱᱟ R ᱡᱟᱦᱟᱸᱧ ᱢᱮᱱᱫᱟ, ᱱᱚᱣᱟ ᱫᱚ R ᱫᱚ ᱪᱮᱫ ᱠᱟᱱᱟ? ᱢᱤᱫᱴᱮᱱ ᱫᱷᱨᱩᱵᱚᱠ ᱠᱟᱱᱟ᱾ ᱚᱱᱟᱜᱮ ᱢᱮᱱᱫᱟᱭ ᱡᱮ value of V by I is a constant᱾ ᱱᱚᱜᱼᱚᱭ ᱡᱮ V by I ᱢᱤᱫᱴᱮᱱ ᱠᱚᱱᱥᱴᱮᱱᱴ ᱠᱟᱱᱟ, ᱛᱟᱦᱞᱮ then what is it called? ᱛᱟᱦᱞᱮ ᱚᱱᱟ V by I ᱫᱚ ᱪᱮᱫ ᱵᱚᱱ ᱢᱮᱛᱟᱜ ᱠᱟᱱᱟ? V by I ᱫᱚ ᱨᱳᱫᱷ ᱵᱟ ᱨᱮᱡᱤᱥᱴᱮᱱᱥ᱾ ᱛᱟᱦᱞᱮ V by I ᱫᱚ ᱢᱤᱫᱴᱮᱱ ᱠᱚᱱᱥᱴᱮᱱᱴ ᱠᱟᱱᱟ, ᱡᱟᱦᱟᱸ ᱫᱚᱵᱚᱱ ᱢᱮᱛᱟᱜ ᱠᱟᱱᱟ ᱨᱮᱡᱤᱥᱴᱮᱱᱥ, ᱢᱟᱱᱮ ᱚᱯᱥᱮᱱ D ᱦᱩᱭᱩᱜ ᱠᱟᱱᱟ᱾ ᱟᱪᱪᱷᱟ, ᱱᱮᱠᱥᱴ ᱠᱚᱥᱪᱮᱱ ᱢᱮᱱᱟᱜ ᱟᱠᱟᱫᱟ ᱡᱮ if the amount of work is done in moving the charge of 3 coulombs across the two point of a point is 72 joule, then what would be the potential difference across the point? ᱛᱟᱦᱞᱮ ᱠᱟᱨᱡᱚ ᱛᱤᱱᱟᱹᱜ ᱦᱩᱭ ᱠᱟᱱᱟ? 72 ᱡᱩᱞ᱾ Q ᱥᱚᱢᱟᱱ ᱛᱤᱱᱟᱹᱜ ᱢᱮᱱᱟᱜ ᱟᱠᱟᱫᱟ? 3 ᱠᱩᱞᱚᱢ᱾ ᱛᱟᱦᱚᱞᱮ ᱪᱮᱫ ᱢᱮᱱᱫᱟᱭ? Then what is the amount of work done is moving the charge of 3 coulomb across the two point? ᱛᱟᱦᱚᱞᱮ ᱣᱟᱨᱠ ᱰᱟᱱ ᱛᱤᱱᱟᱹᱜ ᱦᱩᱭ ᱠᱟᱱᱟ? W ᱦᱩᱭᱩᱜ ᱠᱟᱱᱟ 72 ᱡᱩᱞ᱾ Q ᱢᱮᱱᱟᱜ ᱟᱠᱟᱫᱟ 3 ᱠᱩᱞᱚᱢ᱾ ᱛᱟᱦᱚᱞᱮ V ᱥᱚᱢᱟᱱ ᱛᱤᱱᱟᱹᱜ ᱦᱩᱭᱩᱜᱼᱟ? ᱛᱟᱦᱚᱞᱮ ᱪᱮᱫ ᱵᱚᱱ ᱵᱟᱲᱟᱭᱟ ᱡᱮ V ᱥᱚᱢᱟᱱ ᱫᱚ, V ᱢᱟᱱᱮ ᱵᱷᱳᱞᱴᱮᱡᱽ ᱰᱤᱯᱷᱟᱨᱮᱱᱥ ᱛᱤᱱᱟᱹᱜ ᱦᱩᱭᱩᱜᱼᱟ, ᱚᱱᱟ ᱢᱮᱱᱛᱮ ᱫᱚ ᱪᱮᱫ ᱵᱚᱱ ᱵᱩᱡᱟ? ᱡᱮ ᱛᱤᱱᱟᱹᱜ ᱠᱟᱨᱡᱚ ᱦᱩᱭᱩᱜ ᱠᱟᱱᱟ, ᱢᱟᱱᱮ ᱮᱠᱚᱠ ᱯᱚᱨᱤᱢᱟᱱ ᱠᱳᱱᱳ ᱪᱟᱨᱡ ᱟᱹᱜᱩ ᱛᱮ᱾ ᱵᱷᱳᱞᱴᱮᱡᱽ ᱰᱤᱯᱷᱟᱨᱮᱱᱥ ᱫᱚ ᱚᱠᱟᱴᱟᱜ ᱠᱚ ᱢᱮᱛᱟᱜ ᱠᱟᱱᱟ? ᱡᱮ ᱮᱠᱚᱠ ᱯᱚᱨᱤᱢᱟᱱ ᱡᱩᱫᱤ ᱠᱳᱱᱳ ᱪᱟᱨᱡ ᱟᱹᱜᱩ ᱛᱮ ᱡᱟᱦᱟᱸ ᱛᱤᱱᱟᱹᱜ ᱠᱟᱨᱡᱚ ᱦᱩᱭᱩᱜᱼᱟ, ᱢᱟᱱᱮ ᱱᱚᱣᱟ Q ᱡᱩᱫᱤ 1 ᱦᱩᱭᱩᱜᱼᱟ, ᱛᱟᱦᱞᱮ ᱡᱟᱦᱟᱸ ᱛᱤᱱᱟᱹᱜ ᱠᱟᱨᱡᱚ ᱦᱩᱭᱩᱜ ᱠᱟᱱᱟ ᱚᱱᱟ ᱜᱮ ᱦᱩᱭᱩᱜ ᱠᱟᱱᱟ ᱵᱷᱳᱞᱴᱮᱡᱽ᱾ ᱛᱟᱦᱞᱮ ᱮᱠᱚᱠ ᱯᱚᱨᱤᱢᱟᱱ, ᱮᱠᱚᱠ ᱪᱟᱨᱡᱽ, ᱢᱚᱱᱮ ᱠᱚᱨᱚ ᱮᱠ ᱡᱟᱭᱜᱟ ᱠᱷᱚᱱ ᱟᱨ ᱢᱤᱫᱴᱮᱱ ᱯᱚᱭᱮᱱᱴ ᱠᱷᱚᱱ ᱟᱨ ᱢᱤᱫᱴᱮᱱ ᱯᱚᱭᱮᱱᱴ ᱟᱹᱜᱩ ᱛᱮ ᱡᱮ ᱮᱠᱚᱠ, ᱢᱚᱱᱮ ᱠᱚᱨᱚ ᱡᱮ 1 ᱠᱩᱞᱚᱢ ᱨᱮᱱᱟᱜ ᱪᱟᱨᱡᱽ ᱢᱮᱱᱟᱜ ᱟᱠᱟᱫᱟ, ᱛᱟᱦᱞᱮ ᱚᱱᱟ 1 ᱠᱩᱞᱚᱢ ᱨᱮᱱᱟᱜ ᱪᱟᱨᱡᱽ ᱢᱤᱫ ᱯᱚᱭᱮᱱᱴ ᱠᱷᱚᱱ ᱟᱨ ᱢᱤᱫᱴᱮᱱ ᱯᱚᱭᱮᱱᱴ ᱨᱮ ᱟᱹᱜᱩ ᱛᱮ ᱛᱤᱱᱟᱹᱜ ᱜᱟᱱ ᱠᱟᱨᱡᱚ ᱦᱩᱭᱩᱜᱼᱟ, ᱚᱱᱟ ᱜᱮ ᱦᱩᱭᱩᱜ ᱠᱟᱱᱟ ᱵᱷᱳᱞᱴᱮᱡᱽ ᱫᱚ ᱮᱠᱪᱩᱭᱮᱞᱤ᱾ ᱛᱟᱦᱞᱮ V equals to ᱪᱮᱫ ᱵᱚᱱ ᱞᱟᱹᱭ ᱫᱟᱲᱮᱭᱟᱜᱼᱟ? W by Q᱾ ᱵᱩᱡᱷᱟᱹᱣ ᱧᱟᱢ ᱠᱟᱱᱟ ᱡᱮ ᱱᱚᱜᱼᱚᱭ ᱡᱮ ᱵᱷᱳᱞᱴᱮᱡᱽ, ᱵᱷᱳᱞᱴᱮᱡᱽ ᱥᱚᱢᱟᱱ ᱪᱮᱫ ᱵᱚᱱ ᱢᱮᱛᱟᱜ ᱠᱟᱱᱟ? ᱡᱮ W by Q᱾ ᱛᱟᱦᱞᱮ ᱮᱠᱚᱠ ᱠᱳᱱᱳ ᱪᱟᱨᱡᱽ, ᱢᱟᱱᱮ ᱡᱟᱦᱟᱸ ᱥᱟᱵ ᱢᱮ ᱱᱚᱣᱟ ᱪᱟᱨᱡᱽ ᱡᱩᱫᱤ 1 ᱠᱩᱞᱚᱢ ᱦᱩᱭᱩᱜᱼᱟ, ᱛᱟᱦᱞᱮ 1 ᱠᱩᱞᱚᱢ ᱨᱮᱱᱟᱜ ᱠᱳᱱᱳ ᱪᱟᱨᱡᱽ ᱢᱤᱫᱴᱮᱱ ᱯᱚᱭᱮᱱᱴ ᱠᱷᱚᱱ ᱟᱨ ᱢᱤᱫᱴᱮᱱ ᱯᱚᱭᱮᱱᱴ ᱟᱹᱜᱩ ᱛᱮ ᱡᱟᱦᱟᱸ ᱛᱤᱱᱟᱹᱜ ᱯᱚᱨᱤᱢᱟᱱ ᱠᱟᱨᱡᱚ ᱦᱩᱭᱩᱜᱼᱟ, ᱚᱱᱟ ᱜᱮᱵᱚᱱ ᱢᱮᱛᱟᱜ ᱠᱟᱱᱟ ᱵᱷᱳᱞᱴᱮᱡᱽ᱾ ᱛᱟᱦᱞᱮ V ᱥᱚᱢᱟᱱ ᱛᱤᱱᱟᱹᱜ ᱦᱩᱭᱩᱜ ᱠᱟᱱᱟ? W by Q᱾ ᱛᱟᱦᱞᱮ V ᱥᱚᱢᱟᱱ ᱟᱪᱪᱷᱟ, ᱪᱮᱫ ᱪᱮᱫ ᱢᱮᱱᱟᱜ ᱟᱠᱟᱫᱟ? ᱠᱟᱨᱡᱚ ᱮᱢ ᱢᱮᱱᱟᱜ ᱟᱠᱟᱫᱟ 72 ᱵᱷᱳᱞᱴ, ᱛᱟᱦᱞᱮ ᱦᱩᱭᱩᱜ ᱠᱟᱱᱟ 72, ᱟᱨ ᱪᱟᱨᱡᱽ ᱛᱤᱱᱟᱹᱜ ᱢᱮᱱᱟᱜ ᱟᱠᱟᱫᱟ? 3 ᱠᱩᱞᱚᱢ, ᱢᱟᱱᱮ 72 ᱵᱟᱭ 3, ᱢᱟᱱᱮ ᱛᱤᱱᱟᱹᱜ ᱦᱩᱭᱩᱜ ᱠᱟᱱᱟ? 3 24 72, ᱛᱟᱦᱞᱮ ᱛᱤᱱᱟᱹᱜ ᱦᱩᱭᱱᱟ? 24 ᱵᱷᱳᱞᱴ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱷᱳᱞᱴᱮᱡᱽ ᱫᱚ ᱚᱠᱟᱴᱟᱜ ᱵᱚᱱ ᱢᱮᱛᱟᱜ ᱠᱟᱱᱟ? ᱡᱮ ᱮᱠᱚᱠ ᱯᱚᱨᱤᱢᱟᱱ ᱠᱳᱱᱳ ᱪᱟᱨᱡᱽ, ᱢᱟᱱᱮ ᱮᱠᱚᱠ ᱪᱟᱨᱡᱽ ᱡᱩᱫᱤ ᱢᱤᱫᱴᱮᱱ ᱯᱚᱭᱮᱱᱴ ᱠᱷᱚᱱ ᱟᱨ ᱢᱤᱫᱴᱮᱱ ᱯᱚᱭᱮᱱᱴ, ᱢᱟᱱᱮ ᱡᱮ ᱠᱳᱱᱳ ᱯᱚᱭᱮᱱᱴ, ᱢᱟᱱᱮ ᱢᱤᱫᱴᱮᱱ ᱯᱚᱭᱮᱱᱴ ᱠᱷᱚᱱ ᱟᱨ ᱢᱤᱫᱴᱮᱱ ᱯᱚᱭᱮᱱᱴ ᱟᱹᱜᱩ ᱛᱮ ᱡᱟᱦᱟᱸ ᱛᱤᱱᱟᱹᱜ ᱜᱟᱱ ᱠᱟᱨᱡᱚ ᱦᱩᱭᱩᱜᱼᱟ, ᱚᱱᱟ ᱜᱮᱵᱚᱱ ᱢᱮᱛᱟᱜ ᱠᱟᱱᱟ ᱮᱠᱪᱩᱭᱮᱞᱤ ᱵᱷᱳᱞᱴᱮᱡᱽ ᱫᱚ᱾ ᱵᱩᱡᱷᱟᱹᱣ ᱧᱟᱢ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ ᱜᱚᱝᱠᱮ᱾ ᱥᱮ ᱢᱮᱱᱫᱟ, which of the following metal is a better conductor of electricity? ᱛᱟᱦᱞᱮ ᱠᱚᱱᱰᱟᱠᱴᱟᱨ ᱢᱮᱱᱛᱮ ᱫᱚ ᱪᱮᱫ ᱵᱚᱱ ᱢᱮᱛᱟᱜ ᱠᱟᱱᱟ? ᱡᱮ ᱡᱟᱦᱟᱸ ᱢᱟᱫᱽᱫᱷᱚᱢ ᱛᱮᱫᱚ ᱠᱟᱨᱮᱱᱴ ᱯᱷᱞᱳᱜ ᱠᱟᱱᱟ᱾ ᱛᱟᱦᱞᱮ ᱵᱮᱴᱟᱨ ᱠᱚᱱᱰᱟᱠᱴᱟᱨ, ᱢᱟᱱᱮ ᱥᱚᱵ ᱠᱷᱚᱱᱟᱜ ᱡᱟᱦᱟᱸ ᱫᱚ ᱵᱷᱟᱞᱤ ᱠᱚᱱᱰᱟᱠᱴᱟᱨ ᱢᱟᱱᱮ ᱫᱚ ᱚᱠᱟᱴᱟᱜ ᱠᱟᱱᱟ? ᱥᱤᱞᱵᱷᱟᱨ᱾ ᱱᱚᱣᱟ ᱫᱚ ᱦᱩᱭᱩᱜ ᱠᱟᱱᱟ ᱥᱤᱞᱵᱷᱟᱨ᱾ ᱥᱤᱞᱵᱷᱟᱨ ᱢᱟᱱᱮ ᱦᱩᱭᱩᱜ ᱠᱟᱱᱟ ᱨᱩᱯᱟᱹ ᱟᱨᱠᱤ᱾ ᱟᱪᱪᱷᱟ, ᱪᱮᱫ ᱢᱮᱱᱫᱟ, who discovered the relation between potential difference and electric current? ᱱᱚᱣᱟ ᱫᱚᱵᱚᱱ ᱵᱩᱡᱽ ᱠᱮᱫ ᱜᱮᱭᱟ ᱡᱮ ᱯᱚᱴᱮᱱᱥᱤᱭᱟᱞ ᱰᱤᱯᱷᱟᱨᱮᱱᱥ ᱟᱨ ᱠᱟᱨᱮᱱᱴ ᱨᱮᱱᱟᱜ ᱡᱟᱦᱟᱸ ᱨᱤᱞᱮᱥᱚᱱ, ᱚᱱᱟ ᱫᱚ ᱚᱠᱚᱭ ᱟᱵᱤᱥᱠᱟᱨ ᱠᱟᱫᱟᱭ? ᱳᱦᱚᱢ᱾ ᱚᱸᱰᱮ ᱠᱷᱚᱱᱟᱜ ᱜᱮ ᱛᱚᱵᱚᱱ ᱧᱟᱢ ᱮᱫᱟ ᱡᱮ V equals to I into R᱾ ᱛᱟᱦᱚᱞᱮ ᱱᱚᱰᱮ ᱠᱷᱚᱱᱟᱜ ᱛᱟᱦᱚᱞᱮ ᱵᱤᱜᱽᱜᱟᱱᱤ ᱫᱚ ᱚᱠᱚᱭ ᱦᱩᱭᱩᱜ ᱠᱟᱱᱟ? ᱳᱦᱚᱢ᱾ If the resistance of coil is 750 ohm, how much current will flow from 220 volt source to the electric heater coil? ᱛᱟᱦᱚᱞᱮ ᱱᱚᱰᱮ ᱪᱮᱫ ᱮᱢ ᱢᱮᱱᱟᱜ ᱟᱠᱟᱫᱟ? If the resistance, ᱨᱳᱫᱷ ᱮᱢ ᱢᱮᱱᱟᱜ ᱟᱠᱟᱫᱟ ᱛᱤᱱᱟᱹᱜ? 750 ᱳᱦᱚᱢ᱾ 750 ᱳᱦᱚᱢ᱾ ᱳᱦᱚᱢ ᱫᱚ ᱱᱚᱜᱼᱚ ᱱᱚᱣᱟ ᱪᱮᱫ ᱠᱚ ᱢᱮᱛᱟᱜ ᱠᱟᱱᱟ? ᱟᱫᱚ ᱵᱚᱱ ᱪᱤᱱᱦᱤᱛ ᱛᱟᱦᱮᱱᱟ᱾ ᱱᱤᱱᱟᱹᱜ ᱳᱦᱚᱢ ᱢᱮᱱᱟᱜ ᱟᱠᱟᱫᱟ᱾ ᱵᱷᱳᱞᱴᱮᱡᱽ V ᱮᱢ ᱢᱮᱱᱟᱜ ᱟᱠᱟᱫᱟ 220 ᱵᱷᱳᱞᱴ᱾ ᱛᱟᱦᱚᱞᱮ ᱤᱞᱮᱠᱴᱨᱤᱠ ᱠᱟᱨᱮᱱᱴ ᱛᱤᱱᱟᱹᱜ ᱦᱩᱭᱩᱜᱼᱟ, ᱱᱚᱣᱟ ᱫᱚᱵᱚᱱ ᱩᱰᱩᱠ ᱜᱚᱫ ᱠᱟᱜ ᱢᱟ, ᱞᱟᱹᱭ ᱢᱟᱵᱚᱱ ᱦᱟᱸᱜ᱾ ᱱᱚᱝᱠᱟᱱᱟᱜ ᱫᱚ ᱟᱹᱰᱤ ᱜᱮ ᱚᱝᱠᱚ ᱵᱚᱱ ᱠᱚᱨᱟᱣ ᱠᱮᱫᱟ᱾ ᱛᱟᱦᱚᱞᱮ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮ᱾ ᱨᱮᱡᱤᱥᱴᱮᱱᱥ ᱮᱢ ᱢᱮᱱᱟᱜ ᱟᱠᱟᱫᱟ, ᱵᱷᱳᱞᱴᱮᱡᱽ ᱮᱢ ᱢᱮᱱᱟᱜ ᱟᱠᱟᱫᱟ, ᱠᱟᱨᱮᱱᱴ ᱛᱤᱱᱟᱹᱜ ᱦᱩᱭᱩᱜᱼᱟ? ᱠᱚᱨᱟᱣ ᱠᱟᱛᱮ ᱞᱟᱹᱭ ᱛᱟᱵᱚᱱ ᱯᱮ᱾ V ᱥᱚᱢᱟᱱ I into R᱾ ᱛᱟᱦᱚᱞᱮ ᱛᱤᱱᱟᱹᱜ ᱦᱩᱭᱩᱜ ᱠᱟᱱᱟ? I ᱥᱚᱢᱟᱱ V by R, ᱢᱟᱱᱮ 220 ᱵᱟᱭ 750᱾ ᱛᱤᱱᱟᱹᱜ ᱦᱩᱭᱩᱜ ᱠᱟᱱᱟ? 0.29 ᱮᱢᱯᱤᱭᱟᱨ ᱦᱩᱭᱩᱜᱼᱟ᱾ ᱟᱪᱪᱷᱟ, ᱪᱮᱫ ᱢᱮᱱᱫᱟ? If two resistance of 2 ohm are connected in parallel, what will be the resultant resistance? ᱟᱪᱪᱷᱟ, ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ ᱡᱮ ᱵᱟᱨᱭᱟ ᱨᱮᱡᱤᱥᱴᱮᱱᱥ ᱛᱤᱱᱟᱹᱜ ᱳᱦᱚᱢ ᱨᱮᱱᱟᱜ? 2 ᱳᱦᱚᱢ ᱠᱟᱛᱮ ᱨᱮᱱᱟᱜ ᱢᱮᱱᱟᱜ ᱟᱠᱟᱫᱟ, ᱡᱟᱦᱟᱸ ᱫᱚ ᱪᱮᱫ ᱨᱮ ᱠᱟᱱᱮᱠᱴ ᱢᱮᱱᱟᱜ ᱟᱠᱟᱫᱟ? ᱯᱮᱨᱟᱞᱟᱞ ᱠᱟᱱᱮᱠᱴ ᱢᱮᱱᱟᱜ ᱟᱠᱟᱫᱟ᱾ ᱛᱟᱦᱚᱞᱮ ᱨᱮᱡᱟᱞᱴᱮᱱᱴ ᱨᱮᱡᱤᱥᱴᱮᱱᱥ ᱫᱚ ᱛᱤᱱᱟᱹᱜ ᱦᱩᱭᱩᱜᱼᱟ? ᱯᱮᱨᱟᱞᱟᱞ ᱨᱮ ᱢᱮᱱᱟᱜ ᱟᱠᱟᱫᱟ, ᱢᱮᱱᱫᱚ ᱛᱚ ᱵᱟᱱᱟᱨ ᱜᱮ ᱛᱤᱱᱟᱹᱜ ᱠᱟᱛᱮ ᱨᱮᱱᱟᱜ ᱢᱮᱱᱟᱜ ᱟᱠᱟᱫᱟ? 2 ᱳᱦᱚᱢ ᱠᱟᱛᱮ ᱨᱮᱱᱟᱜ᱾ ᱛᱟᱦᱚᱞᱮ ᱨᱮᱡᱟᱞᱴᱮᱱᱴ ᱨᱮᱡᱤᱥᱴᱮᱱᱥ ᱛᱤᱱᱟᱹᱜ ᱦᱩᱭᱩᱜᱼᱟ? ᱪᱮᱫ ᱵᱚᱱ ᱧᱮᱞ ᱠᱮᱫᱟ? ᱯᱮᱨᱟᱞᱟᱞ ᱠᱷᱮᱛᱨᱮ ᱨᱮᱫᱚ 1 ᱵᱟᱭ R ᱥᱚᱢᱟᱱ 1 ᱵᱟᱭ R1 plus 1 ᱵᱟᱭ R2᱾ ᱛᱟᱦᱞᱮ 1 ᱵᱟᱭ R ᱥᱚᱢᱟᱱ ᱛᱤᱱᱟᱹᱜ ᱦᱩᱭᱩᱜ ᱠᱟᱱᱟ? ᱵᱟᱱᱟᱨ ᱜᱮ ᱛᱤᱱᱟᱹᱜ ᱠᱟᱛᱮ ᱨᱮᱱᱟᱜ ᱢᱮᱱᱟᱜ ᱠᱟᱫᱟ? 2 ᱳᱦᱚᱢ ᱠᱟᱛᱮ᱾ ᱛᱟᱦᱞᱮ ᱦᱩᱭᱩᱜ ᱠᱟᱱᱟ 1 ᱵᱟᱭ 2 ᱯᱞᱟᱥ 1 ᱵᱟᱭ 2᱾ ᱛᱟᱦᱞᱮ 1 ᱵᱟᱭ 2 ᱯᱞᱟᱥ 1 ᱵᱟᱭ 2 ᱛᱤᱱᱟᱹᱜ ᱦᱩᱭᱩᱜ ᱠᱟᱱᱟ? 1᱾ 1 by 2 plus 1 by 2 ᱥᱚᱢᱟᱱ ᱦᱩᱭᱩᱜ ᱠᱟᱱᱟ 1᱾ ᱛᱟᱦᱞᱮ R equals to ᱛᱤᱱᱟᱹᱜ ᱦᱩᱭᱩᱜ ᱠᱟᱱᱟ? R equals to ᱦᱩᱭᱩᱜ ᱠᱟᱱᱟ 1᱾ ᱛᱟᱦᱞᱮ ᱨᱳᱫᱷ ᱛᱤᱱᱟᱹᱜ ᱦᱩᱭᱩᱜ ᱠᱟᱱᱟ? 1 ᱳᱦᱚᱢ᱾ ᱠᱤᱝᱵᱟ ᱡᱩᱫᱤ ᱱᱚᱝᱠᱟ ᱛᱟᱦᱮᱱᱟ, ᱛᱟᱦᱚᱞᱮ ᱠᱷᱟᱱ ᱥᱚᱦᱚᱡ ᱛᱮ ᱪᱮᱫ ᱞᱮᱠᱟ ᱵᱚᱱ ᱠᱚᱨᱟᱣ ᱜᱚᱫ ᱠᱟᱜᱼᱟ? ᱡᱩᱫᱤ ᱵᱟᱨᱭᱟ ᱜᱮ ᱨᱮᱡᱤᱥᱴᱮᱱᱥ ᱛᱟᱦᱮᱱᱟ, ᱛᱟᱦᱚᱞᱮ ᱠᱷᱟᱱ ᱫᱚ ᱥᱚᱦᱚᱡ ᱛᱮ ᱪᱮᱫ ᱞᱮᱠᱟ ᱵᱚᱱ ᱠᱚᱨᱟᱣᱟ? ᱛᱤᱱᱟᱹᱜ ᱢᱮᱱᱟᱜ ᱟᱠᱟᱫᱟ? ᱵᱟᱨᱭᱟ ᱜᱮ ᱨᱮᱡᱤᱥᱴᱮᱱᱥ ᱢᱮᱱᱟᱜ ᱟᱠᱟᱫᱟ᱾ ᱛᱟᱦᱞᱮ 1 by R equal to ᱛᱤᱱᱟᱹᱜ ᱦᱩᱭᱩᱜ ᱠᱟᱱᱟ? 1 by R1 plus 1 by R2᱾ ᱛᱟᱦᱚᱞᱮ ᱱᱚᱣᱟ ᱡᱩᱫᱤ ᱵᱚᱱ ᱡᱳᱜᱟ, ᱛᱟᱦᱞᱮ ᱪᱮᱫ ᱞᱮᱠᱟ ᱦᱩᱭᱩᱜ ᱠᱟᱱᱟ? ᱡᱮ ᱞᱟᱛᱟᱨ ᱞᱟᱛᱟᱨ ᱞᱚᱥᱟᱜᱩ, ᱛᱟᱦᱞᱮ R1 into R2 ᱦᱩᱭᱩᱜᱼᱟ ᱞᱚᱥᱟᱜᱩ ᱞᱮᱠᱷᱟᱱ᱾ ᱛᱟᱦᱞᱮ ᱱᱚᱛᱮ ᱡᱚᱠᱷᱚᱱ ᱵᱚᱱ 1 by R1, ᱢᱟᱱᱮ R ᱫᱤᱭᱮ R1 ᱠᱮᱱᱥᱮᱞᱚᱜᱼᱟ, ᱛᱟᱦᱞᱮ ᱛᱤᱱᱟᱹᱜ ᱦᱩᱭᱩᱜ ᱠᱟᱱᱟ? R2 plus R1᱾ ᱠᱤᱝᱵᱟ ᱱᱚᱣᱟ ᱫᱚ ᱪᱮᱫ ᱵᱚᱱ ᱚᱞ ᱫᱟᱲᱮᱭᱟᱜᱼᱟ? R1 plus R2 by R1 into R2᱾ ᱛᱟᱦᱞᱮ 1 by R, 1 by R ᱥᱚᱢᱟᱱ ᱛᱤᱱᱟᱹᱜ ᱦᱩᱭᱩᱜ ᱠᱟᱱᱟ? R1 plus R2 by R1 plus R1 into R2᱾ ᱛᱟᱦᱚᱞᱮ ᱱᱚᱣᱟ ᱡᱩᱫᱤ ᱵᱚᱱ ᱢᱮᱱᱟ ᱡᱮ ᱯᱨᱚᱛᱛᱮᱠᱴᱟ ᱡᱩᱫᱤ ᱵᱚᱱ 1 by R ᱢᱮᱱᱟᱜ ᱟᱠᱟᱫᱟ ᱛᱚ, ᱟᱨ ᱱᱚᱣᱟ ᱦᱚᱸ ᱛᱟᱦᱞᱮ 1 by R ᱠᱷᱚᱱᱟᱜ ᱡᱩᱫᱤᱧ ᱢᱮᱱᱟ ᱡᱮ ᱱᱚᱣᱟ ᱫᱚᱧ ᱩᱞᱴᱟᱹ ᱠᱟᱜᱼᱟ ᱡᱮ 1 by R ᱢᱮᱱᱟᱜ ᱟᱠᱟᱫᱟ, ᱛᱟᱦᱞᱮ ᱠᱷᱟᱱ ᱫᱚ ᱱᱚᱣᱟ ᱫᱚ ᱥᱩᱫᱷᱩ R by 1, ᱛᱟᱦᱚᱞᱮ R by 1 ᱠᱤᱝᱵᱟ ᱱᱚᱣᱟ ᱫᱚ 1 ᱠᱚ ᱡᱮ ᱠᱳᱱᱳ ᱠᱤᱪᱷᱩ ᱡᱩᱫᱤ 1 ᱛᱮᱢ ᱵᱷᱟᱜᱟ, ᱛᱟᱦᱞᱮ ᱠᱷᱟᱱ ᱠᱳᱱᱳ ᱪᱮᱧᱡᱽ ᱵᱟᱝ ᱦᱩᱭᱩᱜᱼᱟ᱾ ᱛᱟᱦᱞᱮ ᱥᱩᱫᱷᱩ R ᱥᱚᱢᱟᱱ ᱱᱚᱣᱟ ᱦᱚᱸ ᱩᱞᱴᱟ ᱦᱩᱭᱩᱜᱼᱟ, ᱛᱟᱦᱞᱮ R1 into R2 by R1 plus R2 ᱦᱩᱭᱩᱜᱼᱟ᱾ ᱛᱟᱦᱞᱮ ᱛᱤᱱᱟᱹᱜ ᱦᱩᱭᱩᱜ ᱠᱟᱱᱟ ᱨᱮᱡᱟᱞᱴᱮᱱᱴ ᱡᱟᱦᱟᱸ ᱨᱮᱡᱤᱥᱴᱮᱱᱥ, ᱡᱚᱠᱷᱚᱱ ᱵᱟᱨᱭᱟ ᱜᱮ ᱨᱮᱡᱤᱥᱴᱮᱱᱥ ᱛᱟᱦᱮᱱᱟ, ᱛᱟᱦᱞᱮ ᱠᱷᱟᱱ ᱫᱚ ᱪᱤᱠᱟᱹᱭᱟᱵᱚᱱ? ᱡᱩᱫᱤ ᱵᱟᱨᱭᱟ ᱜᱮ ᱨᱮᱡᱤᱥᱴᱮᱱᱥ ᱛᱟᱦᱮᱱᱟ, ᱯᱮᱨᱟᱞᱟᱞ ᱨᱮ ᱡᱩᱫᱤ ᱵᱟᱨᱭᱟ ᱜᱮ ᱨᱮᱡᱤᱥᱴᱮᱱᱥ ᱛᱟᱦᱮᱱᱟ, ᱛᱟᱦᱞᱮ ᱠᱷᱟᱱ ᱰᱟᱭᱨᱮᱠᱴ ᱵᱚᱱ ᱚᱞ ᱫᱟᱲᱮᱭᱟᱜᱼᱟ R ᱥᱚᱢᱟᱱ R1 into R2 by R1 plus R2᱾ ᱛᱟᱦᱚᱞᱮ ᱱᱚᱰᱮ ᱡᱮᱦᱮᱛᱩ ᱵᱟᱨᱭᱟ ᱜᱮ ᱢᱮᱱᱟᱜ ᱟᱠᱟᱫᱟ, ᱛᱟᱦᱞᱮ R ᱥᱚᱢᱟᱱ ᱰᱟᱭᱨᱮᱠᱴ ᱪᱮᱫ ᱤᱧ ᱚᱞ ᱠᱮᱭᱟ? ᱡᱮ 2 ᱜᱩᱱᱤᱛᱚ 2 ᱵᱟᱭ 2 ᱯᱞᱟᱥ 2, ᱛᱟᱦᱞᱮ ᱛᱤᱱᱟᱹᱜ ᱦᱩᱭᱩᱜ ᱠᱟᱱᱟ? 4, 2 ᱤᱱᱴᱩ 2 4, ᱟᱨ ᱞᱟᱛᱟᱨ ᱨᱮ ᱦᱩᱭᱩᱜ ᱠᱟᱱᱟ 4, ᱢᱟᱱᱮ 4 ᱮᱠᱮ 4, ᱢᱟᱱᱮ ᱦᱩᱭᱩᱜ ᱠᱟᱱᱟ 1 ᱳᱦᱚᱢ᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮ ᱞᱟᱹᱭ ᱛᱟᱵᱚᱱ ᱯᱮ᱾ ᱵᱩᱡᱷᱟᱹᱣ ᱧᱟᱢ ᱠᱟᱱᱟ? ᱵᱩᱡᱷᱟᱹᱣ ᱠᱟᱱᱟ ᱜᱚᱝᱠᱮ᱾ ᱪᱮᱫ ᱢᱮᱱᱫᱟᱭ ᱡᱮ two identical resistor of 10 ohm are connected in parallel in a circuit. ᱢᱟᱱᱮ ᱵᱟᱨᱭᱟ ᱮᱠᱤ ᱨᱚᱠᱚᱢ, ᱟᱭᱰᱮᱱᱴᱤᱠᱮᱞ ᱢᱟᱱᱮ ᱮᱠᱤ ᱨᱚᱠᱚᱢ, ᱢᱟᱱᱮ ᱵᱟᱨᱭᱟ ᱨᱮᱡᱤᱥᱴᱮᱱᱥ ᱡᱟᱦᱟᱸ ᱫᱚ ᱯᱮᱨᱟᱞᱟᱞ ᱨᱮ ᱢᱮᱱᱟᱜ ᱟᱠᱟᱫᱟ᱾ This combination is connected with third resistor of 10 ohm in series. ᱢᱟᱱᱮ ᱵᱟᱨᱭᱟ ᱨᱮᱡᱤᱥᱴᱮᱱᱥ ᱫᱚ ᱪᱮᱫ ᱨᱮ ᱢᱮᱱᱟᱜ ᱟᱠᱟᱫᱟ? ᱯᱮᱨᱟᱞᱟᱞ ᱨᱮ ᱢᱮᱱᱟᱜ ᱟᱠᱟᱫᱟ᱾ ᱟᱨ ᱚᱱᱟ ᱠᱚᱢᱵᱤᱱᱮᱥᱚᱱ ᱥᱟᱶ ᱟᱨ ᱢᱤᱫᱴᱮᱱ ᱨᱮᱡᱤᱥᱴᱮᱱᱥ ᱚᱱᱟ ᱥᱟᱶᱛᱮ ᱥᱤᱨᱤᱡ ᱨᱮ ᱢᱮᱱᱟᱜ ᱟᱠᱟᱫᱟ᱾ ᱫᱟ ᱤᱠᱩᱤᱵᱷᱮᱞᱮᱱᱴ ᱨᱮᱡᱤᱥᱴᱮᱱᱥ ᱠᱤᱝᱵᱟ ᱨᱮᱡᱟᱞᱴᱮᱱᱴ ᱨᱮᱡᱤᱥᱴᱮᱱᱥ ᱛᱤᱱᱟᱹᱜ ᱦᱩᱭᱩᱜ ᱠᱟᱱᱟ? ᱢᱮᱱ ᱫᱚ ᱪᱮᱫ ᱢᱮᱱᱫᱟᱭ ᱡᱮ ᱵᱟᱨᱭᱟ ᱨᱮᱡᱤᱥᱴᱮᱱᱥ ᱫᱚ ᱯᱮᱨᱟᱞᱟᱞ ᱨᱮ ᱢᱮᱱᱟᱜ ᱟᱠᱟᱫᱟ, ᱚᱱᱟ ᱥᱟᱶ ᱟᱨ ᱢᱤᱫᱴᱮᱱ ᱨᱮᱡᱤᱥᱴᱮᱱᱥ ᱡᱟᱦᱟᱸ ᱢᱮᱱᱟᱜ ᱟᱠᱟᱫᱟ, ᱚᱱᱟ ᱫᱚ ᱥᱤᱨᱤᱡ ᱨᱮ ᱢᱮᱱᱟᱜ ᱟᱠᱟᱫᱟ᱾ ᱛᱟᱦᱚᱞᱮ ᱱᱚᱣᱟ ᱨᱮᱱᱟᱜ ᱨᱮᱡᱟᱞᱴᱮᱱᱴ ᱨᱮᱡᱤᱥᱴᱮᱱᱥ ᱫᱚ ᱛᱤᱱᱟᱹᱜ ᱦᱩᱭᱩᱜᱼᱟ? ᱱᱚᱣᱟ ᱦᱚᱸ ᱦᱩᱭᱩᱜ ᱠᱟᱱᱟ 10 ᱳᱦᱚᱢ ᱟᱨ ᱱᱚᱣᱟ ᱦᱚᱸ 10 ᱳᱦᱚᱢ, ᱟᱨ ᱥᱤᱨᱤᱡ ᱨᱮ ᱡᱟᱦᱟᱸ ᱡᱳᱜ ᱢᱮᱱᱟᱜ ᱟᱠᱟᱫᱟ, ᱚᱱᱟ ᱦᱚᱸ ᱦᱩᱭᱩᱜ ᱠᱟᱱᱟ ᱛᱤᱱᱟᱹᱜ? ᱚᱱᱟ ᱦᱚᱸ 10 ᱳᱦᱚᱢ ᱨᱮᱱᱟᱜ ᱠᱟᱱᱟ᱾ ᱛᱟᱦᱞᱮ ᱯᱮᱨᱟᱞᱟᱞ ᱨᱮ ᱡᱮᱦᱮᱛᱩ ᱵᱟᱨᱭᱟ ᱜᱮ ᱢᱮᱱᱟᱜ ᱟᱠᱟᱫᱟ, ᱛᱟᱦᱞᱮ ᱠᱷᱟᱱ ᱪᱮᱫ ᱵᱚᱱ ᱢᱮᱱᱟ? ᱚᱠᱟᱴᱟᱜ ᱯᱷᱚᱨᱢᱩᱞᱟ ᱵᱚᱱ ᱞᱟᱜᱟᱣᱟ? R ᱥᱚᱢᱟᱱ R1 into R2 by R1 plus R2᱾ ᱛᱟᱦᱞᱮ ᱛᱤᱱᱟᱹᱜ ᱦᱩᱭᱩᱜ ᱠᱟᱱᱟ? ᱡᱮᱦᱮᱛᱩ ᱵᱟᱱᱟᱨ ᱥᱚᱢᱟᱱ ᱥᱚᱢᱟᱱ ᱜᱮᱭᱟ, ᱛᱟᱦᱞᱮ 10 ᱜᱩᱱᱤᱛᱚ 10 ᱵᱟᱭ 10 ᱯᱞᱟᱥ 10᱾ ᱟᱨ ᱚᱱᱟ ᱥᱟᱶᱛᱮ ᱱᱚᱣᱟ ᱫᱚ ᱪᱮᱫ ᱢᱮᱱᱟᱜ ᱟᱠᱟᱫᱟ? ᱥᱤᱨᱤᱡᱽ ᱨᱮ ᱢᱮᱱᱟᱜ ᱟᱠᱟᱫᱟ, ᱛᱟᱦᱞᱮ ᱱᱚᱣᱟ ᱫᱚ ᱚᱱᱟ ᱥᱟᱶᱛᱮ ᱟᱨᱦᱚᱸ 10 ᱫᱚ ᱡᱳᱜᱚᱜᱼᱟ᱾ ᱥᱤᱨᱤᱡᱽ ᱨᱮᱫᱚ ᱪᱤᱠᱟᱹᱜ ᱛᱟᱦᱮᱱᱟ ᱡᱮ ᱯᱨᱚᱛᱛᱮᱠᱴᱟ ᱨᱮᱡᱤᱥᱴᱮᱱᱥ ᱜᱮ ᱪᱤᱠᱟᱹᱭᱟᱵᱚᱱ? ᱥᱤᱨᱤᱡᱽ ᱨᱮᱫᱚ ᱪᱤᱠᱟᱹᱜ ᱛᱟᱦᱮᱱᱟ? R ᱥᱚᱢᱟᱱ R1 plus R2᱾ ᱛᱟᱦᱞᱮ ᱱᱚᱣᱟ ᱨᱮᱱᱟᱜ ᱨᱮᱡᱤᱥᱴᱮᱱᱥ ᱛᱤᱱᱟᱹᱜ ᱦᱩᱭᱩᱜ ᱠᱟᱱᱟ? ᱡᱮ 10 ᱤᱱᱴᱩ 10 ᱵᱟᱭ 10 ᱯᱞᱟᱥ 10 ᱯᱞᱟᱥ ᱱᱚᱛᱮ ᱟᱨᱦᱚᱸ 10 ᱵᱚᱱ ᱠᱚᱨᱟᱣᱟ᱾ ᱛᱟᱦᱞᱮ ᱛᱤᱱᱟᱹᱜ ᱦᱩᱭᱩᱜ ᱠᱟᱱᱟ? 10 ᱤᱱᱴᱩ 10 ᱢᱟᱱᱮ 100 ᱵᱟᱭ ᱛᱤᱱᱟᱹᱜ ᱦᱩᱭᱩᱜ ᱠᱟᱱᱟ? 20᱾ ᱚᱱᱟ ᱥᱟᱶᱛᱮ ᱟᱨᱚ 10 ᱵᱚᱱ ᱡᱳᱜᱟ, ᱛᱟᱦᱞᱮ 10, 20 ᱫᱤᱭᱮ 5, 20, 100, ᱛᱟᱦᱞᱮ 5 ᱯᱞᱟᱥ 10 ᱢᱟᱱᱮ ᱦᱩᱭᱩᱜ ᱠᱟᱱᱟ 15 ᱳᱦᱚᱢ᱾ ᱛᱟᱦᱞᱮ ᱛᱤᱱᱟᱹᱜ ᱦᱩᱭᱩᱜ ᱠᱟᱱᱟ? 15 ᱳᱦᱚᱢ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱸ ᱜᱚᱝᱠᱮ᱾ ᱟᱪᱪᱷᱟ᱾ ᱯᱨᱚᱛᱷᱚᱢ ᱨᱮᱫᱚ ᱵᱚᱱ ᱪᱤᱠᱟᱹ ᱠᱮᱫᱟ ᱡᱮ ᱱᱚᱜᱼᱚᱭ ᱞᱟᱝ ᱡᱮ ᱱᱚᱣᱟ ᱥᱤᱨᱤᱡᱽ ᱨᱮ ᱢᱮᱱᱟᱜ ᱟᱠᱟᱫᱟ ᱡᱟᱦᱟᱸ, ᱥᱚᱨᱤ, ᱯᱮᱨᱟᱞᱟᱞ ᱨᱮ ᱡᱟᱦᱟᱸ ᱢᱮᱱᱟᱜ ᱟᱠᱟᱫᱟ, ᱯᱮᱨᱟᱞᱟᱞ ᱨᱮᱱᱟᱜ ᱡᱟᱦᱟᱸ ᱯᱷᱚᱨᱢᱩᱞᱟ, ᱚᱱᱟ ᱫᱚ ᱡᱮᱦᱮᱛᱩ ᱵᱟᱨᱭᱟ ᱜᱮ ᱨᱮᱡᱤᱥᱴᱮᱱᱥ ᱢᱮᱱᱟᱜᱼᱟ, ᱛᱟᱦᱞᱮ ᱯᱮᱨᱟᱞᱟᱞ ᱨᱮᱱᱟᱜ ᱡᱟᱦᱟᱸ ᱯᱷᱚᱨᱢᱩᱞᱟ ᱡᱮ 1 ᱵᱟᱭ R ᱥᱚᱢᱟᱱ 1 ᱵᱟᱭ R1 plus 1 ᱵᱟᱭ R2, ᱚᱱᱟ ᱵᱟᱝ ᱠᱚᱨᱟᱣ ᱠᱟᱛᱮ ᱡᱮᱦᱮᱛᱩ ᱵᱟᱨᱭᱟ ᱜᱮ ᱢᱮᱱᱟᱜᱼᱟ, ᱛᱟᱦᱞᱮ ᱠᱷᱟᱱ ᱵᱚᱱ ᱪᱤᱠᱟᱹᱭᱟ ᱡᱮ R1 into R2 ᱵᱟᱭ R1 plus R2, ᱚᱠᱟ ᱠᱷᱚᱱᱟᱜ ᱦᱮᱡ ᱟᱠᱟᱱᱟ ᱚᱱᱟ ᱫᱚᱵᱚᱱ ᱧᱮᱞ ᱠᱮᱫᱟ᱾ ᱛᱟᱦᱞᱮ ᱱᱚᱰᱮᱱᱟᱜ ᱨᱮᱡᱤᱥᱴᱮᱱᱥ ᱦᱩᱭᱱᱟ 5 ᱳᱦᱚᱢ, ᱟᱨ ᱡᱮᱦᱮᱛᱩ ᱚᱱᱟ ᱥᱤᱨᱤᱡᱽ ᱨᱮ ᱢᱮᱱᱟᱜ ᱟᱠᱟᱫᱟ, ᱚᱱᱟ ᱫᱚ 10 ᱢᱮᱱᱟᱜ ᱟᱠᱟᱫᱟ, ᱛᱟᱦᱞᱮ ᱱᱚᱣᱟ ᱨᱮᱱᱟᱜ ᱦᱚᱸ ᱱᱚᱛᱮ 5 ᱳᱦᱚᱢ, ᱥᱟᱶᱛᱮ ᱟᱨᱦᱚᱸ ᱱᱚᱣᱟ ᱥᱤᱨᱤᱡᱽ ᱨᱮ ᱡᱮᱦᱮᱛᱩ ᱢᱮᱱᱟᱜ ᱟᱠᱟᱫᱟ 10, ᱛᱟᱦᱞᱮ 5 ᱟᱨ 10 ᱴᱳᱴᱟᱞ ᱦᱩᱭᱱᱟ 15 ᱳᱦᱚᱢ᱾ ᱟᱪᱪᱷᱟ, ᱪᱮᱫ ᱢᱮᱱᱫᱟ ᱡᱮ three equal resistance of 6 ohm are connected in parallel with each other in a circuit, the equivalent resistance of this combination will be. ᱟᱪᱪᱷᱟ, ᱯᱮᱭᱟ ᱤᱠᱩᱭᱮᱞ ᱨᱮᱡᱤᱥᱴᱮᱱᱥ, ᱡᱟᱦᱟᱸ ᱨᱮᱱᱟᱜ ᱫᱚ ᱛᱤᱱᱟᱹᱜ ᱨᱮᱡᱤᱥᱴᱮᱱᱥ ᱠᱟᱱᱟ? 6 ᱳᱦᱚᱢ᱾ ᱛᱟᱦᱞᱮ ᱚᱱᱟ ᱠᱚ ᱪᱮᱫ ᱨᱮ ᱢᱮᱱᱟᱜ ᱟᱠᱟᱫᱟ? ᱯᱮᱨᱟᱞᱟᱞ ᱨᱮ ᱢᱮᱱᱟᱜ ᱟᱠᱟᱫᱟ᱾ ᱛᱟᱦᱞᱮ ᱯᱮᱨᱟᱞᱟᱞ ᱨᱮ ᱡᱩᱫᱤ ᱢᱮᱱᱟᱜᱼᱟ, ᱛᱟᱦᱞᱮ ᱚᱱᱟ ᱨᱮᱱᱟᱜ ᱨᱮᱡᱟᱞᱴᱮᱱᱴ ᱨᱮᱡᱤᱥᱴᱮᱱᱥ ᱫᱚ ᱛᱤᱱᱟᱹᱜ ᱦᱩᱭᱩᱜᱼᱟ? ᱠᱚᱨᱟᱣ ᱠᱟᱛᱮ ᱞᱟᱹᱭ ᱜᱚᱫ ᱠᱟᱛᱟᱵᱚᱱ ᱯᱮ᱾ ᱛᱟᱦᱞᱮ ᱪᱮᱫ ᱵᱚᱱ ᱵᱟᱲᱟᱭᱟ? 1 ᱵᱟᱭ R ᱥᱚᱢᱟᱱ 1 ᱵᱟᱭ R1 plus 1 ᱵᱟᱭ R2 plus 1 ᱵᱟᱭ R3᱾ ᱛᱟᱦᱞᱮ ᱨᱮᱡᱟᱞᱴᱮᱱᱴ ᱢᱟᱱᱮ 1 ᱵᱟᱭ R ᱥᱚᱢᱟᱱ ᱯᱨᱚᱛᱛᱮᱠᱴᱟ ᱨᱮᱱᱟᱜ ᱪᱮᱫ ᱠᱟᱱᱟ? ᱨᱮᱡᱤᱥᱴᱮᱱᱥ ᱛᱤᱱᱟᱹᱜ ᱢᱮᱱᱟᱜ ᱟᱠᱟᱫᱟ? 6 ᱳᱦᱚᱢ᱾ ᱛᱟᱦᱞᱮ 1 ᱵᱟᱭ 6 ᱯᱞᱟᱥ 1 ᱵᱟᱭ 6 ᱯᱞᱟᱥ 1 ᱵᱟᱭ 6᱾ ᱛᱟᱦᱞᱮ ᱛᱤᱱᱟᱹᱜ ᱦᱩᱭᱩᱜ ᱠᱟᱱᱟ? ᱞᱚᱥᱟᱜᱩ ᱞᱮᱠᱷᱟᱱ ᱵᱚᱱ 6, ᱛᱟᱦᱞᱮ 1 ᱯᱞᱟᱥ 1 ᱯᱞᱟᱥ 1, ᱢᱟᱱᱮ ᱛᱤᱱᱟᱹᱜ ᱦᱩᱭᱩᱜ ᱠᱟᱱᱟ? 3 ᱵᱟᱭ 6᱾ ᱛᱟᱦᱞᱮ 1 ᱵᱟᱭ R ᱥᱚᱢᱟᱱ ᱛᱤᱱᱟᱹᱜ ᱦᱩᱭᱩᱜ ᱠᱟᱱᱟ? 3 ᱵᱟᱭ 6᱾ ᱛᱟᱦᱞᱮ ᱱᱚᱣᱟ ᱠᱟᱴᱟᱠᱟᱴᱤ ᱞᱮᱠᱷᱟᱱ ᱵᱚᱱ 1 ᱵᱟᱭ 2᱾ ᱛᱟᱦᱞᱮ 1 ᱵᱟᱭ R ᱥᱚᱢᱟᱱ ᱦᱩᱭᱩᱜ ᱠᱟᱱᱟ 1 ᱵᱟᱭ 2᱾ ᱛᱟᱦᱞᱮ ᱱᱚᱰᱮ ᱠᱷᱚᱱᱟᱜ ᱪᱮᱫ ᱵᱚᱱ ᱧᱮᱞᱟ? ᱡᱮ R ᱡᱩᱫᱤ ᱱᱚᱛᱮ ᱵᱚᱱ ᱜᱩᱱᱟ, ᱛᱟᱦᱞᱮ 2 ᱫᱚ ᱱᱚᱛᱮ ᱜᱩᱱᱚᱜᱼᱟ᱾ ᱛᱟᱦᱞᱮ R ᱥᱚᱢᱟᱱ ᱱᱚᱰᱮ ᱠᱷᱚᱱᱟᱜ ᱛᱤᱱᱟᱹᱜ ᱦᱩᱭᱩᱜᱼᱟ? R ᱥᱚᱢᱟᱱ 2᱾ ᱛᱟᱦᱞᱮ ᱨᱮᱡᱟᱞᱴᱮᱱᱴ ᱡᱟᱦᱟᱸ ᱨᱮᱡᱤᱥᱴᱮᱱᱥ ᱦᱩᱭᱩᱜ ᱠᱟᱱᱟ, ᱚᱱᱟ ᱛᱤᱱᱟᱹᱜ ᱳᱦᱚᱢ ᱦᱩᱭᱩᱜ ᱠᱟᱱᱟ? 2 ᱳᱦᱚᱢ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ᱾ ᱵᱩᱡᱷᱟᱹᱣ ᱠᱟᱱᱟ ᱜᱚᱝᱠᱮ᱾ ᱦᱮᱸ ᱜᱚᱝᱠᱮ᱾ ᱟᱪᱪᱷᱟ, ᱟᱪᱪᱷᱟ, ᱱᱚᱣᱟ ᱫᱚ ᱠᱚᱨᱟᱣ ᱠᱟᱛᱮ ᱞᱟᱹᱭ ᱛᱟᱵᱚᱱ ᱯᱮ᱾ If four resistance of 1 by 4 ohm are connected in series order, then how much the maximum resistance may be obtained? ᱪᱮᱫ ᱢᱮᱱᱫᱟᱭ? ᱡᱮ 1 ᱵᱟᱭ 4 ᱳᱦᱚᱢ ᱨᱮᱱᱟᱜ, 1 ᱵᱟᱭ 4 ᱳᱦᱚᱢ ᱨᱮᱱᱟᱜ ᱛᱤᱱᱟᱹᱜ ᱢᱮᱱᱟᱜ ᱟᱠᱟᱫᱟ? ᱯᱩᱱᱭᱟ ᱨᱮᱡᱤᱥᱴᱮᱱᱥ ᱢᱮᱱᱟᱜ ᱟᱠᱟᱫᱟ ᱥᱤᱨᱤᱡ ᱨᱮ᱾ ᱛᱟᱦᱞᱮ ᱱᱚᱣᱟ ᱦᱚᱸ 1 ᱵᱟᱭ 4, ᱱᱚᱣᱟ ᱦᱚᱸ 1 ᱵᱟᱭ 4, 1 ᱵᱟᱭ 4, ᱟᱨ ᱢᱤᱫᱴᱮᱱ ᱢᱮᱱᱟᱜ ᱟᱠᱟᱫᱟ, ᱚᱱᱟ ᱦᱚᱸ 1 ᱵᱟᱭ 4᱾ ᱛᱟᱦᱚᱞᱮ ᱛᱤᱱᱟᱹᱜ ᱳᱦᱚᱢ ᱦᱩᱭᱩᱜᱼᱟ? 1 ᱵᱟᱭ 4, ᱱᱚᱣᱟ ᱨᱮᱱᱟᱜ ᱦᱚᱸ ᱨᱮᱡᱤᱥᱴᱮᱱᱥ ᱦᱩᱭᱩᱜ ᱠᱟᱱᱟ 1 ᱵᱟᱭ 4, ᱱᱚᱣᱟ ᱦᱩᱭᱩᱜ ᱠᱟᱱᱟ 1 ᱵᱟᱭ 4, 1 ᱵᱟᱭ 4᱾ ᱛᱟᱦᱞᱮ ᱛᱤᱱᱟᱹᱜ ᱢᱮᱱᱟᱜ ᱟᱠᱟᱫᱟ? ᱱᱚᱣᱟ ᱡᱮᱦᱮᱛᱩ ᱡᱳᱜᱚᱜᱼᱟ, ᱛᱟᱦᱞᱮ ᱡᱳᱜᱚᱜᱼᱟ ᱠᱤᱝᱵᱟ ᱱᱤᱝᱠᱟᱹ ᱦᱚᱸᱵᱚᱱ ᱠᱚᱨᱟᱣ ᱫᱟᱲᱮᱭᱟᱜᱼᱟ᱾ ᱛᱤᱱᱟᱹᱜ ᱢᱮᱱᱟᱜ ᱟᱠᱟᱫᱟ? 4 ᱴᱟ ᱢᱮᱱᱟᱜ ᱟᱠᱟᱫᱟ, ᱟᱨ ᱯᱨᱚᱛᱛᱮᱠᱴᱟ ᱢᱮᱱᱟᱜ ᱠᱟᱫᱟ 1/4, ᱛᱟᱦᱞᱮ 4 4 ᱠᱮᱱᱥᱮᱞ᱾ ᱠᱤᱝᱵᱟ ᱡᱚᱠᱷᱚᱱᱮᱢ ᱡᱳᱜᱟ, ᱛᱟᱣ ᱦᱚᱸ ᱛᱤᱱᱟᱹᱜ ᱦᱩᱭᱩᱜᱼᱟ? ᱡᱳᱜ ᱞᱮᱠᱷᱟᱱ ᱫᱚ ᱞᱟᱛᱟᱨ ᱞᱚᱥᱟᱜᱩ ᱦᱩᱭᱱᱟ 4, ᱟᱨ ᱯᱨᱚᱛᱛᱮᱠᱴᱟ ᱨᱮ 1 1 ᱠᱟᱛᱮ ᱡᱳᱜᱚᱜᱼᱟ, ᱢᱟᱱᱮ ᱦᱩᱭᱩᱜ ᱠᱟᱱᱟ 4, ᱛᱟᱦᱞᱮ 4/4 ᱥᱚᱢᱟᱱ 1 ᱳᱦᱚᱢ᱾ ᱟᱪᱪᱷᱟ, ᱪᱮᱫ ᱢᱮᱱᱫᱟᱭ? Factors affecting resistance of matter. Resistance of matter, ᱢᱟᱱᱮ factor affecting resistance of matter ᱢᱟᱱᱮ ᱪᱮᱫ? ᱡᱮ ᱚᱠᱟ ᱚᱠᱟ ᱯᱷᱮᱠᱴᱟᱨ ᱢᱮᱱᱟᱜ ᱟᱠᱟᱫᱟ ᱡᱟᱦᱟᱸ ᱫᱚ ᱨᱮᱡᱤᱥᱴᱮᱱᱥ ᱥᱮ, ᱢᱟᱱᱮ ᱨᱮᱡᱤᱥᱴᱮᱱᱥ ᱩᱯᱚᱨᱮ ᱮᱯᱷᱮᱠᱴ ᱯᱟᱲᱟᱜᱼᱟ᱾ ᱟᱪᱪᱷᱟ, ᱚᱱᱟ ᱜᱮᱵᱚᱱ ᱧᱮᱞ ᱢᱟ ᱡᱮ ᱨᱮᱡᱤᱥᱴᱮᱱᱥ ᱡᱟᱦᱟᱸ ᱢᱮᱱᱟᱜ ᱟᱠᱟᱫᱟ, ᱨᱮᱡᱤᱥᱴᱮᱱᱥ ᱡᱟᱦᱟᱸ ᱨᱳᱫᱷ ᱢᱮᱱᱟᱜ ᱟᱠᱟᱫᱟ, ᱚᱱᱟ ᱫᱚ ᱮᱠᱪᱩᱭᱮᱞᱤ ᱡᱩᱫᱤ ᱞᱮᱱᱛᱷ, ᱢᱟᱱᱮ ᱫᱳᱭᱨᱜᱷᱚ ᱩᱯᱚᱨᱮ ᱰᱤᱯᱮᱱᱰ ᱮᱫᱟ, ᱡᱮ ᱛᱤᱱᱟᱹᱜ ᱜᱟᱱ, ᱢᱟᱱᱮ ᱨᱳᱫᱷ, ᱢᱟᱱᱮ ᱡᱟᱦᱟᱸ ᱛᱤᱱᱟᱹᱜ ᱞᱚᱢᱵᱟ ᱦᱩᱭᱩᱜᱼᱟ, ᱨᱮᱡᱤᱥᱴᱮᱱᱥ ᱩᱱᱟᱹᱜ ᱜᱮ ᱵᱟᱹᱲᱛᱤᱜᱼᱟ᱾ ᱛᱟᱦᱞᱮ ᱪᱤᱠᱟᱹᱜ ᱠᱟᱱᱟ ᱡᱮ ᱞᱮᱱᱛᱷ ᱡᱟᱦᱟᱸ ᱛᱤᱱᱟᱹᱜ ᱵᱟᱹᱲᱛᱤᱜ ᱠᱟᱱᱟ, ᱞᱮᱱᱛᱷ ᱡᱩᱫᱤ ᱠᱚᱢᱚᱜᱼᱟ, ᱛᱟᱦᱞᱮ ᱨᱮᱡᱤᱥᱴᱮᱱᱥ ᱦᱚᱸ ᱠᱚᱢᱚᱜᱼᱟ, ᱢᱟᱱᱮ ᱤᱱᱟᱹᱜ ᱜᱮ ᱵᱟᱫᱷᱟ ᱠᱚᱢᱮ ᱧᱟᱢᱟ᱾ ᱞᱮᱱᱛᱷ ᱢᱟᱱᱮ ᱫᱳᱭᱨᱜᱷᱚ ᱡᱟᱦᱟᱸ ᱛᱤᱱᱟᱹᱜ ᱵᱟᱲᱦᱟᱜᱼᱟ, ᱩᱱᱟᱹᱜ ᱜᱮ ᱨᱳᱫᱷ ᱦᱚᱸ ᱵᱟᱲᱦᱟᱜᱼᱟ᱾ ᱛᱟᱦᱞᱮ ᱟᱨ ᱡᱟᱦᱟᱸ ᱢᱮᱱᱟᱜ ᱟᱠᱟᱫᱟ ᱨᱳᱫᱷ, ᱚᱱᱟ ᱫᱚ ᱪᱮᱫ ᱩᱯᱚᱨ ᱰᱤᱯᱮᱱᱰ ᱮᱫᱟᱭ? ᱡᱮ ᱞᱮᱱᱛᱷ, ᱢᱟᱱᱮ ᱫᱳᱭᱨᱜᱷᱚ, ᱫᱳᱭᱨᱜᱷᱚ ᱥᱟᱶ ᱫᱚ ᱪᱮᱫ ᱠᱟᱱᱟ? ᱡᱮ ᱰᱟᱭᱨᱮᱠᱴᱞᱤ ᱯᱨᱚᱯᱳᱨᱥᱚᱱᱟᱞ, ᱢᱟᱱᱮ ᱦᱩᱭᱩᱜ ᱠᱟᱱᱟ ᱫᱳᱭᱨᱜᱷᱚ ᱥᱟᱶ ᱛᱮᱫᱚ ᱥᱚᱢᱟᱱᱩᱯᱟᱛᱤᱠ᱾ ᱫᱳᱭᱨᱜᱷᱚ ᱡᱩᱫᱤ ᱵᱟᱹᱲᱛᱤᱜᱼᱟ, ᱨᱳᱫᱷ ᱦᱚᱸ ᱵᱟᱹᱲᱛᱤᱜᱼᱟ, ᱫᱳᱭᱨᱜᱷᱚ ᱡᱩᱫᱤ ᱠᱚᱢᱚᱜᱼᱟ, ᱛᱟᱦᱞᱮ ᱨᱳᱫᱷ ᱦᱚᱸ ᱠᱚᱢᱚᱜᱼᱟ᱾ ᱟᱪᱪᱷᱟ, ᱟᱨ ᱪᱮᱫ? ᱡᱮ ᱮᱨᱤᱭᱟ ᱚᱯᱷ ᱠᱨᱚᱥ ᱥᱮᱠᱥᱚᱱ, ᱢᱟᱱᱮ ᱮᱨᱤᱭᱟ ᱚᱯᱷ ᱠᱨᱚᱥ ᱥᱮᱠᱥᱚᱱ ᱢᱟᱱᱮ ᱦᱩᱭᱩᱜ ᱠᱟᱱᱟ ᱡᱮ ᱡᱩᱫᱤ ᱠᱳᱱᱳ, ᱢᱟᱱᱮ ᱡᱟᱦᱟᱸ ᱛᱟᱨ ᱜᱮ ᱢᱮᱱᱟᱜ ᱟᱠᱟᱫᱟ, ᱚᱱᱟ ᱮᱨᱤᱭᱟ, ᱢᱚᱱᱮ ᱠᱚᱨᱚ ᱱᱚᱜᱼᱚᱭ ᱢᱤᱫᱴᱮᱱ ᱞᱚᱢᱵᱟ ᱛᱟᱨ, ᱱᱚᱣᱟ ᱡᱩᱫᱤ ᱱᱚᱣᱟ ᱴᱷᱮᱱ ᱵᱚᱱ ᱜᱮᱫᱟ, ᱢᱟᱱᱮ ᱡᱮ ᱠᱳᱱᱳ ᱛᱟᱨ ᱡᱩᱫᱤ ᱵᱚᱱ ᱜᱮᱫᱟ, ᱛᱟᱦᱚᱞᱮ ᱠᱷᱟᱱ ᱫᱚ ᱪᱮᱫ ᱞᱮᱠᱟᱱ ᱯᱳᱨᱥᱚᱱ ᱵᱚᱱ ᱧᱟᱢ ᱮᱫᱟ? ᱱᱚᱜᱼᱚᱭ ᱞᱟᱝ ᱡᱮ ᱡᱟᱦᱟᱸ ᱯᱳᱨᱥᱚᱱ ᱴᱟᱜ ᱧᱟᱢᱚᱜ ᱠᱟᱱᱟ, ᱡᱮ ᱠᱳᱱᱳ ᱛᱟᱨ ᱢᱮᱱᱟᱜ ᱟᱠᱟᱫᱟ, ᱡᱮ ᱠᱳᱱᱳ ᱯᱚᱨᱤᱵᱟᱦᱤ ᱢᱮᱱᱟᱜ ᱟᱠᱟᱫᱟ, ᱚᱱᱟ ᱡᱩᱫᱤ ᱵᱚᱱ ᱜᱮᱫᱟ, ᱛᱟᱦᱚᱞᱮ ᱠᱷᱟᱱ ᱫᱚ ᱜᱳᱞ ᱡᱩᱫᱤ ᱢᱮᱱᱟᱜ ᱟᱠᱟᱫᱟ, ᱛᱟᱦᱚᱞᱮ ᱠᱷᱟᱱ ᱚᱱᱟ ᱡᱟᱦᱟᱸ ᱡᱟᱭᱜᱟᱴᱟ ᱦᱩᱭᱩᱜ ᱠᱟᱱᱟ, ᱚᱱᱟ ᱫᱚᱵᱚᱱ ᱢᱮᱛᱟᱜ ᱠᱟᱱᱟ area of cross section. Area of cross section ᱢᱟᱱᱮ ᱯᱨᱚᱥᱛᱷᱚᱪᱷᱮᱫ ᱨᱮᱱᱟᱜ ᱡᱟᱦᱟᱸ ᱠᱷᱮᱛᱨᱚᱯᱷᱚᱞ, ᱚᱱᱟ ᱫᱚ ᱦᱩᱭᱩᱜ ᱠᱟᱱᱟ ᱮᱨᱤᱭᱟ ᱚᱯᱷ ᱠᱨᱚᱥ ᱥᱮᱠᱥᱚᱱ᱾ ᱛᱟᱦᱞᱮ ᱮᱨᱤᱭᱟ, ᱛᱚ ᱱᱚᱣᱟ ᱫᱚ ᱡᱩᱫᱤ A ᱛᱮᱵᱚᱱ ᱰᱤᱱᱳᱴᱟ, ᱛᱟᱦᱚᱞᱮ ᱪᱮᱫ ᱵᱚᱱ ᱧᱮᱞ ᱮᱫᱟ? ᱡᱮ ᱮᱨᱤᱭᱟ ᱡᱟᱦᱟᱸ ᱛᱤᱱᱟᱹᱜ ᱜᱮ ᱵᱟᱲᱦᱟᱜᱼᱟ, ᱨᱳᱫᱷ ᱩᱱᱟᱹᱜ ᱜᱮ ᱪᱤᱠᱟᱹᱜᱼᱟ? ᱠᱚᱢᱚᱜᱼᱟ᱾ ᱢᱟᱱᱮ ᱮᱨᱤᱭᱟ ᱡᱩᱫᱤ ᱵᱟᱲᱦᱟᱜᱼᱟ, ᱛᱟᱦᱞᱮ ᱥᱟᱵ ᱢᱮ ᱡᱮ ᱢᱚᱱᱮ ᱠᱚᱨᱚ ᱡᱮ ᱱᱚᱜᱼᱚᱭ ᱡᱮ ᱮᱨᱤᱭᱟ ᱚᱯᱷ ᱠᱨᱚᱥ ᱥᱮᱠᱥᱚᱱ, ᱢᱟᱱᱮ ᱡᱮ ᱡᱮᱠᱳᱱᱳ ᱛᱟᱨ ᱡᱚᱠᱷᱚᱱ ᱵᱚᱱ ᱜᱮᱫ ᱮᱫᱟ, ᱛᱟᱦᱞᱮ ᱠᱷᱟᱱ ᱚᱱᱟ ᱡᱩᱫᱤ ᱯᱨᱚᱥᱛᱷᱚ ᱪᱷᱮᱫ ᱚᱱᱩᱡᱟᱭᱤ ᱵᱚᱱ ᱧᱮᱞᱟ, ᱛᱟᱦᱞᱮ ᱱᱚᱜᱼᱚ ᱱᱚᱣᱟ ᱫᱚ ᱦᱩᱭᱩᱜ ᱠᱟᱱᱟ ᱮᱨᱤᱭᱟ ᱚᱯᱷ ᱠᱨᱚᱥ ᱥᱮᱠᱥᱚᱱ ᱵᱟ ᱯᱨᱚᱥᱛᱷᱚ ᱪᱷᱮᱫ ᱨᱮᱱᱟᱜ ᱡᱟᱦᱟᱸ ᱠᱷᱮᱛᱨᱚᱯᱷᱚᱞ, ᱢᱟᱱᱮ ᱯᱨᱚᱥᱛᱷᱚ ᱪᱷᱮᱫ ᱨᱮᱱᱟᱜ ᱠᱷᱮᱛᱨᱚᱯᱷᱚᱞ᱾ ᱢᱚᱱᱮ ᱠᱚᱨᱚ ᱡᱮ ᱛᱟᱨ ᱡᱩᱫᱤ ᱠᱟᱹᱴᱤᱡ ᱜᱮ ᱛᱟᱦᱮᱱᱟ, ᱤᱭᱟ ᱥᱚᱨᱩ ᱛᱟᱨ ᱡᱩᱫᱤ ᱛᱟᱦᱮᱱᱟ, ᱛᱟᱦᱞᱮ ᱚᱸᱰᱮ ᱫᱚ ᱨᱳᱫᱷ ᱪᱤᱠᱟᱹᱜᱼᱟ? ᱵᱟᱹᱲᱛᱤᱜᱼᱟ᱾ ᱚᱱᱟᱜᱮ ᱡᱩᱫᱤ ᱚᱱᱟ ᱨᱮᱱᱟᱜ ᱮᱨᱤᱭᱟ, ᱢᱟᱱᱮ ᱮᱨᱤᱭᱟ ᱚᱯᱷ ᱠᱨᱚᱥ ᱥᱮᱠᱥᱚᱱ ᱡᱟᱦᱟᱸ ᱛᱤᱱᱟᱹᱜ ᱜᱮ ᱵᱟᱹᱲᱛᱤᱜᱼᱟ, ᱨᱳᱫᱷ ᱩᱱᱟᱹᱜ ᱜᱮ ᱪᱤᱠᱟᱹᱜᱼᱟ? ᱠᱚᱢᱚᱜᱼᱟ᱾ ᱛᱟᱦᱚᱞᱮ ᱪᱮᱫ ᱵᱚᱱ ᱧᱮᱞ ᱮᱫᱟ? ᱡᱮ ᱱᱚᱜᱼᱚᱭ ᱡᱮ ᱨᱳᱫᱷ, ᱱᱚᱣᱟ ᱫᱚ ᱫᱚᱭᱨᱜᱷᱚ ᱥᱟᱶ ᱥᱚᱢᱟᱱᱩᱯᱟᱛᱤᱠ ᱢᱮᱱᱟᱜ ᱟᱠᱟᱫᱟ᱾ ᱟᱨ ᱨᱳᱫᱷ ᱫᱚ ᱪᱮᱫ ᱠᱟᱱᱟ? ᱠᱷᱮᱛᱨᱚᱯᱷᱚᱞ ᱥᱟᱶ, ᱢᱟᱱᱮ ᱮᱨᱤᱭᱟ ᱚᱯᱷ ᱠᱨᱚᱥ ᱥᱮᱠᱥᱚᱱ ᱥᱟᱶ ᱫᱚ ᱵᱮᱥᱛᱟᱱᱩᱯᱟᱛᱤᱠ᱾ ᱛᱟᱦᱞᱮ ᱨᱳᱫᱷ, ᱢᱟᱱᱮ ᱮᱨᱤᱭᱟ ᱚᱯᱷ ᱠᱨᱚᱥ ᱥᱮᱠᱥᱚᱱ ᱡᱟᱦᱟᱸ ᱛᱤᱱᱟᱹᱜ ᱜᱮ ᱵᱟᱲᱦᱟᱜᱼᱟ, ᱨᱳᱫᱷ ᱤᱱᱟᱹᱜ ᱠᱚᱢᱚᱜᱼᱟ᱾ ᱮᱨᱤᱭᱟ ᱚᱯᱷ ᱠᱨᱚᱥ ᱥᱮᱠᱥᱚᱱ ᱡᱩᱫᱤ ᱠᱚᱢᱚᱜᱼᱟ, ᱛᱟᱦᱞᱮ ᱨᱳᱫᱷ ᱤᱱᱟᱹᱜ ᱵᱟᱹᱲᱛᱤᱜᱼᱟ᱾ ᱛᱟᱦᱞᱮ ᱪᱮᱫ ᱵᱚᱱ ᱧᱮᱞ ᱮᱫᱟ? ᱡᱮ ᱨᱳᱫᱷ R proportional two L, ᱢᱟᱱᱮ L ᱢᱟᱱᱮ ᱦᱩᱭᱩᱜ ᱠᱟᱱᱟ ᱞᱮᱱᱛᱷ, ᱡᱟᱦᱟᱸ ᱫᱚᱭᱨᱜᱷᱚ ᱵᱚᱱ ᱢᱮᱛᱟᱜ ᱠᱟᱱᱟ᱾ ᱟᱨ ᱮᱨᱤᱭᱟ ᱚᱯᱷ ᱠᱨᱚᱥ ᱥᱮᱠᱥᱚᱱ, ᱢᱟᱱᱮ ᱯᱨᱚᱥᱛᱷᱚ ᱪᱷᱮᱫ ᱨᱮᱱᱟᱜ ᱠᱷᱮᱛᱨᱚᱯᱷᱚᱞ ᱡᱟᱦᱟᱸ ᱛᱤᱱᱟᱹᱜ ᱜᱮ, ᱢᱟᱱᱮ ᱱᱚᱣᱟ ᱨᱳᱫᱷ ᱥᱟᱶ ᱯᱨᱚᱥᱛᱷᱚ ᱪᱷᱮᱫ ᱨᱮᱱᱟᱜ ᱠᱷᱮᱛᱨᱚᱯᱷᱚᱞ ᱫᱚ ᱵᱮᱥᱛᱟᱱᱩᱯᱟᱛᱤᱠ, ᱟᱨ ᱫᱚᱭᱨᱜᱷᱚ ᱥᱟᱶ ᱫᱚ ᱦᱩᱭᱩᱜ ᱠᱟᱱᱟ ᱥᱚᱢᱟᱱᱩᱯᱟᱛᱤᱠ᱾ ᱛᱟᱦᱞᱮ R proportional ᱫᱚ ᱛᱤᱱᱟᱹᱜ ᱵᱚᱱ ᱚᱞ ᱫᱟᱲᱮᱭᱟᱜᱼᱟ? L by A᱾ ᱛᱟᱦᱞᱮ ᱱᱚᱣᱟ L R ᱡᱚᱠᱷᱚᱱ ᱜᱮ ᱚᱱᱟ ᱯᱨᱚᱯᱳᱨᱥᱚᱱᱟᱞ ᱵᱚᱱ ᱚᱪᱚᱜᱟ, ᱛᱟᱦᱞᱮ ᱢᱤᱫᱴᱮᱱ ᱠᱚᱱᱥᱴᱮᱱᱴ ᱵᱚᱱ ᱵᱟᱹᱭᱥᱟᱹᱣᱟ᱾ ᱠᱚᱱᱥᱴᱮᱱᱴ, ᱱᱚᱣᱟ ᱫᱚᱵᱚᱱ ᱢᱮᱛᱟᱜ ᱠᱟᱱᱟ ᱨᱳ᱾ ᱠᱚᱱᱥᱴᱮᱱᱴ, ᱱᱚᱣᱟ ᱫᱚ ᱦᱩᱭᱩᱜ ᱠᱟᱱᱟ ᱨᱳ L by A᱾ ᱟᱨ ᱱᱚᱜᱼᱚᱭ ᱡᱮ ᱨᱳ, ᱱᱚᱣᱟ ᱫᱚᱠᱚ ᱢᱮᱛᱟᱜ ᱠᱟᱱᱟ ᱨᱮᱡᱤᱥᱴᱤᱵᱷᱤᱴᱤ ᱵᱟ ᱨᱳᱫᱷᱟᱝᱠᱚ᱾ ᱨᱮᱡᱤᱥᱴᱤᱵᱷᱤᱴᱤ ᱵᱟ ᱱᱚᱣᱟ ᱫᱚᱠᱚ ᱢᱮᱛᱟᱜ ᱠᱟᱱᱟ ᱨᱳᱫᱷᱟᱝᱠᱚ᱾ ᱛᱟᱦᱞᱮ R equals ᱛᱤᱱᱟᱹᱜ ᱦᱩᱭᱱᱟ? ᱨᱳ L by A᱾ ᱟᱪᱪᱷᱟ, ᱟᱨ ᱢᱤᱫᱴᱮᱱ ᱪᱮᱫ ᱦᱩᱭᱩᱜᱼᱟ, ᱡᱮ ᱦᱤᱴᱤᱝ ᱤᱯᱷᱮᱠᱴ ᱡᱟᱦᱟᱸ ᱵᱚᱱ ᱧᱮᱞ ᱟᱠᱟᱫ ᱛᱟᱦᱮᱱᱟ, H equals to ᱛᱤᱱᱟᱹᱜ? I square R into T. ᱛᱟᱦᱚᱞᱮ ᱨᱳᱫᱷ ᱡᱟᱦᱟᱸ ᱢᱮᱱᱟᱜ ᱟᱠᱟᱫᱟ, ᱚᱱᱟ ᱫᱚ ᱦᱤᱴ ᱥᱟᱶ ᱫᱚ, ᱭᱟ ᱴᱮᱢᱯᱟᱨᱮᱪᱟᱨ ᱥᱟᱶ ᱪᱤᱠᱟᱹᱜ ᱠᱟᱱᱟ? ᱥᱚᱢᱟᱱᱩᱯᱟᱛᱤᱠ᱾ ᱛᱟᱦᱚᱞᱮ ᱱᱚᱰᱮ ᱪᱮᱫ ᱠᱚ ᱢᱮᱱᱟᱜ ᱟᱠᱟᱫᱟ? ᱟᱪᱪᱷᱟ, ᱱᱚᱜᱼᱚᱭ ᱡᱮ ᱨᱮᱡᱤᱥᱴᱤᱵᱷᱤᱴᱤ, ᱯᱨᱚᱛᱛᱮᱠᱴᱟ ᱢᱮᱴᱮᱨᱤᱭᱟᱞ ᱨᱮᱱᱟᱜ ᱨᱮᱡᱤᱥᱴᱤᱵᱷᱤᱴᱤ ᱠᱤᱱᱛᱩ ᱟᱞᱟᱫᱟ ᱟᱞᱟᱫᱟ ᱦᱩᱭᱩᱜᱼᱟ᱾ ᱪᱮᱫ ᱵᱚᱱ ᱧᱮᱞ ᱠᱟᱫᱟ? ᱡᱮᱢᱚᱱ ᱜᱩᱰ ᱠᱚᱱᱰᱟᱠᱴᱚᱨ, ᱥᱟᱱᱟᱢ ᱠᱷᱚᱱᱟᱜ ᱵᱷᱟᱞᱤ ᱠᱚᱱᱰᱟᱠᱴᱚᱨ ᱦᱩᱭᱩᱜ ᱠᱟᱱᱟ ᱥᱤᱞᱵᱷᱟᱨ, ᱛᱟᱨᱯᱚᱨᱮ ᱢᱮᱱᱟᱜ ᱟᱠᱟᱫᱟ ᱠᱚᱯᱟᱨ, ᱮᱞᱩᱢᱤᱱᱤᱭᱟᱢ᱾ ᱱᱚᱝᱠᱟ ᱜᱮ ᱛᱟᱦᱞᱮ ᱯᱨᱚᱛᱛᱮᱠᱴᱟ ᱨᱮᱱᱟᱜ ᱡᱟᱦᱟᱸ ᱨᱮᱡᱤᱥᱴᱤᱵᱷᱤᱴᱤ, ᱚᱱᱟ ᱫᱚ ᱯᱨᱚᱛᱛᱮᱠᱴᱟ ᱨᱮᱱᱟᱜ ᱟᱞᱟᱫᱟ ᱟᱞᱟᱫᱟ᱾ ᱛᱟᱦᱞᱮ ᱪᱮᱫ ᱢᱮᱱᱫᱟᱭ? Effect of resistance of matter. ᱛᱟᱦᱞᱮ ᱪᱮᱫ ᱩᱯᱚᱨᱮ ᱰᱤᱯᱮᱱᱰ ᱮᱫᱟ? ᱡᱮ ᱴᱮᱢᱯᱟᱨᱮᱪᱟᱨ, ᱴᱮᱢᱯᱟᱨᱮᱪᱟᱨ ᱡᱚᱛᱚ ᱵᱟᱲᱦᱟᱜᱼᱟ, ᱨᱳᱫᱷ ᱩᱱᱟᱹᱜ ᱜᱮ ᱵᱟᱲᱦᱟᱜᱼᱟ᱾ ᱴᱮᱢᱯᱟᱨᱮᱪᱟᱨ ᱡᱩᱫᱤ ᱠᱚᱢᱚᱜᱼᱟ, ᱛᱟᱦᱞᱮ ᱨᱳᱫᱷ ᱦᱚᱸ ᱠᱚᱢᱚᱜᱼᱟ᱾ ᱛᱟᱦᱞᱮ ᱴᱮᱢᱯᱟᱨᱮᱪᱟᱨ ᱩᱯᱚᱨᱮ ᱦᱚᱸ ᱰᱤᱯᱮᱱᱰ ᱮᱫᱟ᱾ Nature of substance, nature of substance ᱢᱟᱱᱮ, ᱥᱟᱵᱥᱴᱮᱱᱥ ᱢᱟᱱᱮ ᱢᱮᱴᱮᱨᱤᱭᱟᱞ ᱫᱚ ᱚᱠᱟ ᱞᱮᱠᱟᱱᱟᱜ ᱴᱟᱭᱤᱯ ᱨᱮᱱᱟᱜ ᱠᱟᱱᱟ᱾ ᱡᱮᱦᱮᱛᱩ ᱪᱮᱫ ᱢᱮᱱ ᱠᱮᱫᱟ ᱡᱮ ᱥᱟᱱᱟᱢ ᱨᱮᱱᱟᱜ ᱜᱮ ᱨᱳᱫᱷ ᱥᱚᱢᱟᱱ ᱵᱟᱹᱱᱩᱜ ᱟᱠᱟᱫᱟ ᱠᱤᱝᱵᱟ ᱨᱮᱡᱤᱥᱴᱤᱵᱷᱤᱴᱤ ᱥᱚᱢᱟᱱ ᱵᱟᱹᱱᱩᱜ ᱟᱠᱟᱫᱟ, ᱛᱟᱦᱚᱞᱮ ᱱᱮᱪᱟᱨ ᱢᱟᱱᱮ ᱥᱟᱵᱥᱴᱮᱱᱥ ᱱᱮᱪᱟᱨ ᱩᱯᱚᱨ ᱦᱚᱸ ᱰᱤᱯᱮᱱᱰ ᱮᱫᱟ᱾ ᱟᱨ ᱪᱮᱫ ᱡᱮ ᱠᱚᱱᱰᱟᱠᱴᱚᱨ ᱞᱮᱱᱛᱷ, ᱞᱮᱱᱛᱷ ᱢᱟᱱᱮ ᱠᱚᱱᱰᱟᱠᱴᱚᱨ ᱨᱮᱱᱟᱜ ᱫᱳᱭᱨᱜᱷᱚ ᱩᱯᱚᱨ ᱦᱚᱸ ᱰᱤᱯᱮᱱᱰ ᱮᱫᱟ᱾ ᱟᱨ ᱪᱮᱫ ᱡᱮ ᱮᱨᱤᱭᱟ ᱚᱯᱷ ᱴᱨᱟᱱᱥᱵᱷᱟᱨᱥ ᱯᱮᱥᱮᱡᱽ, ᱛᱟᱦᱞᱮ ᱮᱨᱤᱭᱟ ᱩᱯᱚᱨ ᱦᱚᱸ ᱰᱤᱯᱮᱱᱰ ᱮᱫᱟ᱾ ᱛᱟᱦᱚᱞᱮ ᱠᱷᱟᱱ ᱫᱚ ᱪᱮᱫ ᱦᱩᱭᱩᱜ ᱠᱟᱱᱟ ᱡᱮ ᱴᱮᱢᱯᱟᱨᱮᱪᱟᱨ ᱦᱩᱭᱱᱟ, temperature, nature of substance, conductor ᱨᱮᱱᱟᱜ ᱞᱮᱱᱛᱷ, ᱮᱨᱤᱭᱟ ᱚᱯᱷ ᱴᱨᱟᱱᱥᱵᱷᱟᱨᱥ᱾ ᱛᱟᱦᱚᱞᱮ A B C D, ᱛᱟᱦᱞᱮ ᱯᱨᱚᱛᱛᱮᱠᱴᱟ, ᱛᱟᱦᱞᱮ ᱪᱮᱫ ᱦᱩᱭᱩᱜᱼᱟ? ᱤᱯᱷᱮᱠᱴ ᱯᱷᱮᱠᱴᱟᱨ ᱫᱚ ᱪᱮᱫ ᱠᱚ ᱦᱩᱭᱱᱟ? ᱛᱟᱦᱞᱮ ᱥᱟᱱᱟᱢ ᱜᱮ ᱦᱩᱭᱩᱜ ᱠᱟᱱᱟ, ᱡᱮ ᱴᱮᱢᱯᱟᱨᱮᱪᱟᱨ ᱦᱚᱸ ᱦᱩᱭᱩᱜᱼᱟ, ᱱᱮᱪᱟᱨ ᱚᱯᱷ ᱥᱟᱵᱥᱴᱮᱱᱥ ᱦᱚᱸ ᱦᱩᱭᱩᱜᱼᱟ, ᱠᱚᱱᱰᱟᱠᱴᱚᱨ ᱨᱮᱱᱟᱜ ᱫᱳᱭᱨᱜᱷᱚ ᱦᱚᱸ ᱦᱩᱭᱩᱜᱼᱟ, ᱟᱨ ᱮᱨᱤᱭᱟ ᱚᱯᱷ ᱠᱨᱚᱥ ᱥᱮᱠᱥᱚᱱ ᱦᱚᱸ ᱦᱩᱭᱩᱜᱼᱟ᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱸ ᱜᱚᱝᱠᱮ᱾ ᱛᱟᱦᱞᱮ ᱨᱳᱫᱷ ᱦᱩᱭᱩᱜ ᱠᱟᱱᱟ ᱞᱮᱱᱛᱷ ᱥᱟᱶ ᱥᱚᱢᱟᱱᱩᱯᱟᱛᱤᱠ, ᱟᱨ ᱯᱨᱚᱥᱛᱷᱚᱪᱷᱮᱫ ᱨᱮᱱᱟᱜ ᱠᱷᱮᱛᱨᱚᱯᱷᱚᱞ ᱥᱟᱶ ᱫᱚ ᱵᱮᱥᱛᱟᱱᱩᱯᱟᱛᱤᱠ᱾ ᱛᱟᱦᱞᱮ ᱨᱮᱡᱤᱥᱴᱤᱵᱷᱤᱴᱤ ᱱᱚᱜᱼᱚ ᱱᱟ ᱡᱟᱦᱟᱸ ᱫᱚᱵᱚᱱ ᱢᱮᱛᱟᱜ ᱠᱟᱱᱟ ᱨᱳ, ᱱᱚᱣᱟ ᱫᱚ ᱦᱩᱭᱩᱜ ᱠᱟᱱᱟ ᱨᱮᱡᱤᱥᱴᱤᱵᱷᱤᱴᱤ᱾ ᱛᱟᱦᱞᱮ ᱯᱨᱚᱛᱛᱮᱠᱴᱟ ᱟᱞᱟᱫᱟ ᱟᱞᱟᱫᱟ ᱥᱟᱵᱥᱴᱮᱱᱥ ᱨᱮᱱᱟᱜ ᱟᱞᱟᱫᱟ ᱟᱞᱟᱫᱟ ᱨᱮᱡᱤᱥᱴᱤᱵᱷᱤᱴᱤ ᱢᱮᱱᱟᱜ ᱟᱠᱟᱫᱟ᱾ ᱟᱪᱪᱷᱟ, ᱟᱨ ᱨᱳ ᱪᱮᱫ ᱦᱩᱭᱩᱜ ᱠᱟᱱᱟ? ᱴᱮᱢᱯᱟᱨᱮᱪᱟᱨ ᱥᱟᱶ ᱥᱚᱢᱟᱱᱩᱯᱟᱛᱤᱠ᱾ ᱡᱟᱦᱟᱸ ᱛᱤᱱᱟᱹᱜ ᱴᱮᱢᱯᱟᱨᱮᱪᱟᱨ ᱵᱟᱹᱲᱛᱤᱜᱼᱟ, ᱨᱳ ᱦᱚᱸ ᱩᱱᱟᱹᱜ ᱵᱟᱹᱲᱛᱤᱜᱼᱟ, ᱴᱮᱢᱯᱟᱨᱮᱪᱟᱨ ᱠᱚᱢᱚᱜᱼᱟ, ᱨᱳ ᱩᱱᱟᱹᱜ ᱠᱚᱢᱚᱜᱼᱟ᱾ ᱟᱪᱪᱷᱟ, ᱪᱮᱫ ᱢᱮᱱᱫᱟᱭ? The resistance of a conductor is directly proportional to. Resistance of conductor is directly proportional to, ᱪᱮᱫ ᱥᱟᱶ directly proportional ᱫᱚ ᱠᱟᱱᱟ? R proportional to ᱪᱮᱫ? L᱾ Resistance R proportional to L ᱢᱟᱱᱮ ᱪᱮᱫ ᱦᱩᱭᱩᱜ ᱠᱟᱱᱟ? ᱫᱚᱭᱨᱜᱷᱚ ᱥᱟᱶ directly proportional ᱢᱮᱱᱟᱜ ᱟᱠᱟᱫᱟ᱾ ᱟᱨ ᱮᱨᱤᱭᱟ ᱚᱯᱷ ᱠᱨᱚᱥ ᱥᱮᱠᱥᱚᱱ ᱥᱟᱶ ᱫᱚ ᱪᱮᱫ ᱦᱩᱭ ᱠᱚᱜ ᱠᱮᱭᱟ? ᱡᱩᱫᱤ ᱢᱮᱱ ᱠᱮᱭᱟ ᱡᱮ ᱤᱱᱵᱷᱟᱨᱥᱞᱤ ᱯᱨᱚᱯᱳᱨᱥᱚᱱᱟᱞ, ᱤᱱᱵᱷᱟᱨᱥᱞᱤ ᱯᱨᱚᱯᱳᱨᱥᱚᱱᱟᱞ, ᱛᱟᱦᱞᱮ ᱨᱳᱫᱷ ᱤᱱᱵᱷᱟᱨᱥᱞᱤ ᱯᱨᱚᱯᱳᱨᱥᱚᱱᱟᱞ ᱫᱚ ᱚᱠᱟ ᱥᱟᱶ ᱦᱩᱭᱩᱜ ᱠᱟᱱᱟ? ᱦᱩᱭ ᱠᱚᱜ ᱠᱮᱭᱟ ᱛᱚᱠᱷᱚᱱ ᱫᱚ ᱮᱨᱤᱭᱟ ᱚᱯᱷ ᱠᱨᱚᱥ ᱥᱮᱠᱥᱚᱱ᱾ ᱛᱟᱦᱞᱮ ᱪᱮᱫ ᱵᱚᱱ ᱵᱟᱲᱟᱭᱟ? R inversely proportional to 1 by A. ᱤᱱᱵᱷᱟᱨᱥᱞᱤ ᱢᱟᱱᱮ ᱫᱚ ᱦᱩᱭᱩᱜ ᱠᱟᱱᱟ ᱵᱮᱥᱛᱟᱱᱩᱯᱟᱛᱤᱠ, ᱴᱷᱤᱠ? ᱟᱪᱪᱷᱟ, ᱪᱮᱫ ᱢᱮᱱᱫᱟᱭ ᱡᱮ what would be the resistance of such a wire which a 22 volt potential applied, the current flow through the wire is 1 ampere. ᱟᱫᱚ ᱵᱚᱱ ᱩᱫᱩᱜ ᱫᱟᱲᱮᱭᱟᱜ ᱜᱮᱭᱟ ᱡᱚᱛᱚ ᱜᱮ ᱦᱟᱸᱜ᱾ ᱪᱮᱫ ᱢᱮᱱᱫᱟᱭ ᱡᱮ ᱨᱮᱡᱤᱥᱴᱮᱱᱥ ᱛᱤᱱᱟᱹᱜ ᱦᱩᱭᱩᱜᱼᱟ? What would be the resistance of such wire? ᱢᱤᱫᱴᱮᱱ ᱛᱟᱨ ᱨᱮᱱᱟᱜ ᱨᱮᱡᱤᱥᱴᱮᱱᱥ ᱛᱤᱱᱟᱹᱜ ᱦᱩᱭᱩᱜᱼᱟ? In which a 2 volt potential applied, ᱛᱟᱦᱞᱮ ᱡᱟᱦᱟᱸ ᱫᱚ ᱯᱚᱴᱮᱱᱥᱤᱭᱟᱞ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 2 ᱵᱷᱳᱞᱴ ᱨᱮᱱᱟᱜ ᱯᱚᱴᱮᱱᱥᱤᱭᱟᱞ ᱰᱤᱯᱷᱟᱨᱮᱱᱥ ᱢᱮᱱᱟᱜ ᱟᱠᱟᱫᱟ᱾ The current flow through the wire is 1 ampere. ᱛᱟᱦᱚᱞᱮ I ᱢᱮᱱᱟᱜ ᱟᱠᱟᱫᱟ 1 ᱮᱢᱯᱤᱭᱟᱨ, V ᱢᱮᱱᱟᱜ ᱟᱠᱟᱫᱟ 2 ᱵᱷᱳᱞᱴ, ᱛᱟᱦᱞᱮ R ᱥᱚᱢᱟᱱ ᱛᱤᱱᱟᱹᱜ ᱦᱩᱭᱩᱜᱼᱟ? ᱱᱚᱣᱟ ᱫᱚᱵᱚᱱ ᱵᱟᱲᱟᱭ ᱜᱮᱭᱟ ᱵᱚᱱ, ᱢᱟᱱᱮ ᱩᱫᱩᱜ ᱫᱟᱲᱮᱭᱟᱜᱼᱟ ᱵᱚᱱ ᱟᱨᱠᱤ᱾ ᱛᱟᱦᱞᱮ ᱠᱷᱟᱱ ᱱᱮᱠᱥᱴ ᱠᱚᱥᱪᱮᱱ ᱤᱧ ᱧᱮᱞ ᱮᱫᱟ᱾ ᱪᱮᱫ ᱢᱮᱱᱫᱟ? If the potential difference and current through a circuit are double, the resistance of the circuit is. ᱢᱟᱱᱮ ᱪᱮᱫ ᱢᱮᱱᱫᱟᱭ? ᱡᱩᱫᱤ ᱯᱚᱴᱮᱱᱥᱤᱭᱟᱞ ᱰᱤᱯᱷᱟᱨᱮᱱᱥ ᱟᱨ ᱠᱟᱨᱮᱱᱴ ᱵᱟᱱᱟᱨ ᱜᱮ ᱡᱩᱫᱤ ᱰᱚᱵᱚᱞ ᱦᱩᱭᱩᱜᱼᱟ, ᱛᱚ resistance of the circuit is, ᱛᱟᱦᱞᱮ ᱚᱱᱟ ᱨᱮᱱᱟᱜ ᱨᱮᱡᱤᱥᱴᱮᱱᱥ ᱫᱚ ᱛᱤᱱᱟᱹᱜ ᱦᱩᱭᱩᱜᱼᱟ? ᱡᱮ ᱵᱟᱲᱦᱟᱜᱼᱟ, ᱤᱱᱠᱨᱤᱡᱽ ᱢᱟᱱᱮ ᱵᱟᱲᱦᱟᱜᱼᱟ, ᱵᱤᱠᱟᱢ ᱡᱤᱨᱳ ᱢᱟᱱᱮ ᱮᱠᱫᱚᱢ ᱡᱤᱨᱳ ᱦᱩᱭᱩᱜᱼᱟ, ᱥᱮ ᱨᱤᱢᱮᱱᱤᱝ ᱥᱮᱢ ᱢᱟᱱᱮ ᱥᱮᱢ ᱜᱮ ᱛᱟᱦᱮᱱᱟ, ᱥᱮ ᱰᱤᱠᱨᱤᱡᱚᱜᱼᱟ ᱢᱟᱱᱮ ᱠᱚᱢᱚᱜᱼᱟ᱾ ᱢᱟᱱᱮ potential difference and current through a circuit are double. ᱛᱟᱦᱚᱞᱮ ᱪᱮᱫ ᱵᱚᱱ ᱵᱟᱲᱟᱭᱟ? V equals to I into R. ᱛᱟᱦᱞᱮ R ᱥᱚᱢᱟᱱ ᱛᱤᱱᱟᱹᱜ ᱦᱩᱭᱩᱜᱼᱟ? V by I. V by I ᱢᱮᱱᱫᱚ ᱪᱮᱫ? ᱡᱩᱫᱤ ᱵᱟᱱᱟᱨ ᱜᱮ ᱰᱚᱵᱚᱞ ᱦᱩᱭᱩᱜᱼᱟ, ᱛᱟᱦᱞᱮ V ᱦᱚᱸ ᱡᱩᱫᱤ ᱰᱚᱵᱚᱞᱚᱜᱼᱟ, ᱢᱟᱱᱮ 2V, ᱟᱨ I ᱦᱚᱸ ᱡᱩᱫᱤ ᱰᱚᱵᱚᱞᱚᱜᱼᱟ, ᱢᱟᱱᱮ ᱛᱤᱱᱟᱹᱜ ᱦᱩᱭᱩᱜᱼᱟ? 2I᱾ ᱛᱟᱦᱞᱮ ᱪᱮᱫ ᱵᱚᱱ ᱧᱮᱞᱟ ᱡᱮ 2 ᱫᱤᱭᱮ 2 ᱠᱮᱱᱥᱮᱞᱚᱜᱼᱟ, ᱛᱟᱦᱞᱮ V by I ᱜᱮ ᱛᱟᱦᱮᱱ ᱠᱟᱱᱟ᱾ ᱛᱟᱦᱞᱮ ᱨᱮᱡᱤᱥᱴᱮᱱᱥ ᱫᱚ, ᱨᱮᱡᱤᱥᱴᱮᱱᱥ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭᱩᱜᱼᱟ, ᱢᱟᱱᱮ ᱨᱮᱡᱤᱥᱴᱮᱱᱥ ᱨᱮᱱᱟᱜ ᱠᱳᱱᱳ ᱯᱚᱨᱤᱵᱚᱨᱛᱚᱱ ᱵᱟᱝ ᱦᱩᱭᱩᱜᱼᱟ, ᱢᱟᱱᱮ ᱨᱤᱢᱮᱱᱤᱝ ᱫᱟ ᱥᱮᱢ, ᱚᱯᱥᱮᱱ C ᱦᱩᱭᱩᱜᱼᱟ᱾ ᱛᱟᱦᱞᱮ ᱵᱷᱳᱞᱴᱮᱡᱽ ᱰᱤᱯᱷᱟᱨᱮᱱᱥ ᱟᱨ ᱠᱟᱨᱮᱱᱴ ᱡᱩᱫᱤ ᱵᱟᱱᱟᱨ ᱰᱚᱵᱚᱞᱚᱜᱼᱟ, ᱛᱟᱦᱞᱮ ᱚᱱᱟ ᱠᱷᱮᱛᱨᱮ ᱨᱮᱫᱚ ᱪᱤᱠᱟᱹᱜ ᱠᱟᱱᱟ ᱡᱮ ᱨᱮᱡᱤᱥᱴᱮᱱᱥ ᱨᱮᱱᱟᱜ ᱠᱳᱱᱳ ᱪᱮᱧᱡᱽ ᱵᱟᱝ ᱦᱩᱭᱩᱜᱼᱟ᱾ ᱵᱩᱡᱷᱟᱹᱣ ᱧᱟᱢ ᱠᱟᱱᱟ? ᱦᱳᱭ ᱜᱚᱝᱠᱮ᱾ ᱟᱪᱪᱷᱟ, ᱪᱮᱫ ᱢᱮᱱᱫᱟ? A wire with 11 ohm resistance is double its radius, Calculate the new resistance of the wire. ᱪᱮᱫ ᱢᱮᱱᱫᱟᱭ? ᱡᱮ ᱢᱤᱫᱴᱮᱱ ᱛᱟᱨ ᱨᱮᱱᱟᱜ ᱡᱟᱦᱟᱱᱟᱜ ᱨᱮᱡᱤᱥᱴᱮᱱᱥ ᱛᱤᱱᱟᱹᱜ ᱢᱮᱱᱟᱜ ᱟᱠᱟᱫᱟ? 11 ᱳᱦᱚᱢ ᱢᱮᱱᱟᱜ ᱟᱠᱟᱫᱟ᱾ ᱛᱟᱦᱚᱞᱮ ᱚᱱᱟ ᱨᱮᱱᱟᱜ ᱨᱮᱡᱤᱥᱴᱮᱱᱥ, ᱛᱟᱦᱚᱞᱮ ᱨᱮᱰᱤᱭᱟᱥ ᱡᱩᱫᱤ ᱰᱚᱵᱚᱞ ᱦᱩᱭᱩᱜᱼᱟ, ᱛᱟᱦᱚᱞᱮ ᱚᱱᱟ ᱠᱷᱮᱛᱨᱮ ᱨᱮ ᱨᱮᱰᱤᱭᱟᱥ ᱡᱩᱫᱤ ᱰᱚᱵᱚᱞᱚᱜᱼᱟ, ᱛᱟᱦᱚᱞᱮ ᱱᱟᱣᱟ ᱡᱟᱦᱟᱸ ᱨᱮᱡᱤᱥᱴᱮᱱᱥ, ᱚᱱᱟ ᱛᱤᱱᱟᱹᱜ ᱦᱩᱭᱩᱜᱼᱟ ᱟᱨᱠᱤ᱾ ᱴᱷᱤᱠ ᱵᱚᱱ ᱠᱚᱨᱟᱣᱟ᱾ ᱛᱟᱦᱚᱞᱮ ᱨᱮᱡᱤᱥᱴᱮᱱᱥ ᱥᱚᱢᱟᱱ ᱪᱮᱫ ᱵᱚᱱ ᱧᱮᱞ ᱠᱮᱫᱟ? ᱨᱳᱫᱷ ᱤᱱᱴᱩ L ᱵᱟᱭ A᱾ A ᱢᱟᱱᱮ ᱦᱩᱭᱩᱜ ᱠᱟᱱᱟ ᱮᱨᱤᱭᱟ ᱚᱯᱷ ᱠᱨᱚᱥ ᱥᱮᱠᱥᱚᱱ᱾ ᱛᱟᱦᱚᱞᱮ ᱛᱟᱨ ᱨᱮᱱᱟᱜ ᱫᱚ, ᱛᱟᱨ ᱨᱮᱱᱟᱜ ᱡᱮᱦᱮᱛᱩ ᱛᱟᱨ ᱨᱮᱱᱟᱜ ᱮᱨᱤᱭᱟ ᱚᱯᱷ ᱠᱨᱚᱥ ᱥᱮᱠᱥᱚᱱ, ᱛᱟᱨ ᱡᱚᱠᱷᱚᱱ ᱵᱚᱱ ᱜᱮᱫᱟ, ᱛᱟᱦᱚᱞᱮ ᱪᱮᱫ ᱞᱮᱠᱟ ᱵᱚᱱ ᱧᱮᱞᱟ? ᱢᱤᱫᱴᱮᱱ ᱥᱟᱨᱠᱮᱞ ᱞᱮᱠᱟ ᱦᱤᱡᱩᱜ ᱠᱟᱱᱟ᱾ ᱛᱟᱦᱚᱞᱮ ᱱᱚᱣᱟ ᱨᱮᱱᱟᱜ ᱡᱩᱫᱤ ᱵᱚᱱ ᱥᱟᱵᱟ ᱡᱮ ᱞᱟᱦᱟᱛᱮ ᱨᱮᱰᱤᱭᱟᱥ, ᱢᱟᱱᱮ ᱨᱮᱰᱤᱭᱟᱥ ᱢᱮᱱᱛᱮ ᱫᱚ ᱪᱮᱫ ᱵᱚᱱ ᱢᱮᱛᱟᱜ ᱠᱟᱱᱟ? ᱵᱮᱥᱟᱨᱫᱷᱚ᱾ ᱛᱟᱦᱚᱞᱮ ᱵᱮᱥᱟᱨᱫᱷᱚ ᱡᱩᱫᱤ ᱰᱚᱵᱚᱞ ᱦᱩᱭᱩᱜᱼᱟ, ᱞᱟᱦᱟᱛᱮ ᱡᱩᱫᱤ R ᱢᱮᱱᱟᱜ ᱟᱠᱟᱫᱟ, ᱛᱟᱦᱚᱞᱮ ᱱᱚᱣᱟ ᱨᱮᱱᱟᱜ ᱨᱮᱰᱤᱭᱟᱥ ᱡᱩᱫᱤ ᱛᱤᱱᱟᱹᱜ ᱦᱩᱭᱩᱜᱼᱟ? R ᱠᱷᱚᱱᱟᱜ ᱡᱩᱫᱤ 2R ᱦᱩᱭᱩᱜᱼᱟ, ᱪᱮᱫ ᱢᱮᱱ ᱠᱮᱫᱟ? ᱰᱚᱵᱚᱞ ᱦᱩᱭᱩᱜᱼᱟ, ᱛᱟᱦᱚᱞᱮ ᱚᱱᱟ ᱠᱷᱮᱛᱨᱮ ᱨᱮᱫᱚ ᱨᱮᱡᱤᱥᱴᱮᱱᱥ ᱛᱤᱱᱟᱹᱜ ᱦᱩᱭᱩᱜᱼᱟ? ᱛᱟᱦᱚᱞᱮ ᱡᱮᱦᱮᱛᱩ ᱛᱟᱨ ᱠᱟᱱᱟ ᱟᱨ ᱛᱟᱨ ᱨᱮᱱᱟᱜ ᱮᱨᱤᱭᱟ ᱚᱯᱷ ᱠᱨᱚᱥ ᱥᱮᱠᱥᱚᱱ ᱢᱟᱱᱮ ᱪᱮᱫ ᱞᱮᱠᱟ ᱦᱩᱭᱩᱜ ᱠᱟᱱᱟ? ᱥᱟᱨᱠᱮᱞ ᱞᱮᱠᱟ᱾ ᱛᱟᱦᱚᱞᱮ ᱡᱮᱠᱳᱱᱳ ᱥᱟᱨᱠᱮᱞ ᱨᱮᱱᱟᱜ, ᱵᱨᱤᱛᱛᱚ ᱨᱮᱱᱟᱜ ᱠᱷᱮᱛᱨᱚᱯᱷᱚᱞ ᱪᱮᱫ ᱠᱟᱱᱟ? ᱵᱨᱤᱛᱛᱚ ᱨᱮᱱᱟᱜ ᱠᱷᱮᱛᱨᱚᱯᱷᱚᱞ ᱪᱮᱫ ᱠᱟᱱᱟ ᱞᱟᱹᱭ ᱛᱟᱵᱚᱱ ᱯᱮ? ᱵᱨᱤᱛᱛᱚ ᱨᱮᱱᱟᱜ ᱠᱷᱮᱛᱨᱚᱯᱷᱚᱞ ᱦᱩᱭᱩᱜ ᱠᱟᱱᱟ ᱛᱤᱱᱟᱹᱜ? ᱯᱟᱭ ᱟᱨ ᱥᱠᱚᱭᱟᱨ᱾ ᱵᱨᱤᱛᱛᱚ ᱨᱮᱱᱟᱜ ᱠᱷᱮᱛᱨᱚᱯᱷᱚᱞ ᱛᱤᱱᱟᱹᱜ ᱦᱩᱭᱩᱜᱼᱟ? ᱯᱟᱭ ᱟᱨ ᱥᱠᱚᱭᱟᱨ᱾ ᱛᱟᱦᱚᱞᱮ ᱱᱚᱣᱟ ᱫᱚᱧ ᱥᱟᱵ ᱮᱫᱟ ᱡᱮ R1 ᱛᱟᱦᱮᱸ ᱠᱟᱱᱟ ᱞᱟᱦᱟᱛᱮ ᱨᱮᱡᱤᱥᱴᱮᱱᱥ, ᱢᱟᱱᱮ ᱡᱮᱦᱮᱛᱩ 11 ᱢᱮᱱᱟᱜ ᱟᱠᱟᱫᱟ, ᱛᱟᱦᱚᱞᱮ ᱚᱸᱰᱮ ᱪᱮᱧᱡᱽ ᱵᱟᱹᱱᱩᱜ ᱟᱠᱟᱫᱟ, ᱨᱳ ᱢᱟᱱᱮ L ᱦᱚᱸ ᱮᱠᱤ ᱜᱮᱭᱟ, ᱟᱨ ᱠᱷᱮᱛᱨᱚᱯᱷᱚᱞ ᱛᱤᱱᱟᱹᱜ ᱦᱩᱭᱩᱜ ᱠᱟᱱᱟ? ᱯᱟᱭ ᱟᱨ ᱥᱠᱚᱭᱟᱨ᱾ ᱟᱪᱪᱷᱟ, ᱰᱚᱵᱚᱞ ᱡᱚᱠᱷᱚᱱ ᱦᱩᱭᱩᱜᱼᱟ, ᱛᱟᱦᱞᱮ ᱰᱚᱵᱚᱞ ᱡᱚᱠᱷᱚᱱ ᱦᱩᱭᱩᱜᱼᱟ, ᱛᱟᱦᱞᱮ ᱱᱚᱣᱟ ᱫᱚᱧ ᱥᱟᱵ ᱮᱫᱟ ᱥᱚᱢᱤᱠᱚᱨᱚᱱ 1 ᱱᱚᱢᱵᱚᱨ ᱥᱚᱢᱤᱠᱚᱨᱚᱱ ᱠᱟᱱᱟ, ᱴᱷᱤᱠ? ᱛᱟᱦᱞᱮ ᱰᱚᱵᱚᱞ ᱡᱚᱠᱷᱚᱱ ᱦᱩᱭᱩᱜᱼᱟ, ᱛᱚᱠᱷᱚᱱ ᱠᱷᱮᱛᱨᱚᱯᱷᱚᱞ ᱫᱚ ᱛᱤᱱᱟᱹᱜ ᱦᱩᱭᱩᱜᱼᱟ? ᱯᱟᱭ ᱟᱨ ᱥᱠᱚᱭᱟᱨ, ᱢᱟᱱᱮ ᱛᱤᱱᱟᱹᱜ ᱦᱩᱭᱩᱜ ᱠᱟᱱᱟ? 2r ᱨᱮᱱᱟᱜ ᱥᱠᱚᱭᱟᱨ ᱦᱩᱭᱩᱜᱼᱟ᱾ ᱛᱟᱦᱚᱞᱮ ᱛᱚᱠᱷᱚᱱ ᱫᱚ ᱦᱩᱭᱩᱜ ᱠᱟᱱ ᱛᱟᱵᱚᱱᱟ ᱯᱟᱭ ᱤᱱᱴᱩ 2 ᱨᱮᱱᱟᱜ ᱦᱚᱸ ᱥᱠᱚᱭᱟᱨ ᱟᱨ r ᱨᱮᱱᱟᱜ ᱦᱚᱸ ᱥᱠᱚᱭᱟᱨ, ᱢᱟᱱᱮ 2 ᱨᱮᱱᱟᱜ ᱥᱠᱚᱭᱟᱨ ᱦᱩᱭᱩᱜ ᱠᱟᱱᱟ 4 ᱟᱨ r ᱨᱮᱱᱟᱜ ᱥᱠᱚᱭᱟᱨ ᱦᱩᱭᱩᱜ ᱠᱟᱱᱟ r square. ᱛᱟᱦᱞᱮ ᱠᱷᱮᱛᱨᱚᱯᱷᱚᱞ ᱛᱚᱠᱷᱚᱱ ᱛᱤᱱᱟᱹᱜ ᱦᱩᱭᱩᱜ ᱠᱟᱱᱟ? 4 ᱯᱟᱭ r square, 4 ᱯᱟᱭ r square. ᱛᱟᱦᱚᱞᱮ ᱱᱟᱣᱟ ᱨᱮᱡᱤᱥᱴᱮᱱᱥ, ᱢᱟᱱᱮ ᱡᱩᱫᱤᱧ ᱥᱟᱵᱟ R2 ᱥᱚᱢᱟᱱ ᱛᱤᱱᱟᱹᱜ ᱦᱩᱭᱩᱜᱼᱟ? ᱨᱳ ᱤᱱᱴᱩ L ᱵᱟᱭ ᱛᱤᱱᱟᱹᱜ ᱦᱩᱭᱩᱜ ᱠᱟᱱᱟ? 4 ᱯᱟᱭ r square. ᱟᱪᱪᱷᱟ, ᱱᱚᱰᱮ ᱠᱷᱚᱱ ᱡᱩᱫᱤ ᱵᱚᱱ ᱧᱮᱞᱟ, ᱛᱟᱦᱞᱮ ᱨᱳ L ᱟᱨ ᱱᱚᱣᱟ ᱯᱟᱭ ᱟᱨ r square ᱫᱚ ᱱᱚᱛᱮ ᱡᱩᱫᱤᱧ ᱟᱹᱜᱩ ᱠᱟᱜᱼᱟ, ᱛᱟᱦᱞᱮ ᱛᱤᱱᱟᱹᱜ ᱦᱩᱭᱩᱜ ᱠᱟᱱᱟ? ᱨᱳ L ᱵᱟᱭ ᱯᱟᱭ r square into 1 ᱵᱟᱭ 4 ᱚᱞ ᱜᱟᱱᱚᱜᱼᱟ᱾ ᱪᱤᱠᱟᱹ ᱠᱮᱫᱟ ᱡᱮ ᱯᱨᱚᱛᱷᱚᱢ ᱡᱟᱦᱟᱸ ᱨᱮᱡᱤᱥᱴᱮᱱᱥ R ᱥᱚᱢᱟᱱ ᱪᱮᱫ ᱵᱚᱱ ᱵᱟᱲᱟᱭᱟ ᱡᱮ ᱨᱳ L ᱵᱟᱭ ᱯᱟᱭ r square, ᱯᱟᱭ r square ᱫᱚ ᱪᱮᱫᱟᱜ ᱵᱚᱱ ᱚᱞ ᱠᱮᱫᱟ? ᱡᱮ ᱡᱮᱦᱮᱛᱩ ᱱᱚᱣᱟ ᱨᱮᱱᱟᱜ ᱠᱷᱮᱛᱨᱚᱯᱷᱚᱞ, ᱛᱟᱦᱞᱮ ᱯᱨᱚᱛᱷᱚᱢ ᱨᱮ ᱠᱷᱮᱛᱨᱚ R, ᱢᱟᱱᱮ ᱨᱮᱰᱤᱭᱟᱥ ᱡᱩᱫᱤ r ᱵᱚᱱ ᱥᱟᱵᱟ, ᱛᱟᱦᱞᱮ ᱚᱱᱟ ᱠᱷᱮᱛᱨᱚᱯᱷᱚᱞ ᱛᱤᱱᱟᱹᱜ ᱦᱩᱭᱩᱜ ᱠᱟᱱᱟ? ᱯᱟᱭ r square. ᱛᱟᱦᱞᱮ ᱨᱳ ᱤᱱᱴᱩ L ᱵᱟᱭ ᱯᱟᱭ r square ᱦᱩᱭᱱᱟ᱾ ᱛᱟᱨᱯᱚᱨᱮ ᱪᱮᱫ ᱤᱧ ᱢᱮᱱᱫᱟ ᱡᱮ ᱱᱚᱛᱩᱱ ᱡᱟᱦᱟᱸ ᱨᱮᱡᱤᱥᱴᱮᱱᱥ ᱦᱩᱭᱩᱜᱼᱟ, ᱛᱟᱦᱞᱮ ᱚᱱᱟ ᱫᱚᱧ ᱥᱟᱵ ᱮᱫᱟ R2, ᱛᱟᱦᱞᱮ R2 ᱥᱚᱢᱟᱱ ᱨᱳ ᱤᱱᱴᱩ L ᱵᱟᱭ ᱛᱤᱱᱟᱹᱜ ᱦᱩᱭᱩᱜ ᱠᱟᱱᱟ? ᱡᱮ ᱠᱷᱮᱛᱨᱚᱯᱷᱚᱞ ᱡᱮᱦᱮᱛᱩ r ᱛᱟᱦᱮᱸ ᱠᱟᱱᱟ, ᱨᱮᱰᱤᱭᱟᱥ r ᱛᱟᱦᱮᱸ ᱠᱟᱱᱟ, r ᱠᱷᱚᱱᱟᱜ ᱡᱩᱫᱤ 2r ᱦᱩᱭᱩᱜᱼᱟ, ᱛᱟᱦᱞᱮ ᱚᱱᱟ ᱠᱷᱮᱛᱨᱮ ᱨᱮᱫᱚ ᱠᱷᱮᱛᱨᱚᱯᱷᱚᱞ ᱛᱤᱱᱟᱹᱜ ᱦᱩᱭᱱᱟ? 4 ᱯᱟᱭ ᱟᱨ ᱥᱠᱚᱭᱟᱨ᱾ ᱛᱟᱦᱞᱮ 4 ᱯᱟᱭ ᱟᱨ ᱥᱠᱚᱭᱟᱨ ᱦᱩᱭᱱᱟ᱾ ᱛᱟᱦᱞᱮ ᱛᱤᱱᱟᱹᱜ ᱦᱩᱭᱱᱟ? ᱡᱮ R2 ᱥᱚᱢᱟᱱ, ᱱᱚᱣᱟ ᱫᱚ ᱛᱤᱱᱟᱹᱜ ᱠᱟᱱᱟ? ᱱᱚᱣᱟ ᱡᱩᱫᱤ ᱵᱚᱱ ᱧᱮᱞᱟ ᱵᱷᱟᱞᱤ ᱠᱚᱱᱛᱮ, ᱛᱟᱦᱞᱮ rho L by pi r square, rho L by pi r square ᱢᱟᱱᱮ ᱛᱤᱱᱟᱹᱜ ᱠᱟᱱᱟ? ᱢᱟᱱᱮ ᱦᱩᱭᱩᱜ ᱠᱟᱱᱟ R1᱾ ᱛᱟᱦᱞᱮ ᱱᱚᱣᱟ ᱵᱚᱱ ᱚᱞ ᱫᱟᱲᱮᱭᱟᱜᱼᱟ ᱡᱮ R1 into 1 by 4, ᱛᱟᱦᱞᱮ R1 into 1 by 4᱾ ᱛᱟᱦᱚᱞᱮ R1 ᱢᱟᱱᱮ ᱞᱟᱦᱟᱛᱮ ᱛᱤᱱᱟᱹᱜ ᱛᱟᱦᱮᱸ ᱠᱟᱱᱟ ᱨᱮᱡᱤᱥᱴᱮᱱᱥ? ᱞᱟᱦᱟᱛᱮ ᱛᱟᱦᱮᱸ ᱠᱟᱱᱟ 11, ᱛᱟᱦᱞᱮ 11 into 1 by 4᱾ ᱛᱟᱦᱞᱮ 11 into 1 by 4 ᱥᱚᱢᱟᱱ ᱛᱤᱱᱟᱹᱜ ᱦᱩᱭᱩᱜᱼᱟ? ᱡᱩᱫᱤ ᱵᱚᱱ ᱵᱷᱟᱜᱽ ᱠᱟᱜᱼᱟ, ᱛᱟᱦᱞᱮ 4 ᱫᱤᱭᱮ 11 ᱵᱚᱱ ᱵᱷᱟᱜᱽ ᱞᱮᱠᱷᱟᱱ ᱛᱟᱦᱞᱮ 4 ᱫᱩᱜᱩᱱᱮ 8᱾ ᱳᱢ᱾ ᱦᱮᱸ, ᱛᱟᱦᱞᱮ 4 ᱫᱤᱭᱮ ᱵᱚᱱ ᱵᱷᱟᱜᱽ ᱞᱮᱠᱷᱟᱱ ᱛᱤᱱᱟᱹᱜ ᱦᱩᱭᱩᱜ ᱠᱟᱱᱟ? 4 ᱫᱩᱜᱩᱱᱮ 8, ᱢᱟᱱᱮ 2 ᱚᱠᱟᱴᱟᱜ ᱨᱮ ᱢᱮᱱᱟᱜ ᱟᱠᱟᱫᱟ? ᱢᱤᱫᱴᱮᱱ ᱜᱮ ᱚᱯᱥᱮᱱ ᱢᱮᱱᱟᱜ ᱟᱠᱟᱫᱟ 2, ᱢᱟᱱᱮ ᱵᱟᱹᱠᱤ ᱠᱚᱫᱚ 1 ᱢᱮᱱᱟᱜᱼᱟ, ᱱᱚᱰᱮ 1 ᱢᱮᱱᱟᱜᱼᱟ, ᱱᱚᱰᱮ 1 ᱢᱮᱱᱟᱜᱼᱟ, ᱢᱟᱱᱮ ᱚᱠᱟᱴᱟᱜ ᱦᱚᱸ, ᱱᱚᱣᱟ ᱦᱚᱸ ᱵᱟᱝ ᱦᱩᱭᱩᱜᱼᱟ, ᱱᱚᱣᱟ ᱦᱚᱸ ᱵᱟᱝ ᱦᱩᱭᱩᱜᱼᱟ, ᱱᱚᱣᱟ ᱦᱚᱸ ᱵᱟᱝ ᱦᱩᱭᱩᱜᱼᱟ᱾ ᱢᱟᱱᱮ ᱛᱤᱱᱟᱹᱜ ᱦᱩᱭᱩᱜ ᱠᱟᱱᱟ? 2.75᱾ ᱥᱮ ᱪᱮᱫ ᱢᱮᱱᱫᱟᱭ? The resistance of the wire is inversely proportional to, the resistance of the wire is inversely proportional to area of cross section. ᱧᱮᱞ ᱠᱮᱫᱟ ᱵᱚᱱ ᱱᱚᱣᱟ ᱦᱚᱸ᱾ ᱟᱪᱪᱷᱟ᱾ ᱟᱪᱪᱷᱟ, ᱱᱚᱣᱟ ᱫᱚ ᱪᱮᱫ ᱢᱮᱱᱫᱟᱭ ᱡᱮ an electric bulb is connected to 220 volt generator, ᱢᱟᱱᱮ ᱢᱤᱫᱴᱮᱱ ᱤᱞᱮᱠᱴᱨᱤᱠ ᱵᱟᱞᱵ ᱢᱮᱱᱟᱜᱼᱟ ᱡᱟᱦᱟᱸ ᱫᱚ ᱛᱤᱱᱟᱹᱜ ᱵᱷᱳᱞᱴ ᱥᱚᱸᱜᱮ ᱠᱟᱱᱮᱠᱴ ᱢᱮᱱᱟᱜ ᱟᱠᱟᱫᱟ? 220 ᱵᱷᱳᱞᱴ ᱡᱮᱱᱟᱨᱮᱴᱚᱨ ᱥᱚᱸᱜᱮ ᱠᱟᱱᱮᱠᱴ ᱢᱮᱱᱟᱜᱼᱟ᱾ The electric The current generate through it is 0.5 ampere. ᱛᱟᱦᱞᱮ ᱠᱟᱨᱮᱱᱴ ᱛᱤᱱᱟᱹᱜ ᱢᱮᱱᱟᱜ ᱟᱠᱟᱫᱟ? 0.50 ᱮᱢᱯᱤᱭᱟᱨ᱾ ᱛᱚ what is the power of the bulb? ᱛᱟᱦᱞᱮ ᱵᱟᱞᱵ ᱨᱮᱱᱟᱜ ᱯᱟᱣᱟᱨ ᱫᱚ ᱛᱤᱱᱟᱹᱜ ᱦᱩᱭᱩᱜᱼᱟ? ᱛᱟᱦᱞᱮ ᱯᱟᱣᱟᱨ P ᱥᱚᱢᱟᱱ ᱛᱤᱱᱟᱹᱜ ᱵᱚᱱ ᱧᱮᱞ ᱠᱟᱫᱟ? V into I᱾ ᱛᱟᱦᱞᱮ V ᱮᱢ ᱢᱮᱱᱟᱜ ᱟᱠᱟᱫᱟ 220 ᱵᱷᱳᱞᱴ, I ᱢᱮᱱᱟᱜ ᱟᱠᱟᱫᱟ 0.50 ᱮᱢᱯᱤᱭᱟᱨ᱾ ᱛᱟᱦᱞᱮ ᱱᱚᱰᱮ ᱠᱷᱚᱱᱟᱜ P ᱥᱚᱢᱟᱱ ᱵᱚᱱ ᱩᱰᱩᱠ ᱫᱟᱲᱮᱭᱟᱜᱼᱟ 220 ᱤᱱᱴᱩ 0.50᱾ ᱛᱟᱦᱞᱮ ᱛᱤᱱᱟᱹᱜ ᱡᱩᱞ ᱦᱩᱭᱩᱜ ᱠᱟᱱᱟ, ᱯᱟᱣᱟᱨ ᱢᱟᱱᱮ ᱛᱤᱱᱟᱹᱜ ᱣᱟᱴ ᱦᱩᱭᱩᱜ ᱠᱟᱱᱟ? 110 ᱣᱟᱴ᱾ 110 ᱪᱮᱫ ᱦᱩᱭᱩᱜᱼᱟ? ᱥᱟᱱᱟᱢ ᱜᱮᱵᱚᱱ ᱧᱮᱞ ᱮᱫᱟ ᱱᱚᱰᱮ ᱪᱮᱫ ᱠᱟᱱᱟ, ᱯᱟᱥᱠᱮᱞ ᱢᱮᱱᱟᱜ ᱟᱠᱟᱫᱟ, ᱱᱤᱭᱩᱴᱚᱱ ᱢᱮᱱᱟᱜ ᱟᱠᱟᱫᱟ, ᱡᱩᱞ ᱢᱮᱱᱟᱜ ᱟᱠᱟᱫᱟ᱾ ᱛᱟᱦᱞᱮ ᱟᱵᱚ ᱫᱚ ᱜᱩᱱ ᱨᱮᱱᱟᱜ ᱦᱚᱸ ᱠᱳᱱᱳ ᱫᱚᱨᱠᱟᱨ ᱵᱟᱝ᱾ ᱚᱠᱟᱨᱮ ᱵᱚᱱ ᱧᱮᱞ ᱮᱫᱟ ᱡᱮ ᱯᱟᱣᱟᱨ ᱨᱮᱱᱟᱜ ᱮᱠᱚᱠ ᱫᱚ ᱪᱮᱫ ᱠᱟᱱᱟ? ᱣᱟᱴ᱾ ᱛᱟᱦᱚᱞᱮ ᱯᱨᱚᱛᱛᱮᱠᱴᱟ ᱜᱮ ᱡᱩᱫᱤ 110 ᱢᱮᱱᱟᱜᱼᱟ, ᱱᱚᱣᱟ ᱦᱚᱸ 110 ᱢᱮᱱᱟᱜᱼᱟ, ᱱᱚᱣᱟ ᱦᱚᱸ 110 ᱢᱮᱱᱟᱜ ᱟᱠᱟᱫᱟ, ᱠᱤᱱᱛᱩ ᱪᱮᱫ ᱠᱟᱱᱟ? ᱟᱞᱟᱫᱟ ᱟᱞᱟᱫᱟ ᱮᱠᱚᱠ ᱠᱟᱱᱟ᱾ ᱛᱟᱦᱞᱮ ᱢᱤᱫᱴᱮᱱ ᱜᱮ ᱢᱮᱱᱟᱜ ᱟᱠᱟᱫᱟ ᱯᱟᱣᱟᱨ ᱨᱮᱱᱟᱜ ᱮᱠᱚᱠ ᱪᱮᱫ? ᱣᱟᱴ᱾ ᱛᱟᱦᱞᱮ 110 ᱣᱟᱴ᱾ ᱛᱟᱦᱞᱮ ᱚᱯᱥᱮᱱ ᱥᱤ ᱜᱮ ᱟᱱᱥᱟᱨ ᱦᱩᱭᱩᱜᱼᱟ᱾ A household consume 200 unit of energy in a month. ᱛᱟᱦᱞᱮ how much is this energy in joule? ᱛᱟᱦᱞᱮ ᱪᱮᱫ ᱢᱮᱱᱫᱟᱭ ᱡᱮ ᱢᱤᱫᱴᱮᱱ ᱚᱲᱟᱜ ᱨᱮ ᱛᱤᱱᱟᱹᱜ ᱤᱭᱩᱱᱤᱴ ᱵᱤᱡᱽᱞᱤ ᱠᱚ ᱠᱷᱚᱨᱚᱪ ᱮᱫᱟ ᱠᱚ, ᱛᱤᱱᱟᱹᱜ ᱤᱭᱩᱱᱤᱴ ᱮᱱᱟᱨᱡᱤ ᱠᱚ ᱠᱷᱚᱨᱚᱪ ᱮᱫᱟ? 220 ᱤᱭᱩᱱᱤᱴ᱾ ᱛᱚ ᱪᱮᱫ ᱢᱮᱱᱫᱟᱭ ᱚᱱᱟ ᱫᱚ how much this energy in joule? ᱛᱟᱦᱞᱮ ᱡᱩᱞ ᱨᱮ ᱛᱤᱱᱟᱹᱜ ᱦᱩᱭᱩᱜᱼᱟ? ᱛᱟᱦᱞᱮ 1 ᱤᱭᱩᱱᱤᱴ 1 ᱤᱭᱩᱱᱤᱴ ᱢᱟᱱᱮ ᱛᱤᱱᱟᱹᱜ ᱡᱩᱞ? ᱞᱟᱹᱭ ᱛᱟᱵᱚᱱ ᱯᱮᱥᱮ᱾ 1 ᱤᱭᱩᱱᱤᱴ ᱢᱟᱱᱮ ᱛᱤᱱᱟᱹᱜ ᱡᱩᱞ ᱦᱩᱭᱩᱜ ᱛᱟᱦᱮᱱᱟ? ᱵᱟᱲᱟᱭ ᱢᱮᱱᱟᱜ ᱠᱷᱟᱱ ᱞᱟᱹᱭ ᱛᱟᱵᱚᱱ ᱯᱮ ᱦᱟᱸᱜ᱾ ᱟᱨ ᱠᱚᱨᱟᱣ ᱠᱟᱜ ᱜᱮᱭᱟᱵᱚᱱ ᱱᱤᱥᱪᱚᱭ᱾ 1 ᱤᱭᱩᱱᱤᱴ ᱥᱚᱢᱟᱱ ᱪᱮᱫ ᱵᱚᱱ ᱵᱟᱲᱟᱭᱟ? ᱡᱮ 1 ᱤᱭᱩᱱᱤᱴ ᱢᱟᱱᱮ ᱦᱩᱭᱩᱜ ᱠᱟᱱᱟ 1 kilowatt hour, 1 kilowatt hour. ᱛᱟᱦᱞᱮ 1 ᱠᱤᱞᱳᱣᱟᱴ ᱟᱣᱟᱨ ᱢᱟᱱᱮ 1 ᱠᱤᱞᱳ ᱢᱟᱱᱮ ᱛᱤᱱᱟᱹᱜ ᱦᱩᱭᱩᱜ ᱠᱟᱱᱟ? 1000 ᱣᱟᱴ᱾ ᱟᱨ ᱟᱣᱟᱨ ᱢᱟᱱᱮ ᱛᱤᱱᱟᱹᱜ ᱦᱩᱭᱩᱜ ᱠᱟᱱᱟ? ᱟᱣᱟᱨ ᱡᱩᱫᱤ ᱥᱮᱠᱮᱱᱰ ᱨᱮᱵᱚᱱ ᱠᱚᱱᱵᱷᱟᱨᱴᱟ, ᱛᱟᱦᱞᱮ ᱦᱩᱭᱩᱜ ᱠᱟᱱᱟ 3600 ᱥᱮᱠᱮᱱᱰ᱾ ᱛᱟᱦᱞᱮ ᱛᱤᱱᱟᱹᱜ ᱦᱩᱭᱩᱜ ᱠᱟᱱᱟ? ᱡᱮ 36, ᱛᱟᱨᱯᱚᱨ ᱛᱤᱱᱟᱹᱜ ᱡᱤᱨᱳ? ᱯᱟᱸᱪᱴᱟ ᱡᱤᱨᱳ᱾ ᱛᱟᱦᱞᱮ ᱱᱤᱱᱟᱹᱜ ᱡᱩᱞ᱾ ᱛᱟᱦᱞᱮ ᱱᱚᱣᱟ ᱡᱩᱫᱤ ᱵᱚᱱ ᱧᱮᱞᱟ, ᱛᱟᱦᱞᱮ ᱛᱤᱱᱟᱹᱜ ᱦᱩᱭᱩᱜᱼᱟ? 3.6 ᱤᱱᱴᱩ 6 ᱡᱩᱞ᱾ ᱛᱟᱦᱞᱮ 1 ᱤᱭᱩᱱᱤᱴ ᱠᱤᱝᱵᱟ 1 ᱠᱤᱞᱳᱣᱟᱴ ᱟᱣᱟᱨ ᱢᱟᱱᱮ ᱦᱩᱭᱩᱜ ᱠᱟᱱᱟ 3.6 into 10 to the power 6 ᱡᱩᱞ᱾ ᱛᱟᱦᱞᱮ ᱛᱤᱱᱟᱹᱜ ᱤᱭᱩᱱᱤᱴ ᱢᱮᱱᱟᱜ ᱟᱠᱟᱫᱟ? 200 ᱤᱭᱩᱱᱤᱴ᱾ ᱛᱟᱦᱞᱮ 200 ᱤᱭᱩᱱᱤᱴ ᱢᱟᱱᱮ ᱛᱤᱱᱟᱹᱜ ᱦᱩᱭᱩᱜᱼᱟ? ᱛᱟᱦᱞᱮ 1 ᱤᱭᱩᱱᱤᱴ ᱡᱩᱫᱤ ᱱᱤᱱᱟᱹᱜ ᱡᱩᱞ ᱦᱩᱭᱩᱜᱼᱟ, ᱛᱟᱦᱞᱮ 200 ᱤᱭᱩᱱᱤᱴ ᱢᱟᱱᱮ ᱛᱤᱱᱟᱹᱜ ᱦᱩᱭᱩᱜᱼᱟ? 200 ᱤᱭᱩᱱᱤᱴ ᱢᱟᱱᱮ 200 ᱫᱤᱭᱮ ᱵᱚᱱ ᱜᱩᱱ ᱠᱟᱜ ᱞᱮᱠᱷᱟᱱ ᱜᱮ ᱩᱰᱩᱠᱚᱜᱼᱟ᱾ ᱛᱟᱦᱞᱮ 200 ᱜᱩᱱᱤᱛᱚ ᱛᱤᱱᱟᱹᱜ ᱦᱩᱭᱩᱜ ᱠᱟᱱᱟ? 3.6 into 10 to the power 6 ᱡᱩᱞ᱾ ᱛᱟᱦᱞᱮ ᱱᱚᱜᱼᱚᱭ ᱞᱟᱝ 200, 200 ᱢᱟᱱᱮ 2 ᱮᱨ ᱯᱚᱨᱮ 10 ᱴᱩ the ᱯᱟᱣᱟᱨ ᱛᱤᱱᱟᱹᱜ ᱦᱩᱭᱩᱜ ᱠᱟᱱᱟ? Square. 2 into 10 to the power square, ᱛᱚᱵᱮ ᱛᱚ 200᱾ 1 ᱮᱨ ᱯᱚᱨᱮ ᱵᱟᱨᱭᱟ ᱡᱤᱨᱳ ᱢᱮᱱᱟᱜ ᱟᱠᱟᱫᱟ, ᱢᱟᱱᱮ 10 ᱨᱮᱱᱟᱜ ᱛᱤᱱᱟᱹᱜ ᱦᱩᱭᱩᱜᱼᱟ? ᱥᱠᱚᱭᱟᱨ ᱦᱩᱭᱩᱜᱼᱟ᱾ ᱟᱨ ᱪᱮᱫ ᱵᱚᱱ ᱵᱟᱲᱟᱭᱟ? ᱡᱚᱠᱷᱚᱱ ᱜᱮ ᱵᱮᱥ ᱥᱮᱢ ᱛᱟᱦᱮᱱᱟ, ᱵᱮᱥ ᱥᱮᱢ ᱛᱟᱦᱮᱱᱟ ᱢᱟᱱᱮ ᱯᱟᱣᱟᱨ ᱯᱟᱣᱟᱨ, ᱢᱚᱱᱮ ᱠᱚᱨᱚ a to the power 5 ᱢᱮᱱᱟᱜ ᱟᱠᱟᱫᱟ, ᱜᱩᱱᱤᱛᱚ a to the power 7 ᱢᱮᱱᱟᱜ ᱟᱠᱟᱫᱟ, ᱛᱟᱦᱚᱞᱮ ᱯᱟᱣᱟᱨ ᱨᱮᱱᱟᱜ ᱪᱤᱠᱟᱹᱜᱼᱟ? ᱵᱮᱥ ᱡᱮᱦᱮᱛᱩ ᱮᱠᱤ ᱜᱮᱭᱟ, ᱛᱟᱦᱚᱞᱮ ᱯᱟᱣᱟᱨ ᱫᱚ ᱛᱚᱠᱷᱚᱱ ᱪᱤᱠᱟᱹᱜᱼᱟ? ᱡᱳᱜᱚᱜᱼᱟ᱾ ᱛᱟᱦᱚᱞᱮ a to the power ᱛᱤᱱᱟᱹᱜ ᱦᱩᱭᱩᱜᱼᱟ? 5 ᱟᱨ 5 ᱟᱨ 7 ᱦᱩᱭᱩᱜ ᱠᱟᱱᱟ, ᱛᱟᱦᱚᱞᱮ a to the power 12᱾ ᱚᱱᱠᱟᱜᱮ ᱱᱚᱰᱮ ᱛᱤᱱᱟᱹᱜ ᱦᱩᱭᱩᱜ ᱠᱟᱱᱟ? 2 ᱜᱩᱱᱤᱛᱚ 10 ᱴᱩ the power, ᱢᱟᱱᱮ 10 square into 3.6 into 10 to the power 6, ᱤᱱᱟᱹᱜ ᱡᱩᱞ᱾ ᱛᱟᱦᱚᱞᱮ 10 ᱨᱮᱱᱟᱜ ᱥᱠᱚᱭᱟᱨ ᱟᱨ 10 ᱴᱩ the power 6, ᱢᱟᱱᱮ ᱵᱮᱥ ᱮᱠᱤ ᱜᱮᱭᱟ, ᱛᱟᱦᱚᱞᱮ ᱯᱟᱣᱟᱨ ᱫᱚ ᱪᱤᱠᱟᱹᱜᱼᱟ? ᱛᱟᱦᱚᱞᱮ ᱵᱮᱥ ᱡᱮᱦᱮᱛᱩ ᱮᱠᱤ ᱜᱮᱭᱟ, ᱛᱟᱦᱚᱞᱮ ᱯᱟᱣᱟᱨ ᱡᱳᱜᱚᱜᱼᱟ᱾ ᱟᱨ 2 ᱫᱤᱭᱮ ᱱᱚᱣᱟ ᱫᱚᱵᱚᱱ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 36 ᱫᱩᱜᱩᱱᱮ 72, ᱢᱟᱱᱮ 7.2 into 10 to the power 8 ᱡᱩᱞ᱾ ᱛᱟᱦᱞᱮ 1 ᱤᱭᱩᱱᱤᱴ ᱥᱚᱢᱟᱱ ᱛᱤᱱᱟᱹᱜ ᱡᱩᱞ ᱦᱩᱭᱩᱜ ᱠᱟᱱᱟ? 3.6 into 10 to the power 6 ᱡᱩᱞ᱾ ᱛᱟᱦᱞᱮ 200 ᱤᱭᱩᱱᱤᱴ ᱛᱤᱱᱟᱹᱜ ᱦᱩᱭᱩᱜᱼᱟ? ᱛᱟᱦᱞᱮ 200 ᱫᱤᱭᱮ ᱜᱩᱱᱚᱜᱼᱟ ᱚᱸᱰᱮ ᱫᱚ 3.6᱾ ᱛᱟᱦᱞᱮ ᱱᱚᱰᱮ ᱠᱷᱚᱱᱟᱜ ᱛᱤᱱᱟᱹᱜ ᱦᱩᱭᱱᱟ? 7.2 into 10 to the power 8 ᱡᱩᱞ, ᱢᱟᱱᱮ ᱚᱯᱥᱮᱱ C᱾ ᱵᱩᱡᱷᱟᱹᱣ ᱧᱟᱢ ᱥᱮ ᱵᱟᱝ ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱧᱟᱢ ᱠᱟᱱᱟ ᱟᱥᱟ ᱠᱚᱨᱤ? ᱨᱮᱥᱯᱚᱱᱥ ᱛᱟᱵᱚᱱ ᱯᱮ᱾ ᱦᱮᱸ ᱜᱚᱝᱠᱮ᱾ ᱟᱪᱪᱷᱟ, ᱱᱚᱣᱟ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ ᱱᱚᱣᱟ ᱜᱮ ᱢᱩᱪᱟᱹᱫ ᱛᱟᱵᱚᱱ, ᱢᱩᱪᱟᱹᱫ ᱜᱮᱭᱟᱵᱚᱱ ᱛᱮᱦᱮᱧ ᱫᱚ᱾ ᱟᱨ ᱟᱨᱦᱚᱸ ᱠᱚᱥᱪᱮᱱ ᱫᱚ ᱢᱮᱱᱟᱜ ᱟᱠᱟᱫ ᱜᱮᱭᱟ ᱦᱟᱸᱜ, ᱛᱟᱦᱞᱮ ᱚᱱᱟ ᱫᱚ ᱯᱚᱨᱮ ᱛᱮᱵᱚᱱ ᱠᱚᱨᱟᱣᱟ᱾ ᱱᱚᱰᱮ ᱫᱚ ᱪᱮᱫ ᱢᱮᱱᱟᱜ ᱟᱠᱟᱫᱟ? ᱡᱮ the energy consumed of a typical household in a month 9 into 10 to the power 8 joule, what will be its energy in unit? ᱛᱟᱦᱞᱮ ᱛᱤᱱᱟᱹᱜ ᱤᱭᱩᱱᱤᱴ ᱦᱩᱭᱩᱜᱼᱟ? ᱛᱤᱱᱟᱹᱜ ᱠᱷᱚᱨᱚᱪ ᱟᱠᱟᱱᱟ? 9 into 10 to the power 8 joule. ᱛᱟᱦᱚᱞᱮ ᱱᱚᱣᱟ ᱫᱚ ᱢᱮᱱᱫᱟ ᱤᱭᱩᱱᱤᱴ ᱨᱮ ᱡᱩᱫᱤ ᱵᱚᱱ ᱠᱚᱱᱵᱷᱟᱨᱴᱟ, ᱛᱟᱦᱚᱞᱮ ᱛᱤᱱᱟᱹᱜ ᱤᱭᱩᱱᱤᱴ ᱦᱩᱭᱩᱜᱼᱟ? ᱪᱮᱫ ᱵᱚᱱ ᱵᱟᱲᱟᱭᱟ ᱡᱮ 1 ᱤᱭᱩᱱᱤᱴ ᱥᱚᱢᱟᱱ 3.6 into 10 to the power 6 joule. ᱛᱟᱦᱚᱞᱮ ᱡᱩᱞ ᱠᱷᱚᱱᱟᱜ ᱡᱚᱠᱷᱚᱱ ᱤᱭᱩᱱᱤᱴ ᱨᱮᱵᱚᱱ ᱟᱹᱜᱩᱭᱟ, ᱡᱩᱞ ᱠᱷᱚᱱᱟᱜ ᱡᱚᱠᱷᱚᱱ ᱤᱭᱩᱱᱤᱴ ᱨᱮᱵᱚᱱ ᱟᱹᱜᱩᱭᱟ, ᱛᱟᱦᱚᱞᱮ ᱪᱤᱠᱟᱹᱜᱼᱟ? ᱡᱩᱫᱤ ᱵᱚᱱ ᱢᱮᱱᱟ ᱡᱮ 1 ᱡᱩᱞ, ᱚᱸᱰᱮ ᱡᱩᱫᱤ ᱵᱚᱱ ᱢᱮᱱᱟ 1 ᱡᱩᱞ ᱢᱟᱱᱮ ᱛᱤᱱᱟᱹᱜ ᱦᱩᱭᱩᱜᱼᱟ? ᱡᱮ 1 by 3.6 into 10 to the power 6, ᱟᱫᱚ ᱤᱭᱩᱱᱤᱴ ᱦᱩᱭᱩᱜᱼᱟ᱾ ᱛᱟᱦᱞᱮ 1 ᱡᱩᱞ ᱥᱚᱢᱟᱱ ᱛᱤᱱᱟᱹᱜ ᱦᱩᱭᱩᱜ ᱠᱟᱱᱟ? 1 by 3.6 into 10 to the power 6 unit. ᱢᱟᱱᱮ ᱡᱚᱠᱷᱚᱱ ᱜᱮ ᱡᱩᱞ ᱠᱷᱚᱱᱟᱜ ᱤᱭᱩᱱᱤᱴ ᱨᱮᱵᱚᱱ ᱠᱚᱱᱵᱷᱟᱨᱴᱟ, ᱛᱟᱦᱚᱞᱮ ᱠᱷᱟᱱ ᱫᱚ ᱪᱤᱠᱟ ᱦᱩᱭᱩᱜᱼᱟ? 3.6 into 10 to the power 6 ᱛᱮ ᱵᱷᱟᱜᱽ ᱞᱟᱜᱟᱜᱼᱟ᱾ ᱪᱮᱫ ᱤᱧ ᱢᱮᱱ ᱠᱮᱫᱟ, ᱵᱩᱡᱷᱟᱹᱣ ᱧᱟᱢ ᱠᱟᱱᱟ? ᱡᱮ ᱡᱚᱠᱷᱚᱱ ᱡᱩᱞ ᱠᱷᱚᱱᱟᱜ ᱛᱤᱱᱟᱹᱜ ᱡᱩᱞ ᱠᱷᱚᱨᱚᱪ ᱟᱠᱟᱱᱟ, 9 into 10 to the power 8 joule ᱠᱷᱚᱨᱚᱪ ᱟᱠᱟᱱᱟ, ᱛᱟᱦᱚᱞᱮ ᱛᱤᱱᱟᱹᱜ ᱤᱭᱩᱱᱤᱴ ᱱᱚᱰᱮ ᱠᱷᱚᱱᱟᱜ ᱵᱚᱱ ᱡᱩᱫᱤ ᱵᱚᱱ ᱩᱰᱩᱠᱟ ᱡᱮ ᱛᱤᱱᱟᱹᱜ ᱤᱭᱩᱱᱤᱴ ᱠᱷᱚᱨᱚᱪ ᱟᱠᱟᱱᱟ, ᱛᱟᱦᱚᱞᱮ ᱠᱷᱟᱱ ᱫᱚ ᱪᱤᱠᱟᱹᱭᱟᱵᱚᱱ? 3.6 into 10 to the power 6 ᱛᱮ ᱵᱷᱟᱜᱽ ᱦᱩᱭᱩᱜᱼᱟ᱾ ᱛᱟᱦᱚᱞᱮ ᱛᱤᱱᱟᱹᱜ ᱦᱩᱭᱩᱜᱼᱟ? 9 into 10 to the power 8 ᱢᱮᱱᱟᱜ ᱟᱠᱟᱫᱟ᱾ ᱡᱚᱠᱷᱚᱱ ᱜᱮ ᱤᱭᱩᱱᱤᱴ, ᱛᱤᱱᱟᱹᱜ ᱤᱭᱩᱱᱤᱴ ᱠᱷᱚᱨᱚᱪ ᱟᱠᱟᱱᱟ, ᱛᱟᱦᱚᱞᱮ ᱠᱷᱟᱱ ᱵᱚᱱ ᱪᱤᱠᱟᱹᱭᱟ? 3.6 into 10 to the power 6 ᱛᱮᱵᱚᱱ ᱵᱷᱟᱜᱟ᱾ ᱟᱪᱪᱷᱟ, ᱡᱚᱠᱷᱚᱱ ᱜᱮ ᱵᱮᱥ ᱥᱮᱢ ᱢᱮᱱᱟᱜ ᱟᱠᱟᱫᱟ, ᱥᱟᱵ ᱢᱮ ᱡᱮ a to the power 9 ᱢᱮᱱᱟᱜ ᱟᱠᱟᱫᱟ by a to the power 4 ᱢᱮᱱᱟᱜ ᱟᱠᱟᱫᱟ, ᱛᱟᱦᱞᱮ ᱡᱚᱠᱷᱚᱱ ᱵᱷᱟᱜᱽ ᱛᱟᱦᱮᱱᱟ ᱛᱚᱠᱷᱚᱱ ᱵᱚᱱ ᱪᱤᱠᱟᱹᱭᱟ? ᱡᱮ ᱯᱟᱣᱟᱨ ᱯᱟᱣᱟᱨ ᱫᱚ ᱢᱟᱭᱱᱟᱥᱚᱜ ᱛᱟᱦᱮᱱᱟ᱾ ᱛᱟᱦᱞᱮ a to the power ᱛᱤᱱᱟᱹᱜ ᱦᱩᱭᱩᱜᱼᱟ? 9 ᱢᱟᱭᱱᱟᱥ 4᱾ ᱚᱱᱠᱟᱜᱮ ᱱᱚᱰᱮ ᱛᱤᱱᱟᱹᱜ ᱢᱮᱱᱟᱜ ᱟᱠᱟᱫᱟ? ᱢᱟᱱᱮ 10 ᱴᱩ the power 8, ᱟᱨ ᱱᱚᱰᱮ ᱢᱮᱱᱟᱜ ᱟᱠᱟᱫᱟ 10 ᱴᱩ the power 6᱾ ᱛᱟᱦᱚᱞᱮ ᱱᱚᱰᱮ ᱡᱚᱠᱷᱚᱱ ᱡᱩᱫᱤ ᱵᱚᱱ ᱠᱚᱨᱟᱣᱟ, ᱱᱤᱝᱠᱟᱹ ᱵᱚᱱ ᱚᱞ ᱫᱟᱲᱮᱭᱟᱜᱼᱟ ᱡᱮ 9 into 10 to the power ᱛᱤᱱᱟᱹᱜ ᱦᱩᱭᱩᱜᱼᱟ? 8 ᱢᱟᱭᱱᱟᱥ 6 ᱢᱟᱱᱮ 2 ᱵᱟᱭ ᱛᱤᱱᱟᱹᱜ ᱢᱮᱱᱟᱜ ᱟᱠᱟᱫᱟ? 3.6᱾ ᱛᱟᱦᱚᱞᱮ ᱛᱤᱱᱟᱹᱜ ᱦᱩᱭᱩᱜ ᱠᱟᱱᱟ? 9, ᱫᱚᱥᱚᱢᱤᱠ ᱡᱩᱫᱤ ᱵᱚᱱ ᱩᱴᱷᱟᱹᱣᱟ, ᱛᱟᱦᱚᱞᱮ ᱠᱷᱟᱱ ᱫᱚ ᱟᱨᱚ 100 ᱛᱮ ᱜᱩᱱᱚᱜᱼᱟ᱾ ᱛᱟᱦᱚᱞᱮ ᱛᱤᱱᱟᱹᱜ ᱦᱩᱭᱱᱟ? 9 into 10 into 10 to the power square by 36᱾ ᱛᱟᱦᱚᱞᱮ 9 ᱦᱩᱭᱩᱜ ᱠᱟᱱᱟ 4 9 36᱾ ᱟᱪᱪᱷᱟ, ᱱᱚᱣᱟ ᱥᱠᱚᱭᱟᱨ ᱠᱷᱚᱱ ᱚᱪᱚᱜ ᱠᱟᱛᱮ ᱡᱩᱫᱤ, ᱥᱠᱚᱭᱟᱨ ᱢᱟᱱᱮ ᱛᱤᱱᱟᱹᱜ? 10 ᱮᱨ ᱥᱠᱚᱭᱟᱨ ᱢᱟᱱᱮ ᱦᱩᱭᱩᱜ ᱠᱟᱱᱟ 100, ᱛᱟᱦᱚᱞᱮ 4 25ᱮ 100, ᱛᱟᱦᱚᱞᱮ 25 ᱤᱱᱴᱩ 10 ᱢᱟᱱᱮ 250 ᱤᱭᱩᱱᱤᱴ᱾ ᱛᱟᱦᱚᱞᱮ ᱡᱚᱠᱷᱚᱱ ᱜᱮ ᱡᱩᱞ ᱠᱷᱚᱱᱟᱜ ᱤᱭᱩᱱᱤᱴ ᱨᱮᱵᱚᱱ ᱠᱚᱱᱵᱷᱟᱨᱴᱟ, ᱛᱟᱦᱚᱞᱮ ᱡᱩᱞ ᱠᱷᱚᱱᱟᱜ ᱤᱭᱩᱱᱤᱴ ᱨᱮ ᱠᱤᱝᱵᱟ 1 ᱠᱤᱞᱳ, ᱥᱚᱨᱤ, 1 ᱫᱚ ᱵᱟᱝ, ᱠᱤᱞᱳ ᱣᱟᱴ ᱟᱣᱟᱨ, ᱠᱤᱞᱳ ᱣᱟᱴ ᱟᱣᱟᱨ, ᱠᱤᱝᱵᱟ ᱱᱚᱣᱟ ᱜᱮᱵᱚᱱ ᱢᱮᱛᱟᱜ ᱠᱟᱱᱟ ᱤᱭᱩᱱᱤᱴ᱾ ᱛᱟᱦᱞᱮ ᱡᱚᱠᱷᱚᱱ ᱜᱮ ᱡᱩᱞ ᱠᱷᱚᱱᱟᱜ ᱤᱭᱩᱱᱤᱴ ᱨᱮᱵᱚᱱ ᱠᱚᱱᱵᱷᱟᱨᱴᱟ, ᱛᱟᱦᱞᱮ ᱛᱤᱱᱟᱹᱜ ᱛᱮᱵᱚᱱ ᱵᱷᱟᱜᱽ ᱞᱟᱜᱟᱣ ᱵᱚᱱᱟ? 3.6 into 10 to the power 6᱾ ᱵᱩᱡᱷᱟᱹᱣ ᱧᱟᱢ ᱠᱟᱱᱟ? ᱴᱷᱤᱠ ᱜᱮᱭᱟ, ᱪᱚᱞᱚ ᱛᱮᱦᱮᱧ ᱫᱚ ᱤᱱᱟᱹᱜ ᱜᱮᱵᱚᱱ ᱠᱚᱨᱟᱣᱟ᱾